ᱡᱚᱦᱟᱨ᱾ ᱟᱯᱮᱭᱟᱜ ᱚᱠᱛᱚ ᱥᱟᱵ ᱮᱱᱟ᱾ ᱱᱚᱣᱟ ᱠᱚᱨᱚᱢ ᱵᱮᱲᱟ ᱟᱛᱳ ᱨᱮᱱ ᱢᱟᱹᱡᱷᱤ, ᱯᱟᱨᱟᱱᱤᱠ ᱟᱨ ᱱᱟᱭᱠᱮ ᱠᱚ, ᱚᱱᱟ ᱥᱟᱶᱛᱮ ᱢᱟᱹᱡᱷᱤ ᱛᱷᱟᱱ ᱨᱮᱱ ᱵᱚᱸᱜᱟ ᱵᱩᱨᱩ ᱠᱚ, ᱚᱱᱟ ᱥᱟᱶᱛᱮ ᱡᱟᱦᱮᱨ ᱵᱚᱸᱜᱟ ᱨᱮᱱ ᱡᱟᱦᱟᱸ ᱛᱤᱱᱟᱹᱜ ᱢᱮᱱᱟᱜ ᱛᱟᱵᱚᱱ ᱠᱚ, ᱡᱚᱛᱚ ᱜᱮ ᱡᱚᱦᱟᱨ᱾ ᱚᱱᱟ ᱥᱟᱶᱛᱮ ᱱᱚᱰᱮ ᱥᱮᱴᱮᱨ ᱟᱠᱟᱱ ᱟᱵᱚᱨᱮᱱ ᱵᱤᱪᱟᱹᱨᱤᱭᱟᱹ ᱜᱚᱢᱠᱮ ᱠᱚ, ᱱᱮᱣᱛᱟ ᱯᱮᱲᱟ ᱠᱚ, ᱚᱱᱟ ᱥᱟᱶᱛᱮ ᱭᱩ ᱵᱟᱵᱟ, ᱵᱚᱭᱦᱟ ᱢᱤᱥᱤ ᱠᱚ, ᱟᱞᱮ ᱠᱷᱚᱱ ᱢᱟᱨᱟᱝ ᱠᱚᱫᱚ ᱞᱮ ᱪᱟᱞ ᱟᱯᱮ ᱠᱟᱱᱟ ᱚᱛ ᱰᱚᱵᱚᱜ ᱡᱚᱦᱟᱨ᱾ ᱟᱨ ᱦᱩᱰᱤᱧ ᱠᱚ ᱞᱟᱹᱜᱤᱫ ᱛᱮᱫᱚ ᱛᱟᱦᱮᱸᱭᱮᱱᱟ ᱚᱱᱛᱚᱨ ᱠᱚᱪᱟ ᱨᱮᱱᱟᱜ ᱩᱨᱜᱩᱢ ᱫᱩᱞᱟᱹᱲ᱾ ᱟᱨ ᱱᱚᱣᱟ ᱠᱚ ᱵᱟᱲᱟᱭ ᱦᱚᱪᱚ ᱠᱟᱛᱮ ᱜᱮ ᱱᱤᱛᱚᱜ ᱫᱚᱞᱮ ᱮᱛᱚᱦᱚᱵ ᱞᱟᱹᱜᱤᱫ ᱠᱟᱱᱟ ᱟᱞᱮ ᱜᱮ ᱢᱟᱱ ᱫᱤᱥᱚᱢ SS dramatic club, ᱚᱱᱚᱞᱤᱭᱟᱹ ᱢᱟᱱ ᱥᱩᱱᱤᱞ ᱢᱟᱱᱰᱤᱭᱟᱜ ᱚᱱᱚᱞ ᱟᱨ ᱵᱤᱥᱣᱚᱡᱤᱛ ᱥᱚᱨᱮᱱᱟᱜ ᱥᱟᱹᱛ ᱥᱟᱯᱲᱟᱣ ᱟᱨ ᱥᱩᱠᱟᱱᱛᱚ ᱴᱩᱰᱩᱣᱟᱜ ᱩᱫᱩᱜ ᱥᱤᱠᱷᱟᱹᱣ ᱛᱮ ᱱᱮᱥᱟᱜ ᱥᱚᱨᱮᱥ ᱠᱷᱚᱱ ᱥᱚᱨᱮᱥ ᱜᱮᱭᱟᱱ ᱴᱤᱠᱟᱹ᱾ ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧᱟ᱾ ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧᱟ᱾ ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧᱟ᱾ ᱦᱩᱞᱜᱟᱹᱨᱤᱭᱟᱹ ᱵᱤᱨ ᱵᱟᱱᱴᱟ ᱥᱤᱫᱩ ᱠᱟᱹᱱᱦᱩ ᱡᱤᱛᱠᱟᱹᱨ, ᱯᱷᱩᱞᱳ ᱡᱷᱟᱱᱳ ᱡᱤᱛᱠᱟᱹᱨ, 30 ᱡᱩᱱ ᱦᱩᱞ ᱢᱟᱦᱟ ᱥᱟᱨᱛᱚ ᱥᱟᱹᱜᱩᱱ᱾ ᱦᱩᱞᱜᱟᱹᱨᱤᱭᱟᱹ ᱵᱤᱨ ᱵᱟᱱᱴᱟ ᱥᱤᱫᱩ ᱠᱟᱹᱱᱦᱩ ᱡᱤᱛᱠᱟᱹᱨ, ᱯᱷᱩᱞᱳ ᱡᱷᱟᱱᱳ ᱡᱤᱛᱠᱟᱹᱨ᱾ ᱦᱮᱸ ᱵᱩᱰᱷᱤ ᱡᱟᱢ, ᱤᱧ ᱫᱚ ᱦᱚᱞᱟ ᱵᱟᱭ ᱴᱩᱠᱩᱧᱟ, ᱪᱟᱞᱟᱣ ᱦᱚᱪᱚᱧ ᱢᱮᱛᱟᱢ ᱠᱟᱹᱱᱟᱹᱧ᱾ ᱵᱟᱝ, ᱵᱟᱹᱧ ᱪᱟᱞᱟᱣ ᱦᱚᱪᱚ ᱢᱟ᱾ ᱦᱚᱞᱟ ᱢᱟᱫᱷᱮᱨ ᱜᱮ ᱨᱩᱣᱟᱹ ᱠᱷᱚᱱᱮᱢ ᱪᱮᱴᱷᱟᱣ ᱠᱟᱱᱟ, ᱟᱨ ᱚᱠᱟᱛᱮ ᱪᱟᱞᱟᱜ ᱞᱟᱹᱜᱤᱫ ᱮᱢ ᱡᱩᱞᱩᱢ ᱮᱫᱟ? ᱦᱮᱸ, ᱪᱮᱫᱟᱜ ᱵᱟᱹᱧ ᱡᱩᱞᱩᱢᱟ ᱵᱩᱰᱷᱤ? ᱪᱮᱫᱟᱜ ᱵᱟᱹᱧ ᱡᱩᱞᱩᱢᱟ? ᱡᱟᱦᱟᱸᱭ ᱦᱩᱞᱜᱟᱹᱨᱤᱭᱟᱹ ᱦᱚᱛᱮᱛᱮ ᱤᱧᱟᱹᱜ ᱦᱟᱥᱟ ᱵᱷᱤᱴᱟᱹ ᱡᱤᱛᱠᱟᱹᱨ ᱟᱠᱟᱱᱟ, ᱩᱱᱠᱩ ᱦᱩᱞᱜᱟᱹᱨᱤᱭᱟᱹ ᱠᱚ ᱜᱩᱱᱢᱟᱱ ᱥᱟᱨᱦᱟᱣ ᱮᱢ ᱫᱚᱢ ᱢᱟᱱᱟᱧ ᱠᱟᱱᱟ᱾ ᱵᱟᱝ ᱨᱮ ᱵᱟᱝ᱾ ᱦᱮᱸ ᱜᱚ, ᱮᱭ ᱵᱩᱰᱷᱤ᱾ ᱦᱮᱸ ᱜᱚ, ᱮᱭ ᱵᱩᱰᱷᱤ, ᱢᱟᱥᱮ ᱞᱩᱛᱩᱨ ᱵᱤᱨ ᱠᱟᱛᱮ ᱟᱛᱮᱱ ᱢᱮ᱾ ᱨᱮᱜᱽᱲᱟ ᱴᱟᱢᱟᱠ ᱥᱟᱠᱣᱟ ᱥᱟᱰᱮ ᱠᱟᱱ, ᱫᱤᱥᱩᱣᱟᱹ ᱫᱩᱢᱮᱞ ᱫᱩᱢᱮᱞ ᱠᱚ ᱡᱟᱣᱨᱟ ᱟᱠᱟᱱ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱵᱟᱦᱟ ᱢᱟᱞᱟ ᱛᱮᱠᱚ ᱥᱟᱨᱦᱟᱣᱮᱫ ᱠᱚ᱾ ᱟᱨ ᱥᱟᱱᱟᱢ ᱫᱤᱥᱩᱣᱟᱹ ᱜᱟᱨᱡᱟᱣ ᱛᱮᱠᱚ ᱢᱮᱢᱮᱱ ᱠᱟᱱᱟ, ᱥᱤᱫᱩ ᱠᱟᱹᱱᱦᱩ ᱡᱤᱛᱠᱟᱹᱨ, ᱡᱤᱛᱠᱟᱹᱨ᱾ ᱮ ᱦᱟᱲᱟᱢ, ᱟᱢ ᱫᱚᱢ ᱪᱤᱠᱟᱹᱭᱮᱱᱟ ᱦᱟᱲᱟᱢ? ᱟᱢ ᱫᱚ ᱪᱮᱫ ᱠᱚᱢ ᱟᱸᱡᱚᱢ ᱮᱫᱟ ᱦᱟᱲᱟᱢ? ᱤᱧ ᱫᱚ ᱵᱟᱹᱧ ᱪᱤᱠᱟᱹ ᱠᱟᱱᱟ ᱵᱩᱰᱷᱤ, ᱤᱧ ᱫᱚ ᱵᱟᱹᱧ ᱪᱤᱠᱟᱹ ᱠᱟᱱᱟ᱾ ᱟᱢ ᱜᱮ ᱞᱩᱛᱩᱨ ᱛᱮ ᱵᱟᱢ ᱟᱸᱡᱚᱢ ᱧᱟᱢᱮᱜᱼᱟ, ᱟᱢ ᱫᱚᱢ ᱠᱟᱹᱞᱤ ᱠᱟᱱᱟ ᱵᱩᱰᱷᱤ, ᱟᱢ ᱫᱚᱢ ᱠᱟᱹᱞᱤ ᱠᱟᱱᱟ᱾ ᱵᱟᱝ, ᱤᱧ ᱫᱚ ᱵᱟᱹᱧ ᱠᱟᱹᱞᱤ ᱠᱟᱱᱟ᱾ ᱟᱢ ᱜᱮ ᱨᱩᱣᱟᱹ ᱦᱟᱹᱥᱩ ᱛᱮᱢ ᱵᱷᱚᱢ ᱟᱠᱟᱱᱟ, ᱢᱟᱱᱟᱢ ᱛᱩᱞᱩᱡ ᱵᱩᱡᱽ, ᱤᱧᱟᱹᱜ ᱠᱟᱛᱷᱟ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱟᱹᱛᱷᱟᱹᱲᱤ ᱪᱮᱫ ᱠᱚᱢ ᱡᱚᱵᱚᱨᱮᱜᱼᱟ? ᱪᱮᱫᱟᱜ ᱵᱟᱹᱧ ᱡᱚᱵᱚᱨᱟ ᱵᱩᱰᱷᱤ? ᱪᱮᱫᱟᱜ ᱵᱟᱹᱧ ᱡᱚᱵᱚᱨᱟ? ᱤᱧ ᱫᱚ ᱱᱚᱣᱟ ᱫᱟᱢᱤᱱᱤ ᱜᱚᱲ ᱴᱚᱴᱷᱟ ᱠᱟᱥᱢᱟᱨ ᱟᱹᱛᱩ ᱨᱮᱱ ᱧᱩᱛᱩᱢᱟᱱ ᱢᱟᱹᱡᱷᱤ ᱦᱟᱲᱟᱢ ᱠᱟᱹᱱᱟᱹᱧ᱾ ᱛᱮᱦᱮᱧ ᱫᱤᱱ ᱦᱩᱞ ᱢᱟᱦᱟ ᱢᱟᱱᱟᱣ ᱵᱟᱛᱟᱣ ᱫᱚ ᱟᱥᱚᱠᱟᱭᱛᱮ ᱱᱤᱦᱟᱹᱛ ᱞᱟᱹᱠᱛᱤ ᱠᱟᱱ ᱛᱤᱧᱟ, ᱵᱩᱡᱷᱟᱹᱣ? ᱵᱩᱡᱷᱟᱹᱣ ᱠᱟᱹᱫᱟᱹᱧ ᱦᱟᱲᱟᱢ᱾ ᱢᱟᱹᱡᱷᱤ ᱦᱟᱲᱟᱢ ᱞᱮᱠᱟᱛᱮ ᱡᱩᱫᱤ ᱱᱤᱦᱟᱹᱛ ᱜᱮ ᱟᱢᱟᱜ ᱞᱟᱹᱠᱛᱤ ᱠᱟᱱᱟ, ᱮᱸᱰᱮᱠᱷᱟᱱ ᱩᱠᱩᱨ ᱠᱚ ᱱᱚᱣᱟ ᱠᱟᱥᱢᱟᱨ ᱟᱹᱛᱩ ᱢᱟᱹᱡᱷᱤ ᱦᱚᱱ ᱦᱚᱯᱚᱱ ᱮᱨᱟ ᱠᱚ, ᱩᱱᱠᱩᱣᱟᱜ ᱫᱚ ᱠᱤ ᱫᱟᱭᱵᱷᱟᱨ ᱫᱚ ᱵᱟᱝ ᱠᱟᱱ ᱛᱮ? ᱦᱮᱸ, ᱪᱮᱫᱟᱜ ᱵᱟᱝ ᱠᱟᱱᱟ ᱵᱩᱰᱷᱤ? ᱪᱮᱫᱟᱜ ᱵᱟᱝ ᱠᱟᱱᱟ? ᱱᱚᱣᱟ ᱥᱤᱧᱚᱛ ᱫᱤᱥᱚᱢ ᱨᱮ ᱥᱟᱱᱟᱢ ᱢᱟᱹᱱᱢᱤ ᱦᱚᱯᱚᱱ ᱠᱚᱣᱟᱜ ᱱᱟᱜᱟᱢ ᱥᱟᱠᱟᱢ ᱨᱮ ᱢᱟᱭᱟᱝ ᱛᱮ ᱠᱷᱚᱫᱟ ᱟᱠᱟᱱ 30 ᱡᱩᱱ ᱦᱩᱞ ᱢᱟᱦᱟ ᱫᱚ ᱟᱥᱚᱠᱟᱭᱛᱮ ᱢᱟᱱᱟᱣ ᱵᱟᱛᱟᱣ ᱞᱟᱹᱠᱛᱤ ᱠᱟᱱᱟ᱾ ᱞᱟᱹᱠᱛᱤ ᱠᱟᱱ ᱠᱷᱟᱱ ᱩᱠᱩᱨ ᱠᱚ ᱟᱸᱡᱚᱢ ᱮᱫᱟ ᱦᱟᱲᱟᱢ? ᱟᱢᱟᱜ ᱟᱹᱪᱩ ᱠᱟᱛᱷᱟ ᱵᱟᱝ ᱠᱚ ᱟᱸᱡᱚᱢᱟ ᱦᱟᱲᱟᱢ᱾ ᱱᱟᱦᱟᱜ ᱫᱚ ᱵᱟᱝ ᱟᱛᱟ ᱠᱚᱣᱟ, ᱩᱭᱦᱟᱹᱨ ᱵᱚᱫᱚᱞ ᱟᱠᱟᱱ ᱛᱟᱠᱚᱣᱟ᱾ ᱚᱱᱟᱛᱤᱧ ᱢᱮᱛᱟᱢ ᱠᱟᱱᱟ, ᱟᱢ ᱦᱚᱸ ᱟᱞᱚ ᱟᱛᱟᱢᱟ ᱦᱟᱲᱟᱢ᱾ ᱛᱷᱤᱨ ᱜᱚᱫᱚᱜ ᱢᱮ ᱵᱩᱰᱷᱤ᱾ ᱦᱟᱲᱟᱢ᱾ ᱪᱩᱯᱪᱟᱯ ᱛᱷᱤᱨᱚᱜ ᱢᱮ᱾ ᱟᱞᱚ ᱠᱟᱛᱷᱟ ᱢᱚᱴᱷᱮ ᱢᱚᱴᱷᱮ ᱟᱞᱚᱢ ᱢᱤᱛᱟᱹᱧᱟ᱾ ᱱᱩᱠᱤᱱ ᱦᱩᱞᱜᱤᱨᱤᱭᱟᱹ ᱠᱤᱱ ᱟᱸᱡᱚᱢ ᱧᱟᱢ ᱞᱮᱠᱷᱟᱱ ᱢᱚᱱᱮ ᱡᱤᱣᱤ ᱨᱮ ᱟᱹᱰᱤ ᱫᱩᱠ ᱠᱤᱱ ᱵᱩᱡᱷᱟᱹᱣᱟ᱾ ᱡᱤᱣᱤ ᱨᱟᱜ ᱛᱟᱹᱠᱤᱱᱟ ᱟᱨ ᱨᱟᱜ ᱨᱟᱜ ᱛᱮ ᱠᱷᱮᱨᱣᱟᱞ ᱠᱚ ᱩᱭᱦᱟᱹᱨ ᱠᱟᱛᱮ ᱠᱤᱱ ᱢᱮᱱᱟ, "ᱵᱟᱦ ᱨᱮ ᱠᱷᱮᱨᱣᱟᱞ ᱵᱟᱦ, ᱟᱹᱭᱫᱟᱹᱨᱮᱢ ᱧᱟᱢᱟᱱ ᱠᱷᱟᱱ ᱱᱟᱜᱟᱢ ᱨᱮᱱ ᱦᱩᱞᱜᱤᱨᱤᱭᱟᱹᱢ ᱦᱤᱲᱤᱧᱮᱫ ᱠᱚᱣᱟ᱾ ᱱᱟᱥᱮᱱᱟᱜ ᱥᱤᱠᱷᱱᱟᱹᱛ ᱮᱢ ᱞᱟᱦᱟᱜ ᱠᱟᱱ ᱠᱷᱟᱱ ᱟᱢᱟᱜ ᱥᱚᱛ ᱥᱚᱱᱚᱛ ᱥᱩᱛᱤᱭᱟᱜ ᱩᱭᱦᱟᱹᱨ ᱛᱮᱢ ᱦᱤᱲᱤᱧᱮᱫ ᱛᱟᱢᱟ᱾ ᱠᱷᱮᱨᱣᱟᱞ ᱦᱚᱸ ᱚᱠᱟ ᱞᱟᱞᱚᱪ ᱛᱮ ᱚᱥᱚᱛᱟᱜ ᱠᱩᱭᱟᱹ ᱠᱩᱭᱴᱷᱟᱹ ᱞᱟᱴᱟ ᱡᱚᱝ ᱠᱟᱱᱟ᱾ ᱢᱮᱱᱠᱷᱟᱱ ᱵᱟᱝ, ᱤᱧ ᱫᱚ ᱤᱧᱟᱹᱜ ᱩᱭᱦᱟᱹᱨ ᱵᱟᱹᱧ ᱵᱚᱫᱚᱞᱟ᱾ ᱚᱱᱟ ᱚᱥᱚᱛᱟᱜ ᱠᱩᱭᱟᱹ ᱠᱩᱭᱴᱷᱟᱹ ᱵᱟᱹᱲᱤᱡ ᱚᱨᱥᱚᱝ ᱵᱟᱹᱧ ᱞᱟᱴᱷᱟ ᱡᱚᱝᱟ᱾ ᱦᱟᱲᱟᱢ, ᱟᱢ ᱜᱮᱛᱚ ᱟᱢᱟᱜ ᱩᱭᱦᱟᱹᱨ ᱵᱟᱢ ᱵᱚᱫᱚᱞ ᱟᱠᱟᱫᱟ᱾ ᱢᱟᱥᱮ ᱠᱚᱭᱚᱜ ᱟᱠᱚ ᱢᱮ, ᱱᱩᱠᱩ ᱫᱤᱥᱚᱢ ᱨᱮᱱ ᱠᱷᱮᱨᱣᱟᱞ ᱦᱚᱯᱚᱱ ᱠᱚ ᱛᱤᱱᱟᱹᱜ ᱠᱚ ᱵᱚᱫᱚᱞ ᱟᱠᱟᱱᱟ᱾ ᱦᱩᱞ ᱢᱟᱦᱟ ᱢᱟᱠᱚ ᱢᱟᱱᱟᱣᱮᱫ ᱜᱮ, ᱦᱩᱞ ᱢᱟᱦᱟ ᱨᱮᱱᱟᱜ ᱡᱚᱛᱷᱟᱛ ᱜᱩᱱᱚᱢᱟᱱ ᱜᱮᱛᱚ ᱠᱚ ᱵᱚᱫᱚᱞ ᱟᱠᱟᱫᱟ᱾ ᱦᱩᱞ ᱢᱟᱦᱟ ᱞᱮᱥᱟᱲᱦᱮᱫ ᱛᱮ ᱵᱟᱝ ᱡᱚᱣᱟᱜ ᱠᱟᱱ ᱯᱟᱛᱟ ᱯᱚᱨᱚᱵᱽ ᱨᱮᱠᱚ ᱩᱠᱩᱞ ᱰᱩᱵᱩᱞᱚᱜ ᱠᱟᱱᱟ᱾ ᱦᱮ, ᱛᱟᱭ ᱛᱚ ᱵᱩᱰᱷᱤ᱾ ᱦᱮ ᱵᱩᱰᱷᱤ, ᱟᱢ ᱫᱚ ᱮᱠᱟᱞ ᱥᱟᱹᱨᱤ ᱠᱟᱛᱷᱟᱢ ᱞᱟᱹᱭ ᱠᱮᱫᱟ ᱵᱩᱰᱷᱤ᱾ ᱱᱟᱦᱟᱜ ᱢᱟ ᱟᱹᱰᱤ ᱛᱮᱫ ᱜᱮᱵᱚᱱ ᱥᱤᱠᱷᱱᱟᱹᱛ ᱞᱟᱦᱟᱣ ᱠᱟᱱᱟ, ᱮᱱᱛᱮ ᱨᱮᱦᱚᱸ ᱵᱟᱝ ᱡᱚᱣᱟᱜ ᱯᱟᱛᱟ ᱯᱚᱨᱚᱵᱽ ᱵᱚᱱ ᱟᱯᱱᱟᱨ ᱡᱚᱝ ᱠᱟᱱᱟ᱾ ᱮᱸᱰᱮᱠᱷᱟᱱ ᱮᱸᱰᱮᱠᱷᱟᱱ ᱟᱢ ᱫᱚ ᱟᱞᱚ ᱟᱛᱟᱢᱟ ᱦᱟᱲᱟᱢ, ᱱᱩᱠᱩ ᱟᱹᱨᱩ ᱯᱷᱮᱨᱟᱣ ᱟᱠᱟᱱ ᱠᱷᱮᱨᱣᱟᱞ ᱦᱚᱯᱚᱱ ᱥᱟᱶ ᱫᱚ ᱢᱚᱴᱷᱮ ᱢᱚᱴᱷᱮ ᱟᱞᱚᱢ ᱢᱮᱥᱟ ᱥᱟᱢ ᱜᱮᱭᱟ᱾ ᱟᱨ ᱵᱟᱝᱠᱷᱟᱱ ᱱᱩᱠᱩ ᱵᱤᱨ ᱵᱟᱱᱴᱟ ᱠᱚᱣᱟᱜ ᱥᱟᱹᱨᱤ ᱮᱱᱮᱢ ᱨᱮ ᱢᱟᱹᱱ ᱠᱷᱟᱴᱚᱜᱼᱟ᱾ ᱵᱟᱝ ᱵᱩᱰᱷᱤ, ᱵᱟᱝ! ᱱᱩᱭ ᱵᱟᱹᱡᱩᱱ ᱢᱟᱹᱡᱷᱤ ᱡᱤᱣᱮᱫ ᱛᱟᱦᱮᱱ ᱛᱮᱫᱚ ᱱᱚᱝᱠᱟᱱ ᱵᱟᱹᱲᱤᱡ ᱠᱟᱹᱢᱤ ᱫᱚ ᱛᱤᱥ ᱦᱚᱸ ᱦᱮᱡ ᱛᱷᱩᱢᱟ᱾ ᱦᱟᱲᱟᱢ, ᱚᱱᱟᱛᱤᱧ ᱢᱮᱛᱟᱢ ᱠᱟᱱᱟ, ᱤᱧᱟᱹᱜ ᱠᱟᱛᱷᱟ ᱨᱮ ᱥᱟᱭ ᱮᱢ ᱠᱟᱛᱮ ᱥᱚᱛ ᱥᱚᱱᱚᱛ ᱥᱟᱹᱲᱤᱭᱟᱹᱨ ᱢᱚᱱᱮᱛᱮ ᱦᱩᱞ ᱜᱤᱨᱟᱹ ᱠᱚ ᱜᱩᱱᱚᱢᱟᱱ ᱥᱟᱨᱦᱟᱣ ᱞᱟᱝ ᱪᱟᱞ ᱟᱠᱚᱣᱟ᱾ ᱦᱮ ᱵᱩᱰᱤ, ᱦᱮ ᱟᱢᱟᱜ ᱠᱟᱛᱷᱟ ᱟᱸᱡᱚᱢ ᱠᱟᱛᱮ ᱵᱟᱝ, ᱦᱮ ᱢᱚᱱᱮ ᱡᱤᱣᱤ ᱨᱮ ᱟᱹᱰᱤ ᱫᱤᱞ ᱫᱟᱲᱮᱧ ᱵᱩᱡᱷᱟᱹᱣᱮᱜᱼᱟ᱾ ᱦᱮ ᱪᱚᱞᱚ ᱵᱩᱰᱤ, ᱪᱚᱞᱚ᱾ ᱦᱮ, ᱟᱫᱚ ᱵᱟᱞᱟᱝ ᱵᱤᱞᱚᱢᱟ ᱵᱩᱰᱤ, ᱫᱮ ᱞᱚᱜᱚᱱᱚᱜ ᱢᱮ, ᱯᱟᱴᱷᱮ ᱠᱮᱴᱮᱡᱚᱜ ᱢᱮ, ᱢᱟᱥᱮ ᱢᱟ ᱟᱛᱮᱱ ᱢᱮ, ᱚᱱᱮ ᱟᱸᱡᱚᱢ ᱦᱤᱡᱩᱜ ᱠᱟᱱ ᱦᱩᱞᱮ ᱦᱩᱞᱥᱟᱹᱭ ᱟᱲᱟᱝ᱾ ᱫᱟᱢᱤᱱᱤ ᱠᱚᱨᱮ ᱥᱟᱠᱣᱟ ᱟᱲᱟᱝ ᱫᱚ᱾ ᱥᱤᱫᱩ ᱠᱟᱹᱱᱦᱩ ᱵᱚᱭᱦᱟ ᱫᱩᱠᱷᱤᱱ ᱟᱲᱟᱝ ᱫᱚ, ᱡᱤᱣᱤ ᱵᱤᱠᱚᱞ ᱡᱤᱣᱤ ᱨᱚᱫᱚᱱᱟ᱾ ᱥᱤᱫᱩ ᱠᱟᱹᱱᱦᱩ ᱵᱚᱭᱦᱟ ᱫᱩᱠᱷᱤᱱ ᱟᱲᱟᱝ ᱫᱚ, ᱡᱤᱣᱤ ᱵᱤᱠᱚᱞ ᱡᱤᱣᱤ ᱨᱚᱫᱚᱱᱟ᱾ ᱫᱮᱞᱟ ᱥᱤᱫᱩ ᱫᱮᱞᱟ ᱠᱟᱹᱱᱦᱩ ᱦᱤᱡᱩᱜ ᱵᱮ, ᱥᱟᱡᱟᱣ ᱟᱠᱟᱫ ᱛᱷᱟᱹᱨᱤ ᱞᱚᱴᱟ ᱫᱟᱜ ᱫᱚ, ᱵᱟᱦᱟ ᱫᱟᱜ ᱛᱮ ᱟᱛᱟᱝ ᱫᱟᱨᱟᱢ ᱵᱮ᱾ ᱥᱟᱡᱟᱣ ᱟᱠᱟᱫ ᱛᱷᱟᱹᱨᱤ ᱞᱚᱴᱟ ᱫᱟᱜ ᱫᱚ, ᱵᱟᱦᱟ ᱫᱟᱜ ᱛᱮ ᱟᱛᱟᱝ ᱫᱟᱨᱟᱢ ᱵᱮ᱾ ᱫᱮᱞᱟ ᱯᱷᱩᱞᱳ ᱫᱮᱞᱟ ᱡᱷᱟᱱᱚ ᱦᱤᱡᱩᱜ ᱵᱮ, ᱥᱟᱡᱟᱣ ᱟᱠᱟᱫ ᱛᱷᱟᱹᱨᱤ ᱞᱚᱴᱟ ᱫᱟᱜ ᱫᱚ, ᱵᱟᱦᱟ ᱫᱟᱜ ᱛᱮ ᱟᱛᱟᱝ ᱫᱟᱨᱟᱢ ᱵᱮ᱾ ᱥᱟᱡᱟᱣ ᱟᱠᱟᱫ ᱛᱷᱟᱹᱨᱤ ᱞᱚᱴᱟ ᱫᱟᱜ ᱫᱚ, ᱵᱟᱦᱟ ᱫᱟᱜ ᱛᱮ ᱟᱛᱟᱝ ᱫᱟᱨᱟᱢ ᱵᱮ᱾ ᱥᱟᱡᱟᱣ ᱟᱠᱟᱫ ᱛᱷᱟᱹᱨᱤ ᱞᱚᱴᱟ ᱫᱟᱜ ᱫᱚ, ᱵᱟᱦᱟ ᱫᱟᱜ ᱛᱮ ᱟᱛᱟᱝ ᱫᱟᱨᱟᱢ ᱵᱮ᱾ ᱦᱮ ᱜᱚ, ᱦᱮ ᱵᱩᱰᱤ, ᱦᱮ ᱪᱚᱞᱚ ᱵᱩᱰᱤ ᱪᱚᱞᱚ, ᱟᱫᱚ ᱵᱟᱞᱟᱝ ᱵᱤᱞᱚᱢᱟ, ᱛᱮᱦᱮᱧᱟᱜ ᱦᱩᱞ ᱢᱟᱦᱟ ᱫᱚ ᱥᱚᱛ ᱥᱚᱱᱚᱛ ᱥᱟᱹᱨᱤᱭᱟᱹᱲ ᱢᱚᱱᱮ ᱛᱮᱞᱟᱝ ᱢᱟᱱᱟᱣ ᱵᱟᱛᱟᱣᱟ᱾ ᱦᱳᱭ᱾ ᱪᱚᱞᱚ ᱞᱟᱝ, ᱟᱹᱰᱤ ᱩᱥᱟᱹᱨᱟ ᱪᱚᱞᱚ ᱞᱟᱝ᱾ ᱪᱚᱞᱚ ᱞᱟᱝ᱾ ᱤᱧ ᱫᱚ ᱟᱢᱟᱜ ᱚᱠᱟ ᱠᱟᱛᱷᱟ ᱦᱚᱸ ᱵᱟᱹᱧ ᱟᱸᱡᱚᱢ ᱫᱟᱲᱮᱭᱟᱜ ᱠᱟᱱᱟ᱾ ᱮ ᱨᱟᱦᱞᱟ ᱜᱚ, ᱮᱭ, ᱪᱮᱫ ᱠᱷᱟᱹᱛᱤᱨ ᱤᱧᱟᱹᱜ ᱠᱟᱛᱷᱟ ᱫᱚ ᱵᱟᱢ ᱟᱸᱡᱚᱢᱟ ᱜᱚ? ᱟᱸᱡᱚᱢᱟᱹᱧ ᱪᱮᱫ ᱞᱟᱹᱜᱤᱫ? ᱢᱤᱫ ᱫᱤᱱ ᱨᱤᱧ ᱢᱮᱱ ᱟᱠᱟᱫ ᱢᱮᱭᱟ, ᱱᱚᱣᱟ ᱱᱚᱝᱨᱟ ᱠᱩᱢᱟᱹᱝ ᱠᱚ ᱚᱲᱟᱜ ᱨᱮᱫᱚ ᱤᱧ ᱫᱚ ᱚᱦᱚ ᱜᱤᱧ ᱛᱟᱦᱮᱸ ᱠᱚᱜᱼᱟ᱾ ᱨᱟᱦᱞᱟ᱾ ᱟᱨ ᱵᱮᱥ ᱴᱷᱤᱠ ᱛᱮ ᱟᱸᱡᱚᱢ ᱢᱮ, ᱤᱧ ᱡᱚᱠᱷᱚᱱᱤᱧ ᱢᱚᱱᱮ ᱠᱟᱫᱟ ᱱᱚᱰᱮ ᱫᱚ ᱵᱟᱹᱧ ᱛᱟᱦᱮᱱᱟ, ᱛᱚ ᱵᱟᱹᱧ ᱛᱟᱦᱮᱱᱟ᱾ ᱵᱟᱨ ᱵᱟᱨ ᱟᱞᱚᱢ ᱡᱚᱢ ᱧᱩ ᱫᱚ ᱵᱟᱝ ᱟᱹᱛᱤᱧᱟᱹ᱾ ᱮ ᱜᱚ, ᱮᱭ! ᱵᱟᱝ ᱟᱹᱛᱤᱧᱟᱹ, ᱵᱟᱝ ᱟᱹᱛᱤᱧᱟᱹ ᱢᱮᱱ ᱠᱟᱛᱮ ᱟᱢᱟᱜ ᱱᱚᱣᱟ ᱢᱚᱱᱮ ᱡᱤᱣᱤ ᱪᱟᱜ ᱮᱢ ᱠᱷᱟᱴᱚᱭᱮᱫ ᱛᱟᱢᱟ ᱜᱚ? ᱛᱮᱦᱮᱧ ᱜᱚ ᱵᱟᱵᱟ ᱛᱟᱹᱠᱤᱱ ᱚᱲᱟᱜ ᱨᱮ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱠᱤᱱ ᱚᱨᱛᱷᱚᱨ ᱵᱟᱲᱟᱭᱮᱫᱟ, ᱟᱨ ᱟᱢ ᱠᱷᱟᱱ ᱫᱚ ᱦᱤᱱᱟᱹ ᱱᱤᱭᱟᱹ ᱱᱟᱝᱥᱟ ᱠᱟᱛᱮᱢ ᱩᱥᱟᱹᱫ ᱟᱹᱲᱤᱥ ᱵᱟᱲᱟᱭ ᱠᱟᱱᱟ᱾ ᱪᱮᱫᱟᱜ ᱵᱟᱹᱧ ᱩᱥᱟᱹᱫ ᱟᱹᱲᱤᱥᱚᱜᱼᱟ? ᱪᱮᱫᱟᱜ ᱵᱟᱹᱧ ᱩᱥᱟᱹᱫ ᱟᱹᱲᱤᱥᱚᱜᱼᱟ? ᱵᱟᱯᱞᱟ ᱢᱟᱲᱟᱝ ᱢᱟ ᱥᱤᱵᱤᱞ ᱥᱤᱵᱤᱞᱮᱢ ᱠᱟᱛᱷᱟ ᱟᱹᱫᱤᱧ ᱛᱟᱦᱮᱱᱟ᱾ ᱱᱚᱣᱟ ᱟᱛᱳ ᱚᱲᱟᱜ ᱨᱮᱫᱚ ᱵᱟᱝᱟ, ᱥᱚᱦᱚᱨ ᱵᱟᱡᱟᱨ ᱨᱮ ᱨᱟᱡᱽ ᱨᱟᱱᱤ ᱠᱟᱛᱮᱢ ᱫᱚᱦᱚᱭᱤᱧᱟ᱾ ᱮ ᱜᱚ, ᱮᱭ, ᱟᱢ ᱫᱚ ᱤᱧ ᱫᱚ ᱨᱟᱡᱽ ᱨᱟᱱᱤ ᱠᱟᱛᱮ ᱜᱤᱧ ᱫᱚᱦᱚ ᱢᱮᱭᱟ ᱜᱚ, ᱢᱮᱱᱠᱷᱟᱱ ᱪᱮᱫᱟᱜ ᱱᱚᱣᱟ ᱫᱚᱢ ᱟᱹᱴᱩ ᱯᱟᱹᱴᱩᱜ ᱠᱟᱱᱟ, ᱢᱟᱥᱮ ᱞᱟᱹᱭᱟᱹᱧ ᱢᱮ᱾ ᱥᱮᱧ ᱟᱹᱴᱩ ᱯᱟᱹᱴᱩᱜ ᱠᱟᱱᱟ? ᱵᱟᱹᱵᱩ ᱨᱮ ᱫᱚ ᱛᱟᱢ ᱪᱟᱹᱠᱨᱤ ᱠᱟᱱᱟ ᱟᱨ ᱱᱤᱡᱮᱨᱮᱱ ᱵᱟᱹᱦᱩ ᱥᱩᱠ ᱨᱮ ᱥᱟᱱᱛᱤ ᱨᱮ ᱨᱟᱹᱥᱠᱟᱹ ᱫᱚᱦᱚ ᱠᱟᱛᱮ ᱢᱩᱨᱟᱹᱫ ᱢᱮᱱᱟᱜ ᱛᱤᱧᱟ᱾ ᱢᱩᱨᱟᱹᱫ ᱢᱮᱱᱟᱜ ᱛᱤᱧᱟ ᱜᱚ, ᱢᱩᱨᱟᱹᱫ ᱢᱮᱱᱟᱜ ᱛᱤᱧᱟ᱾ ᱤᱧᱟᱹᱜ ᱱᱤᱦᱟᱹᱛᱤ ᱢᱩᱨᱟᱹᱫ ᱢᱮᱱᱟᱜ ᱛᱤᱧᱟ᱾ ᱱᱤᱡᱮᱨᱮᱱ ᱵᱟᱹᱦᱩ ᱥᱩᱠ ᱨᱮ ᱥᱟᱱᱛᱤ ᱨᱮ ᱫᱚᱦᱚᱭ ᱞᱟᱹᱜᱤᱫ ᱛᱮ ᱤᱧ ᱞᱟᱹᱭᱟᱢ ᱠᱟᱱᱟ ᱛᱚ, ᱤᱧᱟᱹᱜ ᱫᱚ ᱱᱤᱦᱟᱹᱛᱤ ᱢᱩᱨᱟᱹᱫ ᱢᱮᱱᱟᱜ ᱛᱤᱧᱟ᱾ ᱮ, ᱯᱩᱴᱟᱹ ᱥᱟᱹᱦᱤᱡ ᱪᱮᱫᱟᱜ ᱵᱟᱢ ᱞᱟᱹᱭᱟᱹᱧ ᱠᱟᱱᱟ ᱤᱧᱟᱹᱜ ᱟᱵᱫᱟᱨ ᱟᱢ ᱨᱮᱵᱮᱱ ᱢᱮᱱᱟᱜ ᱢᱮᱭᱟ ᱢᱮᱱᱛᱮ? ᱨᱟᱞᱟ, ᱨᱮᱵᱮᱱ ᱢᱤᱱᱟᱹᱧᱟ ᱜᱚ, ᱨᱮᱵᱮᱱ ᱢᱤᱱᱟᱹᱧᱟ᱾ ᱤᱧ ᱫᱩᱧ ᱞᱟᱹᱭᱟᱢ ᱠᱟᱱᱟ ᱛᱚ, ᱟᱢᱟᱜ ᱥᱟᱱᱟᱢ ᱞᱮᱠᱟᱱ ᱟᱵᱫᱟᱨ ᱠᱟᱛᱷᱟ ᱨᱮ ᱤᱧ ᱫᱚ ᱨᱮᱵᱮᱱ ᱟᱠᱟᱫ ᱜᱮ ᱢᱤᱱᱟᱹᱧᱟ᱾ ᱵᱟᱝ, ᱵᱟᱝ, ᱤᱧ ᱫᱚ ᱟᱢᱟᱜ ᱚᱠᱟ ᱠᱟᱛᱷᱟ ᱦᱚᱸ ᱵᱟᱹᱧ ᱯᱟᱹᱛᱭᱟᱹᱣᱟ᱾ ᱛᱤᱥ ᱫᱤᱱ ᱠᱷᱚᱱᱤᱧ ᱢᱮᱱ ᱟᱠᱟᱫ ᱢᱮᱭᱟ, ᱱᱚᱸᱰᱮ ᱠᱷᱚᱱ ᱫᱚ ᱤᱫᱤᱧ ᱢᱮᱥᱮ ᱥᱚᱦᱚᱨ ᱵᱟᱡᱟᱨ ᱛᱮ᱾ ᱨᱟᱞᱟ᱾ ᱢᱤᱫ ᱫᱤᱱ ᱜᱟᱱᱮᱢ ᱟᱸᱡᱚᱢ ᱟᱠᱟᱫ ᱛᱤᱧᱟ? ᱢᱚᱴᱷᱮ ᱢᱚᱴᱷᱮ ᱛᱚ ᱵᱟᱢ ᱟᱸᱡᱚᱢ ᱟᱠᱟᱫᱟ᱾ ᱟᱫᱚ ᱤᱧ ᱫᱚ ᱟᱢᱟᱜ ᱚᱠᱟ ᱠᱟᱛᱷᱟ ᱦᱚᱸ ᱵᱟᱹᱧ ᱯᱟᱹᱛᱭᱟᱹᱣᱟ᱾ ᱤᱧ ᱡᱚᱠᱷᱚᱱᱤᱧ ᱢᱚᱱᱮ ᱠᱷᱟᱱ ᱱᱚᱸᱰᱮ ᱠᱷᱚᱱᱤᱧ ᱚᱰᱚᱠ ᱪᱟᱞᱟᱜᱼᱟ, ᱱᱤᱛ ᱜᱮ ᱚᱰᱚᱠ ᱪᱟᱞᱟᱜᱼᱟ᱾ ᱮ, ᱨᱟᱞᱟ᱾ ᱵᱟᱝ ᱜᱚ ᱵᱟᱝ, ᱟᱢ ᱫᱚ ᱤᱧ ᱵᱟᱭ ᱠᱟᱛᱮ ᱚᱠᱟ ᱛᱮ ᱟᱞᱚᱢ ᱪᱟᱞᱟᱜᱼᱟ ᱜᱚ ᱨᱟᱦᱞᱟ᱾ ᱛᱚᱵᱮ ᱠᱷᱟᱱ ᱪᱚᱞᱚ ᱤᱫᱤᱧ ᱢᱮ, ᱱᱤᱛ ᱜᱮ ᱱᱚᱣᱟ ᱵᱤᱨ ᱫᱤᱥᱚᱢ ᱯᱟᱨᱚᱢ ᱠᱟᱛᱮ ᱥᱟᱺᱜᱤᱧ ᱥᱚᱦᱚᱨ ᱵᱟᱡᱟᱨ ᱛᱮ᱾ ᱤᱫᱤ ᱢᱤᱭᱟᱹᱧ ᱜᱚ, ᱤᱫᱤ ᱢᱤᱭᱟᱹᱧ᱾ ᱦᱮᱸ, ᱟᱢ ᱫᱚ ᱱᱤᱦᱟᱹᱛᱤᱧ ᱤᱫᱤ ᱢᱮᱭᱟ᱾ ᱱᱚᱣᱟ ᱵᱤᱨ ᱫᱤᱥᱚᱢ ᱯᱟᱨᱚᱢ ᱠᱟᱛᱮ ᱥᱟᱺᱜᱤᱧ ᱥᱟᱦᱟᱨ ᱱᱟᱜᱟᱨ ᱛᱮ ᱤᱧ ᱫᱚ ᱱᱤᱦᱟᱹᱛᱤᱧ ᱤᱫᱤ ᱢᱮᱭᱟ᱾ ᱵᱟᱰᱟᱭᱟᱢ ᱥᱮ ᱜᱚ ᱨᱟᱦᱞᱟ, ᱤᱧ ᱥᱮ ᱟᱢ ᱟᱹᱰᱤ ᱡᱳᱨᱤᱧ ᱠᱩᱥᱤ ᱥᱤᱵᱤᱞᱟᱢᱟ ᱜᱚ᱾ ᱟᱢ ᱥᱟᱹᱨᱤᱢ ᱢᱮᱱᱮᱜᱼᱟ? ᱦᱳᱭ ᱜᱚ, ᱚᱱᱟ ᱛᱮᱜᱮ ᱛᱚ ᱢᱮᱢᱮᱱ ᱥᱟᱱᱟᱧ ᱠᱟᱱᱟ᱾ ᱵᱤᱱᱟᱹ ᱦᱚᱭ ᱛᱮ ᱡᱩᱨᱤ ᱚᱵᱚᱨ ᱵᱩᱨᱩ ᱩᱰᱷᱟᱹᱜ ᱞᱮᱠᱟ, ᱵᱤᱱᱟᱹ ᱡᱟᱹᱲᱤ ᱛᱮ ᱡᱩᱨᱤ ᱨᱚᱦᱚᱲ ᱜᱟᱰᱟ ᱞᱟᱞᱮᱜ ᱞᱮᱠᱟ, ᱥᱤᱵᱤᱞᱟᱢᱤᱧ ᱡᱩᱨᱤ ᱥᱤᱵᱤᱞᱟᱢᱤᱧ, ᱚᱛ ᱢᱩᱪᱟᱹᱫ ᱡᱩᱨᱤ ᱥᱮᱨᱢᱟ ᱢᱩᱪᱟᱹᱫ᱾ ᱦᱳᱭ, ᱟᱹᱰᱤ ᱜᱟᱱ ᱚᱠᱛᱚ ᱦᱩᱭᱮᱱᱟ᱾ ᱫᱩ ᱟᱢ ᱫᱚ ᱚᱱᱟ ᱥᱟᱦᱟᱨ ᱱᱟᱜᱟᱨ ᱪᱟᱞᱟᱜ ᱞᱟᱹᱜᱤᱫ ᱥᱟᱹᱛ ᱥᱟᱯᱲᱟᱜ ᱛᱟᱞᱟᱝ ᱢᱮ᱾ ᱳᱠᱮ ᱵᱮᱵᱤ, ᱤᱧ ᱫᱚ ᱛᱟᱦᱞᱮ ᱞᱚᱜᱚᱱᱤᱧ ᱥᱮᱱᱚᱜ ᱠᱟᱱᱟ, ᱦᱳᱭ᱾ ᱩᱥᱟᱹᱨᱟᱢ ᱥᱮ ᱛᱚ, ᱦᱳᱭ᱾ ᱦᱚᱯᱚᱱ ᱵᱮᱴᱟ, ᱟᱢ ᱫᱚ ᱱᱚᱰᱮ ᱢᱮᱱᱟᱢᱟ᱾ ᱟᱢ ᱵᱟᱵᱟ ᱮᱱᱟᱱ ᱠᱷᱚᱱ ᱵᱟᱹᱦᱩ ᱛᱟᱵᱮᱱ ᱯᱟᱸᱡᱟ ᱵᱟᱲᱟ᱾ ᱵᱟᱲᱟᱭ ᱯᱮ᱾ ᱭᱩ ᱜᱚ, ᱪᱮᱫ ᱵᱮᱯᱟᱨ ᱠᱟᱱᱟ ᱞᱟᱹᱭ ᱢᱮᱥᱮ ᱢᱟ? ᱟᱨ ᱵᱟᱵᱟ ᱜᱮ ᱵᱟᱝ ᱟᱹᱞᱤᱧ ᱵᱟᱹᱦᱩ ᱛᱟᱹᱞᱤᱧ ᱫᱚ ᱪᱮᱫ ᱞᱟᱹᱜᱤᱫ ᱱᱩᱱᱟᱹᱜ ᱫᱚᱭ ᱯᱟᱸᱡᱟ ᱟᱠᱟᱫ ᱞᱤᱧᱟ? ᱦᱩᱞ ᱢᱟᱦᱟ ᱠᱟᱱ ᱫᱚ ᱵᱮᱴᱟ, ᱚᱱᱟ ᱢᱟᱱᱟᱣ ᱵᱟᱛᱟᱣ ᱞᱟᱹᱜᱤᱫ ᱛᱮᱜᱮ ᱯᱟᱸᱡᱟᱭᱮᱫ ᱭᱩ ᱜᱚ, ᱦᱩᱞ ᱢᱟᱦᱟ ᱠᱟᱱ ᱠᱷᱟᱱ ᱫᱚ ᱪᱮᱫ ᱟᱫᱚ ᱥᱟᱱᱟᱢ ᱦᱚᱲᱟᱜ ᱚᱲᱟᱜ ᱚᱲᱟᱜ ᱢᱟᱱᱟᱣ ᱵᱟᱛᱟᱣ ᱨᱮᱭᱟᱜ ᱞᱟᱹᱠᱛᱤ ᱢᱮᱱᱟᱜᱼᱟ ᱠᱤ? ᱠᱷᱮᱨᱣᱟᱞ ᱦᱚᱯᱚᱱ ᱠᱚᱫᱚ ᱞᱟᱹᱠᱛᱤ ᱠᱟᱱ ᱜᱮᱭᱟ ᱵᱮᱴᱟ᱾ ᱞᱟᱹᱠᱛᱤ ᱞᱮᱠᱟᱛᱮ ᱢᱟ ᱭᱩ, ᱟᱭᱢᱟ ᱟᱭᱢᱟ ᱜᱟᱶᱛᱟ ᱯᱟᱦᱴᱟ ᱠᱷᱚᱱ ᱦᱩᱞ ᱢᱟᱦᱟ ᱠᱚ ᱢᱟᱱᱟᱣ ᱵᱟᱛᱟᱣᱮᱫ ᱜᱮᱭᱟ᱾ ᱟᱵᱮᱱ ᱫᱚ ᱚᱱᱟ ᱠᱚᱫᱚ ᱟᱞᱚᱵᱮᱱ ᱩᱭᱦᱟᱹᱨᱟ ᱭᱩ, ᱟᱵᱮᱱ ᱫᱚ ᱵᱚᱨᱚᱝ ᱩᱭᱦᱟᱹᱨᱚᱜ ᱵᱮᱱ, ᱟᱵᱮᱱ ᱨᱮᱱ ᱦᱚᱯᱚᱱ ᱠᱤᱢᱤᱱ, ᱜᱚᱲᱚᱢᱮ ᱠᱚᱲᱟ, ᱜᱚᱲᱚᱢᱮ ᱠᱩᱲᱤ ᱛᱟᱠᱚ ᱚᱠᱟ ᱞᱮᱠᱟᱨᱮ ᱦᱟᱯᱮᱱ ᱫᱤᱱ ᱥᱩᱠ ᱟᱨ ᱨᱟᱹᱥᱠᱟᱹ ᱨᱮᱠᱚ ᱛᱟᱦᱮᱱᱟ᱾ ᱵᱮᱴᱟ, ᱚᱱᱟ ᱠᱚ ᱩᱭᱦᱟᱹᱨ ᱠᱟᱛᱮ ᱜᱮᱛᱚ ᱥᱟᱹᱨᱫᱤ ᱥᱤᱛᱩᱝ ᱫᱟᱜ ᱡᱟᱹᱯᱩᱫ ᱱᱩᱱᱟᱹᱜ ᱠᱚᱥᱴᱚ ᱠᱟᱛᱮ ᱵᱟᱱᱟᱨ ᱦᱚᱯᱚᱱ ᱞᱤᱧ ᱚᱞ ᱯᱟᱲᱦᱟᱣ ᱟᱠᱟᱫ ᱵᱤᱱᱟ᱾ ᱱᱤᱛᱚᱜ ᱟᱵᱮᱱ ᱪᱟᱹᱠᱨᱤ ᱠᱟᱱᱟ ᱵᱮᱴᱟ᱾ ᱢᱟᱥᱮ ᱵᱮᱴᱟ ᱞᱟᱹᱭ ᱢᱮ, ᱪᱮᱫ ᱛᱮᱞᱤᱧ ᱠᱚᱥᱴᱚ ᱞᱮᱫ ᱵᱤᱱᱟ? ᱚᱱᱟᱛᱮ ᱢᱟᱨᱟᱝ ᱫᱟᱫᱟ ᱫᱚ ᱥᱟᱹᱨᱫᱤ ᱚᱞᱚᱜ ᱚᱠᱛᱚ ᱨᱮ ᱟᱡ ᱠᱩᱥᱤ ᱪᱷᱟᱹᱰᱣᱤ ᱠᱩᱲᱤ ᱵᱟᱹᱦᱩᱭ ᱟᱹᱜᱩᱣᱟᱱ ᱛᱮ ᱟᱭᱳ ᱵᱟᱵᱟ ᱠᱷᱚᱱ ᱥᱟᱦᱟᱨᱮ ᱥᱚᱝᱥᱟᱨ ᱮᱫᱟ᱾ ᱟᱭᱳ ᱵᱟᱵᱟ ᱫᱩᱠ ᱥᱩᱠ ᱫᱚ ᱵᱟᱭ ᱩᱭᱦᱟᱹᱨ ᱞᱮᱫᱟ᱾ ᱭᱩ ᱜᱚ, ᱢᱟᱨᱟᱝ ᱫᱟᱫᱟ ᱟᱵᱮᱱᱟᱜ ᱫᱩᱠ ᱥᱩᱠ ᱮ ᱩᱭᱦᱟᱹᱨ ᱮᱫᱟ ᱥᱮ ᱵᱟᱝ, ᱚᱱᱟ ᱫᱚ ᱤᱧ ᱫᱚ ᱚᱦᱚᱧ ᱞᱟᱹᱭ ᱠᱮᱭᱟ ᱭᱩ᱾ ᱢᱮᱱᱠᱷᱟᱱ ᱟᱹᱞᱤᱧ ᱵᱟᱹᱦᱩ ᱛᱟᱹᱞᱤᱧ ᱥᱮ ᱟᱵᱮᱱ ᱞᱟᱹᱜᱤᱫ ᱛᱮ ᱱᱟᱯᱟᱭ ᱞᱤᱧ ᱩᱭᱦᱟᱹᱨ ᱠᱟᱫᱟ ᱭᱩ᱾ ᱵᱮᱴᱟ᱾ ᱦᱳᱭ ᱭᱩ, ᱚᱱᱟ ᱛᱮᱜᱮ ᱛᱚ ᱛᱮᱦᱮᱧ ᱟᱹᱞᱤᱧ ᱵᱟᱹᱦᱩ ᱛᱟᱹᱞᱤᱧ ᱢᱚᱱᱮ ᱞᱤᱧ ᱜᱚᱴᱟᱣ ᱠᱟᱫᱟ ᱭᱩ᱾ ᱟᱵᱚ ᱫᱚ ᱟᱹᱛᱩ ᱫᱤᱥᱚᱢ ᱵᱟᱹᱜᱤ ᱠᱟᱛᱮ ᱦᱟᱱᱟ ᱥᱟᱺᱜᱤᱧ ᱥᱟᱦᱟᱨ ᱱᱟᱜᱟᱨ ᱨᱮᱵᱚᱱ ᱜᱤᱨᱟᱹᱵᱟᱹᱥᱤᱭᱟ᱾ ᱵᱟ ᱵᱮᱴᱟ ᱵᱟ᱾ ᱟᱹᱰᱤ ᱱᱟᱯᱟᱭ᱾ ᱟᱢ ᱞᱮᱠᱟᱱ ᱥᱤᱠᱷᱱᱟᱹᱛ ᱢᱟᱹᱱᱢᱤᱭᱟᱜ ᱱᱚᱝᱠᱟᱱ ᱩᱭᱦᱟᱹᱨ᱾ ᱵᱟᱵᱟ, ᱪᱮᱫ ᱱᱚᱣᱟ ᱠᱚᱫᱚ ᱵᱟᱹᱲᱤᱡ ᱩᱭᱦᱟᱹᱨ ᱠᱟᱱᱛᱮ ᱵᱟᱵᱟ? ᱦᱳᱭ ᱵᱮᱴᱟ, ᱵᱟᱹᱲᱤᱡ ᱜᱮᱭᱟ᱾ ᱵᱟᱵᱟ, ᱱᱟᱦᱟᱜ ᱡᱩᱫᱤ ᱱᱚᱣᱟ ᱵᱟᱹᱲᱤᱡ ᱩᱭᱦᱟᱹᱨ ᱦᱩᱭ ᱠᱚᱜᱼᱟ ᱵᱟᱵᱟ, ᱛᱟᱦᱞᱮ ᱱᱚᱣᱟ ᱚᱥᱚᱵᱷᱭᱚ ᱡᱩᱜᱽ ᱨᱮᱱ ᱢᱟᱹᱱᱢᱤ ᱫᱚ ᱚᱱᱟ ᱥᱚᱵᱷᱭᱚ ᱡᱩᱜᱽ ᱛᱮᱫᱚ ᱵᱟᱠᱚ ᱞᱟᱦᱟ ᱪᱟᱞᱟᱣ ᱠᱚᱜᱼᱟ ᱵᱟᱵᱟ᱾ ᱵᱮᱴᱟ, ᱡᱟᱱᱟᱢ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱨᱮ ᱜᱤᱨᱟᱹᱵᱟᱥ ᱫᱚ ᱟᱨᱦᱚᱸ ᱚᱠᱟ ᱞᱮᱠᱟ ᱥᱩᱵᱷᱚ ᱵᱮᱴᱟ? ᱱᱚᱣᱟ ᱫᱚ ᱥᱩᱵᱷᱚ ᱵᱟᱝ ᱦᱩᱭ ᱫᱟᱲᱮᱭᱟᱜᱼᱟ ᱵᱮᱴᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱪᱤᱠᱟᱹᱛᱮ ᱵᱟᱝ ᱦᱩᱭ ᱫᱟᱲᱮᱭᱟᱜᱼᱟ ᱵᱟᱵᱟ? ᱢᱟᱥᱮ ᱢᱟ ᱟᱢ ᱜᱮ ᱞᱟᱹᱭ ᱢᱮ, ᱪᱤᱠᱟᱹᱛᱮ ᱵᱟᱝ ᱦᱩᱭ ᱫᱟᱲᱮᱭᱟᱜᱼᱟ? ᱟᱵᱮᱱᱟᱜ ᱩᱭᱦᱟᱹᱨ ᱫᱚ ᱟᱹᱰᱤ ᱠᱷᱟᱴᱚ ᱜᱮ ᱛᱟᱵᱮᱱᱟ ᱵᱟᱵᱟ᱾ ᱵᱮᱴᱟ᱾ ᱟᱵᱮᱱᱟᱜ ᱩᱭᱦᱟᱹᱨ ᱫᱚ ᱱᱚᱣᱟ ᱰᱤᱰᱟ ᱟᱹᱛᱩ ᱚᱲᱟᱜ ᱥᱩᱢᱩᱝ ᱨᱮᱜᱮ᱾ ᱵᱮᱴᱟ᱾ ᱢᱟᱥᱮ ᱱᱟᱥᱮ ᱩᱭᱦᱟᱹᱨ ᱠᱟᱛᱮ ᱞᱟᱹᱭ ᱢᱮ ᱵᱟᱵᱟ, ᱟᱵᱚ ᱱᱚᱣᱟ ᱟᱹᱛᱩ ᱫᱤᱥᱚᱢ ᱨᱮᱫᱚ ᱪᱮᱫ ᱢᱮᱱᱟᱜᱼᱟ ᱢᱮᱱᱛᱮ? ᱵᱮᱴᱟ, ᱢᱮᱱᱟᱜᱼᱟ ᱵᱮᱴᱟ, ᱟᱹᱰᱤ ᱫᱟᱢᱟᱱᱟᱱ ᱥᱚᱢᱯᱚᱛᱛᱤ ᱢᱮᱱᱟᱜᱼᱟ᱾ ᱫᱟᱢᱟᱱ ᱥᱚᱢᱯᱚᱛᱛᱤ ᱢᱮᱱᱫᱚ ᱪᱮᱫ ᱛᱟᱦᱞᱮ ᱵᱟᱵᱟ? ᱟᱢᱟᱜ ᱱᱚᱣᱟ ᱵᱟᱲᱜᱮ ᱵᱤᱴᱟᱹ ᱦᱟᱥᱟ ᱡᱟᱭᱜᱟ? ᱦᱳᱭ ᱵᱮᱴᱟ, ᱚᱱᱟ ᱠᱟᱱ ᱜᱮᱭᱟ ᱵᱟᱵᱟ᱾ ᱵᱟᱵᱟ, ᱡᱟᱦᱟᱸ ᱵᱟᱲᱜᱮ ᱵᱤᱴᱟᱹ ᱦᱟᱥᱟ ᱡᱟᱭᱜᱟ ᱨᱮ ᱪᱟᱥ ᱞᱮᱠᱷᱟᱱ ᱢᱤᱫ ᱵᱮᱲᱟ ᱡᱚᱢᱟᱜ ᱵᱟᱝ ᱟᱱᱴᱟᱜ ᱠᱩᱲᱟᱹᱜᱼᱟ᱾ ᱵᱮᱴᱟ᱾ ᱚᱱᱟ ᱵᱟᱲᱜᱮ ᱵᱤᱴᱟᱹ ᱦᱟᱥᱟ ᱡᱟᱭᱜᱟ ᱞᱟᱹᱜᱤᱫ ᱛᱮ ᱟᱢ ᱫᱚ ᱱᱩᱱᱟᱹᱜ ᱮᱢ ᱩᱭᱦᱟᱹᱨ ᱵᱷᱟᱵᱤᱛᱚᱜ ᱠᱟᱱᱟ? ᱵᱮᱴᱟ᱾ ᱵᱮᱴᱟ, ᱵᱟᱝ ᱟᱱᱴᱟᱜ ᱠᱩᱲᱟᱹᱜ ᱨᱮᱦᱚᱸ ᱵᱟᱵᱟ, ᱚᱱᱟ ᱚᱛ ᱦᱟᱥᱟ ᱨᱮᱜᱮ ᱥᱟᱹᱨᱫᱤ ᱥᱤᱛᱩᱝ ᱫᱟᱜ ᱡᱟᱹᱯᱩᱫ ᱡᱟᱹᱯᱩᱫ ᱩᱠᱩᱲ ᱫᱩᱯᱩᱲ ᱠᱟᱹᱢᱤ ᱠᱟᱛᱮ ᱦᱚᱯᱚᱱ ᱞᱤᱧ ᱟᱹᱥᱩᱞ ᱦᱟᱨᱟ ᱟᱠᱟᱫ ᱵᱮᱱᱟ ᱵᱮᱴᱟ᱾ ᱭᱩ ᱜᱚ, ᱟᱢ ᱫᱚ ᱪᱮᱫ ᱢᱮᱢᱮᱱ ᱥᱟᱱᱟᱭᱮᱫ ᱢᱮᱭᱟ ᱭᱩ? ᱤᱧ ᱦᱚᱸ ᱛᱟᱦᱞᱮ ᱡᱟᱨᱜᱮ ᱡᱟᱹᱯᱩᱫ ᱥᱟᱹᱨᱫᱤ ᱥᱤᱛᱩᱝ ᱩᱯᱩᱲ ᱫᱩᱯᱩᱲ ᱤᱧ ᱠᱟᱹᱢᱤᱭᱟ ᱥᱮ ᱪᱮᱛᱟ? ᱵᱮᱴᱟ! ᱢᱟᱱᱟᱜ ᱠᱟᱹᱱᱟᱹᱧ ᱵᱟᱵᱟ, ᱢᱟᱱᱟᱜ ᱠᱟᱹᱱᱟᱹᱧ᱾ ᱩᱱ ᱚᱠᱛᱚ ᱟᱵᱮᱱᱟᱜ ᱚᱠᱟ ᱩᱯᱟᱹᱭ ᱜᱮ ᱵᱟᱝ ᱛᱟᱦᱮᱸ ᱠᱟᱱ ᱛᱟᱵᱮᱱᱟ᱾ ᱵᱮᱴᱟ! ᱢᱮᱱᱠᱷᱟᱱ ᱭᱩ ᱟᱨ ᱵᱟᱵᱟ, ᱱᱟᱯᱟᱭ ᱛᱮ ᱩᱭᱦᱟᱹᱨ ᱫᱚᱦᱚ ᱠᱟᱜ ᱵᱮᱱ, ᱤᱧ ᱫᱚ ᱱᱤᱛᱤᱧ ᱪᱟᱹᱠᱨᱤ ᱠᱟᱱᱟ ᱢᱮᱱᱛᱮ᱾ ᱵᱮᱴᱟ! ᱪᱮᱫ ᱪᱟᱹᱠᱨᱤ ᱠᱟᱱ ᱠᱷᱟᱱᱮᱢ ᱥᱟᱦᱟᱨ ᱱᱟᱜᱟᱨ ᱛᱮ ᱥᱮᱱᱚᱜ ᱞᱟᱹᱠᱛᱤ ᱢᱮᱱᱟᱜᱼᱟ? ᱞᱟᱹᱠᱛᱤ ᱢᱮᱱᱟᱜᱼᱟ ᱵᱟᱵᱟ, ᱱᱤᱦᱟᱹᱛ ᱞᱟᱹᱠᱛᱤ ᱢᱮᱱᱟᱜᱼᱟ᱾ ᱤᱧ ᱢᱮᱱ ᱮᱫᱟ ᱛᱚ, ᱱᱤᱦᱟᱹᱛ ᱞᱟᱹᱠᱛᱤ ᱢᱮᱱᱟᱜᱼᱟ᱾ ᱢᱟᱹᱱᱢᱤ ᱠᱚ ᱪᱟᱹᱠᱨᱤᱭᱟ ᱥᱩᱠ ᱟᱨ ᱨᱟᱹᱥᱠᱟᱹ ᱨᱮ ᱛᱟᱦᱮᱱ ᱞᱟᱹᱜᱤᱫ ᱛᱮ, ᱟᱯᱱᱟᱨ ᱨᱮ ᱜᱤᱫᱟᱹᱨ ᱯᱤᱫᱟᱹᱨ ᱦᱚᱲ ᱞᱮᱠᱟᱱ ᱦᱚᱲ ᱵᱮᱱᱟᱣ ᱠᱚ ᱞᱟᱹᱜᱤᱫ ᱛᱮ᱾ ᱵᱮᱴᱟ! ᱢᱮᱱᱠᱷᱟᱱ ᱱᱟᱥᱮ ᱩᱭᱦᱟᱹᱨ ᱠᱟᱛᱮ ᱧᱮᱞ ᱢᱮᱥᱮ ᱵᱟᱵᱟ, ᱟᱵᱚ ᱱᱚᱣᱟ ᱟᱹᱛᱩ ᱫᱤᱥᱚᱢ ᱨᱮ ᱚᱱᱟ ᱨᱮᱭᱟᱜ ᱚᱠᱟ ᱵᱮᱵᱚᱥᱛᱷᱟ ᱠᱚ ᱵᱟᱹᱱᱩᱜᱼᱟ᱾ ᱵᱮᱴᱟ! ᱚᱱᱟ ᱨᱮᱭᱟᱜ ᱱᱟᱯᱟᱭ ᱵᱮᱵᱚᱥᱛᱷᱟ ᱫᱚ ᱢᱮᱱᱟᱜᱼᱟ ᱚᱱᱟ ᱥᱟᱦᱟᱨ ᱱᱟᱜᱟᱨ ᱨᱮ᱾ ᱵᱮᱴᱟ! ᱵᱟᱵᱟ, ᱚᱱᱟᱛᱤᱧ ᱢᱮᱛᱟᱵᱮᱱ ᱠᱟᱱᱟ, ᱟᱵᱮᱱ ᱪᱚᱞᱚ ᱥᱟᱹᱛ ᱥᱟᱯᱲᱟᱜ ᱵᱮᱱ ᱟᱨ ᱟᱵᱚ ᱫᱚ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱵᱮᱴᱟ! ᱵᱟᱵᱟ, ᱪᱮᱫ ᱟᱨᱚ ᱱᱚᱝᱠᱟ ᱫᱚᱵᱮᱱ ᱛᱩᱢᱩᱫ ᱛᱤᱨ ᱮᱱᱟ? ᱪᱚᱞᱚ ᱞᱚᱜᱚᱱ ᱥᱟᱹᱛ ᱥᱟᱯᱲᱟᱜ ᱵᱮᱱ, ᱪᱚᱞᱚ᱾ ᱵᱟᱵᱟ, ᱵᱮᱴᱟ, ᱵᱟᱵᱟ! ᱱᱚᱣᱟ ᱡᱟᱱᱟᱢ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱛᱮᱫᱚ ᱦᱚᱞᱤᱧ ᱪᱟᱞᱟᱣ ᱠᱚᱜᱼᱟ ᱵᱮᱴᱟ᱾ ᱤᱧ ᱫᱚ ᱵᱟᱝ ᱟᱹᱛᱤᱧᱟ᱾ ᱵᱟᱵᱟ, ᱱᱩᱱᱟᱹᱜ ᱠᱟᱛᱮᱧ ᱵᱩᱡᱷᱟᱹᱣ ᱠᱮᱫ ᱢᱮ ᱨᱮᱦᱚᱸ ᱟᱢᱟᱜ ᱢᱟᱨᱮ ᱩᱭᱦᱟᱹᱨ ᱫᱚ ᱵᱟᱝᱛᱮ ᱵᱟᱝ ᱵᱚᱫᱚᱞ ᱞᱮᱱᱟ, ᱵᱟᱝ? ᱵᱮᱴᱟ! ᱪᱮᱫᱟᱜ ᱞᱤᱧ ᱵᱚᱫᱚᱞᱟ ᱵᱮᱴᱟ? ᱪᱮᱫᱟᱜ ᱞᱤᱧ ᱵᱚᱫᱚᱞᱟ? ᱟᱢ ᱫᱚ ᱱᱚᱣᱟ ᱡᱟᱱᱟᱢ ᱦᱟᱥᱟ ᱨᱮᱭᱟᱜ ᱜᱩᱱᱟᱹᱱ ᱵᱟᱢ ᱵᱟᱲᱟᱭᱟ ᱵᱮᱴᱟ᱾ ᱱᱚᱣᱟ ᱦᱟᱥᱟ ᱫᱚ ᱦᱩᱞᱜᱟᱹᱨᱤᱭᱟᱹ ᱠᱚᱣᱟᱜ ᱢᱟᱭᱟᱢ ᱵᱚᱫᱚᱞ ᱛᱮ ᱡᱤᱛᱠᱟᱹᱨ ᱦᱟᱥᱟ ᱠᱟᱱᱟ᱾ ᱮᱢᱚᱱ ᱪᱮᱫ ᱱᱚᱣᱟ ᱦᱟᱥᱟ ᱨᱮᱜᱮ ᱟᱢᱟᱜ ᱤᱧᱟᱹᱜ ᱵᱩᱠᱟᱹ ᱛᱚᱯᱟ ᱢᱮᱱᱟᱜᱼᱟ᱾ ᱵᱟᱵᱟ! ᱟᱢ ᱫᱚ ᱪᱮᱫ ᱢᱮᱢᱮᱱ ᱥᱟᱱᱟᱭᱮᱫ ᱢᱮᱭᱟ ᱛᱟᱦᱞᱮ? ᱚᱱᱟ ᱵᱩᱠᱟᱹ ᱛᱚᱯᱟ ᱫᱚ ᱱᱤᱛ ᱫᱚ ᱥᱚᱱᱟᱣ ᱠᱟᱱᱟ ᱥᱮ ᱪᱮᱫ ᱵᱟᱝ? ᱵᱟᱝ ᱦᱩᱭ ᱠᱟᱱᱟ ᱵᱮᱴᱟ᱾ ᱵᱟᱝ ᱦᱩᱭ ᱠᱟᱱᱟ᱾ ᱮᱱᱛᱮ ᱨᱮᱦᱚᱸ ᱤᱧ ᱫᱚᱧ ᱫᱚᱦᱚ ᱠᱮᱭᱟ ᱵᱮᱴᱟ᱾ ᱪᱮᱫᱟᱜ ᱥᱮ ᱤᱧ ᱫᱚ ᱱᱚᱣᱟ ᱟᱹᱛᱩ ᱨᱮᱱ ᱢᱟᱹᱡᱷᱤ ᱠᱟᱹᱱᱟᱹᱧ, ᱤᱧᱟᱹᱜ ᱫᱟᱭᱵᱷᱟᱨ ᱢᱮᱱᱟᱜᱼᱟ ᱥᱟᱱᱛᱟᱲ ᱥᱟᱶᱛᱟ ᱨᱮᱭᱟᱜ ᱥᱮᱨᱣᱟ, ᱨᱤᱛᱤ ᱱᱤᱛᱤ, ᱞᱟᱹᱭ ᱞᱟᱠᱪᱟᱨ, ᱫᱷᱚᱨᱚᱢ, ᱵᱚᱸᱜᱟ ᱵᱩᱨᱩ ᱡᱤᱭᱟᱹᱲ ᱫᱚᱦᱚ᱾ ᱟᱢ ᱦᱚᱸ ᱢᱤᱫᱴᱮᱱ ᱱᱚᱣᱟ ᱠᱚᱫᱚ ᱟᱞᱚᱢ ᱵᱟᱹᱜᱤ ᱦᱤᱲᱤᱧᱟ ᱵᱮᱴᱟ, ᱡᱤᱭᱟᱹᱲ ᱫᱚᱦᱚ ᱨᱮᱭᱟᱜ ᱨᱤᱠᱟᱹᱭ ᱢᱮ᱾ ᱵᱟᱵᱟ! ᱱᱟᱯᱟᱭ ᱱᱟᱯᱟᱭ ᱛᱤᱧ ᱢᱮᱛᱟᱢ ᱠᱟᱱᱟ, ᱤᱧ ᱠᱷᱟᱱ ᱫᱚ ᱱᱚᱣᱟ ᱢᱟᱹᱡᱷᱤ ᱟᱹᱨᱤ ᱡᱟᱱᱛᱟᱨ ᱢᱟᱱᱛᱟᱨ ᱠᱚᱫᱚ ᱟᱞᱚᱢ ᱥᱮᱬᱟᱣᱟᱹᱧᱟ᱾ ᱵᱮᱴᱟ! ᱤᱧ ᱡᱟᱦᱟᱸᱧ ᱢᱮᱛᱟᱵᱮᱱ ᱠᱟᱱᱟ, ᱟᱵᱮᱱ ᱫᱚ ᱚᱱᱟ ᱟᱸᱡᱚᱢ ᱵᱮᱱ᱾ ᱵᱮᱴᱟ! ᱪᱚᱞᱚ ᱞᱚᱜᱚᱱ ᱥᱟᱹᱛ ᱥᱟᱯᱲᱟᱜ ᱵᱮᱱ, ᱟᱵᱚ ᱫᱚ ᱥᱟᱦᱟᱨ ᱱᱟᱜᱟᱨ ᱛᱮᱵᱚᱱ ᱪᱟᱞᱟᱜᱼᱟ᱾ ᱵᱟᱝ! ᱚᱦᱚ ᱠᱮᱭᱟᱞᱤᱧ ᱵᱮᱴᱟ, ᱟᱹᱞᱤᱧ ᱫᱚ ᱥᱟᱦᱟᱨ ᱱᱟᱜᱟᱨ ᱛᱮᱫᱚ ᱚᱦᱚᱞᱤᱧ ᱪᱟᱞᱟᱣ ᱠᱚᱜᱼᱟ ᱵᱮᱴᱟ, ᱟᱹᱞᱤᱧ ᱫᱚ ᱵᱟᱝ ᱟᱛᱟᱨ ᱞᱤᱧᱟ᱾ ᱵᱟᱵᱟ! ᱱᱟᱯᱟᱭ ᱱᱟᱯᱟᱭ ᱛᱤᱧ ᱢᱮᱛᱟᱢ ᱠᱟᱱᱟ, ᱱᱚᱣᱟ ᱦᱩᱞ ᱢᱟᱦᱟ ᱢᱟᱱᱟᱣ ᱵᱟᱛᱟᱣ ᱠᱟᱹᱢᱤ ᱦᱚᱨᱟ ᱠᱚᱫᱚ ᱤᱠᱟᱹ ᱠᱟᱜ ᱢᱮ᱾ ᱵᱟᱝ! ᱟᱨ ᱪᱚᱞᱚ, ᱟᱵᱮᱱ ᱫᱚ ᱥᱟᱦᱟᱨ ᱱᱟᱜᱟᱨ ᱛᱮ ᱪᱟᱞᱟᱜ ᱞᱟᱹᱜᱤᱫ ᱥᱟᱹᱛ ᱥᱟᱯᱲᱟᱜ ᱵᱮᱱ᱾ ᱵᱟᱝ ᱵᱮᱴᱟ, ᱵᱟᱝ! ᱟᱹᱞᱤᱧ ᱫᱚ ᱦᱩᱞ ᱢᱟᱦᱟ ᱫᱚᱞᱤᱧ ᱢᱟᱱᱟᱣ ᱜᱮᱭᱟ, ᱚᱠᱚᱭ ᱢᱟᱱᱟ ᱵᱟᱨᱚᱱ ᱠᱟᱛᱷᱟ ᱦᱚᱸ ᱵᱟᱹᱞᱤᱧ ᱟᱸᱡᱚᱢᱟ᱾ ᱵᱟᱵᱟ, ᱪᱮᱫ ᱛᱟᱦᱞᱮ ᱟᱢ ᱫᱚ ᱤᱧᱟᱹᱜ ᱢᱟᱱᱟ ᱵᱟᱨᱚᱱ ᱠᱟᱛᱷᱟ ᱫᱚ ᱵᱟᱝ ᱜᱮᱢ ᱟᱸᱡᱚᱢᱟ, ᱵᱟᱝ ᱥᱮ? ᱵᱟᱝ! ᱵᱟᱵᱟ, ᱤᱧᱟᱹᱜ ᱢᱟᱱᱟ ᱵᱟᱨᱚᱱ ᱠᱟᱛᱷᱟ ᱡᱩᱫᱤ ᱵᱟᱢ ᱟᱸᱡᱚᱢᱟ ᱥᱮ, ᱤᱧ ᱞᱟᱹᱭᱟᱢ ᱠᱟᱱᱟ, ᱡᱚᱵᱚᱨ ᱛᱤᱧ ᱵᱟᱫᱽᱫᱷᱚᱜᱼᱟ᱾ ᱵᱟᱝ ᱵᱮᱴᱟ, ᱵᱟᱝ᱾ ᱵᱮᱴᱟ, ᱡᱚᱵᱚᱨᱤ ᱨᱮᱦᱚᱸ ᱵᱮᱴᱟ, ᱤᱧ ᱫᱚ ᱵᱟᱝ ᱛᱤᱧ ᱞᱟᱹᱭᱟᱢ ᱠᱟᱱᱟ ᱛᱚ᱾ ᱵᱟᱵᱟ, ᱱᱟᱯᱟᱭ ᱱᱟᱯᱟᱭ ᱛᱤᱧ ᱢᱮᱛᱟᱢ ᱠᱟᱱᱟ, ᱫᱮᱱ ᱚᱱᱟ ᱦᱩᱞᱜᱟᱹᱨᱤᱭᱟᱹ ᱢᱩᱴᱷᱟᱹᱱ ᱫᱚ ᱤᱧ ᱤᱢᱟᱹᱧ ᱢᱮ ᱫᱮᱱ᱾ ᱵᱟᱝ᱾ ᱵᱟᱵᱟ᱾ ᱱᱚᱣᱟ ᱢᱩᱴᱷᱟᱹᱱ ᱫᱚ ᱵᱟᱹᱧ ᱮᱢᱟ ᱵᱮᱴᱟ᱾ ᱵᱟᱵᱟ, ᱱᱟᱯᱟᱭ ᱱᱟᱯᱟᱭ ᱛᱤᱧ ᱢᱮᱛᱟᱢ ᱠᱟᱱᱟ, ᱚᱱᱟ ᱦᱩᱞᱜᱟᱹᱨᱤᱭᱟᱹ ᱢᱩᱴᱷᱟᱹᱱ ᱫᱚ ᱫᱮᱱ ᱤᱢᱟᱹᱧ ᱢᱮ᱾ ᱵᱟᱹᱧ ᱮᱢᱟᱢᱟ᱾ ᱵᱟᱵᱟ, ᱱᱟᱯᱟᱭ ᱱᱟᱯᱟᱭ ᱛᱤᱧ ᱢᱮᱛᱟᱢ ᱠᱟᱱᱟ, ᱢᱩᱴᱷᱟᱹᱱ ᱤᱢᱟᱹᱧ ᱢᱮ ᱫᱮᱱ᱾ ᱤᱧᱟᱹᱜ ᱠᱟᱛᱷᱟ ᱟᱸᱡᱚᱢ ᱢᱮ, ᱢᱮᱛᱟᱢ ᱠᱟᱱᱟ, ᱢᱩᱴᱷᱟᱹᱱ ᱤᱢᱟᱹᱧ ᱢᱮ ᱫᱮᱱ᱾ ᱮ ᱵᱟᱵᱟ, ᱵᱟᱵᱟ, ᱢᱩᱴᱷᱟᱹᱱ ᱤᱢᱟᱹᱧ ᱢᱮ ᱱᱟᱯᱟᱭ ᱛᱮ᱾ ᱵᱮᱴᱟ, ᱵᱟᱵᱟ, ᱵᱮᱴᱟ, ᱢᱩᱴᱷᱟᱹᱱ ᱤᱢᱟᱹᱧ ᱢᱮ᱾ ᱵᱟᱵᱟ, ᱢᱩᱴᱷᱟᱹᱱ ᱤᱢᱟᱹᱧ ᱢᱮ ᱵᱮᱴᱟ᱾ ᱢᱩᱴᱷᱟᱹᱱ ᱤᱢᱟᱹᱧ ᱢᱮ᱾ ᱢᱩᱴᱷᱟᱹᱱ ᱤᱢᱟᱹᱧ ᱢᱮ ᱵᱮᱴᱟ᱾ ᱢᱩᱴᱷᱟᱹᱱ ᱤᱢᱟᱹᱧ ᱢᱮ᱾ ᱢᱩᱴᱷᱟᱹᱱ ᱤᱢᱟᱹᱧ ᱢᱮ᱾ ᱵᱟᱵᱟ, ᱟᱨᱡᱩ, ᱛᱮᱦᱮᱧ ᱠᱷᱚᱱ ᱱᱚᱣᱟ ᱥᱟᱶᱛᱟ ᱥᱩᱛᱩᱜ ᱠᱟᱹᱢᱤ ᱦᱚᱨᱟ ᱠᱚᱫᱚ ᱤᱠᱟᱹ ᱠᱟᱜ ᱵᱮᱱ᱾ ᱵᱮᱴᱟ᱾ ᱤᱧ ᱚᱠᱟᱧ ᱢᱮᱛᱟᱵᱮᱱ ᱠᱟᱱᱟ, ᱟᱵᱮᱱ ᱫᱚ ᱚᱱᱟ ᱟᱸᱡᱚᱢ ᱵᱮᱱ᱾ ᱪᱚᱞᱚ, ᱞᱚᱜᱚᱱ ᱥᱟᱹᱛ ᱥᱟᱯᱲᱟᱣ ᱵᱮᱱ, ᱟᱨ ᱟᱵᱚ ᱫᱚ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ, ᱵᱩᱡᱷᱟᱹᱣ? ᱟᱹᱞᱤᱧ ᱵᱟᱹᱦᱩ ᱛᱟᱹᱞᱤᱧ ᱦᱮᱡ ᱠᱟᱛᱮ ᱡᱮᱢᱚᱱ ᱱᱚᱰᱮ ᱟᱵᱮᱱ ᱥᱟᱹᱛ ᱥᱟᱯᱲᱟᱣ ᱜᱮᱞᱤᱧ ᱧᱟᱢ ᱵᱮᱱ ᱢᱟ᱾ ᱵᱮᱴᱟ, ᱵᱮᱴᱟ, ᱵᱟᱵᱟ ᱵᱮᱴᱟ᱾ ᱟᱞᱚᱢ ᱨᱟᱜᱟ ᱵᱩᱰᱤ, ᱟᱞᱚᱢ ᱨᱟᱜᱟ, ᱟᱞᱚᱢ ᱨᱟᱜᱟ᱾ ᱦᱟᱲᱟᱢ, ᱟᱞᱚᱢ ᱵᱟᱝ ᱦᱟᱲᱟᱢ, ᱪᱚᱞᱚ ᱨᱮᱵᱮᱱ ᱢᱮ, ᱟᱞᱟᱝ ᱫᱚᱞᱟᱝ ᱯᱟᱹᱴᱩ ᱦᱚᱪᱚᱭᱮᱱᱟ᱾ ᱵᱟᱝ! ᱟᱞᱟᱝ ᱫᱚ ᱵᱟᱞᱟᱝ ᱯᱟᱹᱴᱩ ᱦᱚᱪᱚ ᱵᱩᱰᱤ᱾ ᱤᱧ ᱫᱚ ᱟᱞᱚᱢ ᱨᱮᱵᱮᱱ ᱦᱚᱪᱚᱧᱟ᱾ ᱦᱳᱭ ᱵᱩᱰᱤ, ᱟᱢ ᱤᱧ ᱡᱩᱫᱤ ᱱᱚᱣᱟ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱛᱮᱞᱟᱝ ᱪᱟᱞᱟᱣ ᱞᱮᱱᱠᱷᱟᱱ ᱡᱟᱦᱮᱨ ᱛᱷᱟᱱ, ᱢᱟᱹᱡᱷᱤ ᱛᱷᱟᱱ ᱨᱮᱱ ᱵᱚᱸᱜᱟ ᱵᱩᱨᱩ ᱦᱚᱸᱛᱚ ᱞᱟᱝ ᱦᱤᱲᱤᱧ ᱥᱟᱹᱨᱤ ᱠᱚᱣᱟ᱾ ᱮᱸᱰᱮᱠᱷᱟᱱ ᱢᱟᱥᱮ ᱵᱩᱰᱤ ᱞᱟᱹᱭ ᱢᱮ, ᱟᱞᱟᱝ ᱫᱚ ᱚᱠᱚᱭᱟᱜ ᱛᱷᱩᱢ ᱫᱟᱲᱮ ᱛᱮ ᱥᱩᱠ ᱨᱮᱞᱟᱝ ᱛᱟᱦᱮᱱᱟ? ᱡᱤᱭᱚᱱ ᱨᱮᱱᱟᱜ ᱛᱟᱲᱟᱢ ᱦᱚᱨ ᱨᱮ ᱡᱤᱣᱤ ᱨᱚᱰᱚᱡ ᱠᱚᱪᱞᱚᱱ ᱞᱮᱱ ᱨᱮ ᱱᱩᱠᱩ ᱵᱚᱸᱜᱟ ᱵᱩᱨᱩᱣᱟᱜ ᱛᱷᱩᱢ ᱫᱟᱲᱮ ᱛᱮᱜᱮ ᱥᱤᱫᱩ ᱠᱟᱹᱱᱦᱩ ᱫᱚ ᱵᱟᱹᱭᱨᱤ ᱵᱤᱨᱩᱫᱽ ᱨᱮ ᱞᱟᱹᱲᱦᱟᱹᱭ ᱠᱟᱛᱮ ᱠᱤᱱ ᱡᱤᱛᱠᱟᱹᱨ ᱞᱮᱫᱟ ᱱᱚᱣᱟ ᱦᱟᱥᱟ ᱨᱮᱭᱟᱜ ᱦᱚᱠ᱾ ᱤᱧ ᱫᱚ ᱱᱤᱛᱚᱜ ᱜᱮ ᱦᱮᱡ ᱮᱱᱟ ᱵᱟᱵᱟ᱾ ᱢᱟᱨᱟᱝ ᱵᱮᱴᱟ᱾ ᱦᱳᱭ ᱭᱳ᱾ ᱤᱧ ᱛᱮᱦᱮᱧ ᱟᱵᱮᱱ ᱴᱷᱮᱱ ᱱᱤᱭᱟᱹ ᱵᱟᱠᱷᱨᱟ ᱠᱚᱠᱚᱭ ᱦᱮᱡ ᱟᱠᱟᱱᱟ᱾ ᱵᱮᱴᱟ᱾ ᱛᱮᱦᱮᱧ ᱱᱤᱭᱟᱹ ᱵᱟᱠᱷᱨᱟ ᱟᱹᱵᱤᱱ ᱵᱮᱱ ᱫᱮ᱾ ᱢᱟᱨᱟᱝ ᱵᱮᱴᱟ, ᱟᱢ ᱫᱚ ᱚᱠᱟ ᱵᱟᱠᱷᱨᱟᱢ ᱠᱷᱚᱡᱚᱜ ᱠᱟᱱᱟ ᱵᱟᱵᱟ? ᱱᱚᱣᱟ ᱠᱷᱮᱛ ᱵᱟᱹᱫᱽ ᱵᱟᱲᱜᱮ ᱵᱷᱤᱴᱟᱹ᱾ ᱪᱮᱫᱟᱜ ᱵᱮᱴᱟ? ᱪᱮᱫ ᱠᱷᱟᱹᱛᱤᱨᱮᱢ ᱠᱷᱚᱡᱚᱜ ᱠᱟᱱᱟ ᱵᱟᱵᱟ? ᱪᱮᱫᱟᱜ ᱵᱟᱹᱧ ᱠᱷᱚᱡᱚᱜᱼᱟ? ᱢᱤᱫᱴᱮᱱ ᱦᱚᱯᱚᱱ ᱫᱚ ᱟᱭᱳ ᱵᱟᱵᱟ ᱫᱩᱞᱟᱹᱲ ᱛᱟᱞᱟ ᱥᱩᱠ ᱨᱮ, ᱵᱮᱴᱟ᱾ ᱟᱨ ᱤᱧ ᱠᱷᱟᱱ ᱫᱚ ᱨᱮᱸᱜᱮᱡ ᱡᱟᱞᱟ ᱯᱷᱟᱸᱫᱟ ᱠᱟᱛᱮ ᱜᱩᱡᱩᱜᱼᱟ᱾ ᱵᱮᱴᱟ᱾ ᱟᱵᱮᱱ ᱫᱚ ᱪᱮᱫ ᱵᱮᱱ ᱢᱚᱱᱮ ᱠᱟᱱᱟ? ᱟᱹᱞᱤᱧ ᱫᱚ ᱟᱨ ᱪᱮᱫ ᱞᱤᱧ ᱢᱚᱱᱮᱭᱟ ᱵᱟᱵᱟ? ᱵᱟᱱᱟᱨ ᱦᱚᱯᱚᱱ ᱜᱮ ᱥᱩᱠ ᱥᱟᱱᱛᱤ ᱨᱮ ᱛᱟᱦᱮᱱ ᱛᱤᱧ ᱵᱮᱱ ᱵᱟᱵᱟ᱾ ᱮᱱᱠᱷᱟᱱ ᱩᱠᱩᱨ? ᱟᱵᱮᱱ ᱜᱮᱛᱚ ᱥᱩᱠ ᱨᱮᱫᱚ ᱵᱟᱝ ᱵᱮᱱ ᱫᱚᱦᱚ ᱟᱠᱟᱫ ᱞᱤᱧᱟ᱾ ᱵᱮᱴᱟ, ᱟᱹᱞᱤᱧ ᱫᱚ ᱪᱮᱫ ᱞᱤᱧ ᱠᱟᱹᱭ ᱠᱮᱫᱟ ᱵᱟᱵᱟ? ᱟᱢ ᱜᱮᱛᱚ ᱟᱹᱞᱤᱧᱟᱜ ᱢᱟᱱᱟ ᱵᱟᱨᱚᱱ ᱠᱟᱛᱷᱟ ᱵᱟᱢ ᱟᱸᱡᱚᱢ ᱞᱮᱜᱼᱟ᱾ ᱡᱳᱨ ᱡᱩᱞᱩᱢ ᱱᱚᱣᱟ ᱜᱷᱟᱨᱚᱸᱡᱽ ᱠᱷᱚᱱᱟᱜ ᱦᱚᱸ ᱥᱟᱦᱟ ᱵᱷᱮᱜᱟᱨ ᱨᱮᱢ ᱛᱟᱦᱮᱸᱭᱮᱱᱟ᱾ ᱟᱨ ᱚᱱᱟ ᱨᱮ ᱫᱟᱭᱤ ᱦᱚᱸᱛᱚ ᱟᱵᱮᱱ ᱜᱮ᱾ ᱮᱨᱟ ᱵᱮᱴᱟ᱾ ᱢᱤᱫ ᱫᱤᱱ ᱜᱮ ᱴᱤᱯᱷᱤᱱ ᱨᱮ ᱛᱟᱵᱮᱱ ᱱᱟᱯᱟᱭ ᱢᱟᱹᱱ ᱢᱚᱨᱡᱟᱫᱟ ᱵᱮᱱ ᱮᱢ ᱟᱠᱟᱫᱮᱭᱟ? ᱵᱟᱦᱟ, ᱥᱚᱦᱨᱟᱭ, ᱯᱟᱛᱟ, ᱯᱚᱨᱚᱵᱽ, ᱵᱚᱸᱜᱟ ᱵᱩᱨᱩ ᱨᱮ ᱵᱚᱸᱜᱟ ᱵᱟᱨᱚᱱ ᱠᱷᱚᱱᱟᱜ ᱵᱮᱱ ᱢᱟᱱᱟ ᱵᱟᱨᱚᱱ ᱟᱠᱟᱫᱮᱭᱟ᱾ ᱵᱮᱴᱟ! ᱱᱚᱝᱠᱟ ᱚᱯᱚᱢᱟᱱ ᱟᱛᱮ ᱢᱮᱥᱟ ᱥᱟᱵ ᱜᱮ ᱛᱟᱦᱮᱸ ᱞᱮᱱ ᱪᱤᱠᱟᱹᱛᱮ? ᱵᱮᱴᱟ! ᱚᱯᱚᱢᱟᱱ ᱫᱚ ᱵᱟᱝ ᱠᱟᱱᱟ ᱵᱟᱵᱟ᱾ ᱥᱟᱱᱛᱟᱲ ᱥᱟᱶᱛᱟ ᱨᱮᱭᱟᱜ ᱫᱷᱚᱨᱚᱢ ᱟᱹᱨᱤᱪᱟᱹᱞᱤ ᱞᱮᱠᱟᱛᱮ ᱪᱷᱟᱹᱰᱣᱤ ᱦᱚᱲ ᱫᱚᱠᱚ ᱪᱷᱩᱣᱟᱹᱛ ᱜᱮᱭᱟ ᱵᱮᱴᱟ᱾ ᱵᱟᱦᱨᱮ ᱵᱟ! ᱟᱵᱮᱱᱟᱜ ᱱᱚᱣᱟ ᱥᱚᱨᱮᱥ ᱥᱟᱱᱛᱟᱲ ᱥᱟᱶᱛᱟ, ᱢᱤᱫ ᱡᱟᱹᱛᱤ ᱢᱤᱫ ᱫᱷᱚᱨᱚᱢ ᱛᱟᱞᱟᱨᱮ ᱛᱤᱨᱞᱟᱹ ᱫᱚ ᱪᱷᱟᱹᱰᱣᱤ ᱧᱩᱛᱩᱢ ᱛᱮ ᱵᱚᱸᱜᱟ ᱵᱩᱨᱩ ᱴᱷᱮᱱᱮ ᱪᱷᱩᱣᱟᱹᱛ ᱮᱱᱟ᱾ ᱵᱮᱴᱟ᱾ ᱟᱨ ᱮᱴᱟᱜ ᱡᱟᱹᱛᱤ ᱮᱴᱟᱜ ᱫᱷᱚᱨᱚᱢ ᱨᱮ ᱛᱤᱨᱞᱟᱹ ᱫᱚ ᱡᱚᱢ ᱡᱟᱹᱛᱤᱭᱟᱹᱛ ᱠᱚᱨᱮ ᱵᱚᱸᱜᱟ ᱵᱩᱨᱩ ᱫᱚ ᱨᱟᱹᱥᱠᱟᱹ ᱥᱟᱞᱟᱜ ᱠᱚ ᱟᱛᱟᱝ ᱫᱟᱨᱟᱢ᱾ ᱵᱮᱴᱟ᱾ ᱱᱚᱜᱼᱚᱭ ᱱᱚᱝᱠᱟ ᱛᱟᱵᱮᱱ ᱟᱵᱮᱱᱟᱜ ᱫᱷᱚᱨᱚᱢ ᱟᱹᱨᱤᱪᱟᱹᱞᱤ᱾ ᱵᱮᱴᱟ᱾ ᱵᱟᱵᱟ, ᱱᱚᱣᱟ ᱫᱚ ᱟᱢ ᱞᱮᱠᱟᱱ ᱢᱟᱹᱡᱷᱤ ᱢᱟᱱᱚᱛᱟᱱ ᱠᱚ ᱛᱮᱭᱟᱨ ᱟᱹᱨᱤ ᱠᱟᱱᱟ᱾ ᱵᱮᱴᱟ᱾ ᱱᱚᱣᱟ ᱟᱹᱨᱤᱪᱟᱹᱞᱤ ᱤᱧ ᱫᱚ ᱚᱦᱚᱧ ᱵᱟᱛᱟᱣᱟ᱾ ᱵᱮᱴᱟ᱾ ᱵᱮᱴᱟ, ᱵᱟᱢ ᱵᱟᱛᱟᱣ ᱨᱮᱦᱚᱸ ᱵᱟᱵᱟ, ᱱᱚᱣᱟ ᱜᱮ ᱥᱟᱹᱨᱤᱭᱟᱜ ᱠᱟᱱᱟ᱾ ᱥᱟᱶᱛᱟ ᱟᱹᱨᱤ ᱢᱟᱱᱟᱣ ᱵᱟᱛᱟᱣ ᱵᱮᱜᱚᱨ ᱟᱹᱞᱤᱧᱟᱜ ᱪᱮᱫ ᱩᱯᱟᱹᱭ ᱜᱮ ᱵᱟᱹᱱᱩᱜ ᱛᱟᱹᱞᱤᱧᱟ᱾ ᱚᱱᱟ ᱩᱯᱟᱹᱭ ᱵᱟᱹᱱᱩᱜᱼᱟ ᱢᱮᱱ ᱠᱟᱛᱮ ᱤᱧ ᱦᱚᱸ ᱟᱞᱜᱟ ᱛᱮᱫᱚ ᱵᱟᱹᱧ ᱯᱟᱨᱚᱢ ᱜᱚᱫ ᱠᱟᱵᱮᱱᱟ᱾ ᱵᱮᱴᱟ᱾ ᱤᱧ ᱞᱟᱹᱜᱤᱫ ᱪᱮᱫ ᱵᱮᱱ ᱪᱤᱠᱟᱹᱣ ᱠᱟᱱᱟ? ᱩᱢᱮᱨ ᱫᱤᱱ ᱠᱷᱚᱱ ᱜᱮᱛᱚ ᱚᱱᱟ ᱵᱩᱞᱟᱹ ᱠᱟᱹᱴᱩᱵ ᱩᱫᱩᱜ ᱠᱟᱛᱮ ᱫᱩᱠ ᱜᱮᱛᱚ ᱵᱮᱱ ᱴᱷᱚᱯᱮ ᱟᱠᱟᱱᱟ᱾ ᱵᱮᱴᱟ᱾ ᱤᱧ ᱦᱚᱸ ᱛᱚ ᱥᱚᱸᱜᱮ ᱛᱟᱦᱮᱸ ᱦᱩᱭᱩᱜ ᱛᱟᱵᱤᱱᱟ᱾ ᱢᱮᱱᱟᱜᱼᱟ ᱵᱮᱴᱟ, ᱢᱮᱱᱟᱜᱼᱟ᱾ ᱩᱠᱩᱨ ᱵᱟᱝ ᱠᱟᱛᱷᱟ ᱛᱚ ᱢᱤᱫ ᱫᱤᱱ ᱦᱚᱸ ᱵᱟᱹᱞᱤᱧ ᱢᱮᱱ ᱟᱠᱟᱫ ᱢᱮᱭᱟ ᱵᱟᱵᱟ᱾ ᱮᱸᱰᱮᱠᱷᱟᱱ ᱵᱟᱵᱟ, ᱟᱢ ᱴᱷᱮᱱ ᱱᱟᱯᱟᱭ ᱱᱟᱯᱟᱭ ᱛᱮ ᱟᱨᱫᱟᱥ ᱤᱧ ᱫᱚᱦᱚᱭᱮᱫᱟ᱾ ᱵᱮᱴᱟ᱾ ᱱᱮ, ᱱᱮ ᱱᱚᱣᱟ ᱠᱟᱜᱚᱡᱽ ᱥᱟᱵ ᱢᱮ᱾ ᱵᱮᱴᱟ᱾ ᱟᱨ ᱱᱚᱣᱟ ᱠᱚᱞᱚᱢ ᱛᱮ ᱵᱩᱞᱟᱹ ᱠᱟᱹᱴᱩᱵ ᱵᱮᱱᱟᱣ ᱠᱟᱛᱮ ᱱᱟᱯᱟᱭ ᱛᱮ ᱴᱤᱯᱟᱜ ᱢᱮ᱾ ᱵᱮᱴᱟ᱾ ᱥᱟᱵ ᱢᱮ᱾ ᱵᱮᱴᱟ᱾ ᱵᱮᱴᱟ᱾ ᱥᱟᱵ ᱤᱧ ᱢᱮᱛᱟᱢ ᱠᱟᱱᱟ᱾ ᱵᱮᱴᱟ, ᱵᱮᱴᱟ᱾ ᱵᱮᱴᱟ, ᱱᱚᱣᱟ ᱠᱟᱜᱚᱡᱽ ᱫᱚ ᱪᱮᱫ ᱠᱟᱜᱚᱡᱽ ᱠᱟᱱᱟ ᱵᱮᱴᱟ? ᱟᱨ ᱱᱚᱣᱟ ᱠᱟᱜᱚᱡᱽ ᱫᱚ ᱪᱮᱫ ᱚᱞ ᱢᱮᱱᱟᱜᱼᱟ? ᱤᱧᱟᱹᱜ ᱥᱩᱠ ᱨᱮᱱᱟᱜ ᱠᱟᱜᱚᱡᱽ ᱠᱟᱱᱟ᱾ ᱵᱟᱝᱟ ᱵᱮᱴᱟ᱾ ᱱᱚᱣᱟ ᱠᱟᱜᱚᱡᱽ ᱨᱮ ᱚᱞ ᱢᱮᱱᱟᱜᱼᱟ, ᱫᱟᱢᱤᱱᱤ ᱠᱚ ᱦᱚᱴᱚ ᱴᱟᱠᱟ ᱥᱢᱟᱨ ᱟᱹᱛᱩ ᱢᱟᱹᱡᱷᱤ ᱵᱟᱵᱟ ᱵᱟᱹᱡᱩᱱ ᱥᱚᱨᱮᱱ ᱫᱚ ᱵᱮᱴᱟ! ᱟᱡ ᱨᱮᱱ ᱢᱟᱨᱟᱝ ᱵᱮᱴᱟ ᱦᱤᱥᱟ ᱥᱚᱨᱮᱱᱟᱜ ᱪᱟᱹᱠᱨᱤ ᱦᱩᱭᱩᱜ ᱧᱩᱛᱩᱢ ᱛᱮ ᱚᱱᱟ ᱫᱷᱤᱨᱤ ᱰᱩᱝᱨᱤ ᱦᱟᱥᱟ CCL company ᱴᱷᱮᱱ ᱵᱮᱴᱟ! ᱟᱡᱟᱜ ᱠᱩᱥᱤ ᱛᱮ ᱟᱹᱠᱷᱨᱤᱧ ᱥᱟᱹᱨᱤ ᱠᱟᱱᱟ᱾ ᱵᱟᱝ ᱵᱮᱴᱟ, ᱵᱟᱝ᱾ ᱱᱚᱣᱟ ᱡᱟᱱᱟᱢ ᱦᱟᱥᱟ ᱫᱚ ᱩᱱᱠᱩ ᱵᱤᱫᱮᱥᱤ ᱠᱚᱴᱷᱮᱱ ᱫᱚ ᱚᱦᱚᱜᱤᱧ ᱱᱤᱞᱟᱹᱢ ᱦᱚᱪᱚ ᱠᱮᱭᱟ ᱵᱮᱴᱟ᱾ ᱤᱧ ᱫᱚ ᱵᱟᱝ ᱟᱹᱛᱤᱧᱟ᱾ ᱵᱟᱵᱟ! ᱪᱮᱫ ᱮᱢ ᱢᱮᱱ ᱠᱮᱫᱟ? ᱵᱟᱝ ᱛᱟᱢᱟ? ᱳᱭ ᱵᱮᱴᱟ, ᱟᱢ ᱫᱚ ᱴᱷᱤᱠ ᱠᱟᱛᱷᱟ ᱜᱮᱢ ᱟᱸᱡᱚᱢ ᱟᱠᱟᱫᱼᱟ ᱵᱟᱵᱟ᱾ ᱟᱢ ᱫᱚ ᱱᱤᱥᱟᱹ ᱧᱩ ᱛᱮ ᱫᱤᱥᱟᱹᱢ ᱟᱫ ᱪᱟᱵᱟ ᱟᱠᱟᱫᱟ᱾ ᱦᱟᱯᱲᱟᱢ ᱠᱚᱣᱟᱜ ᱥᱟᱨᱮᱡ ᱢᱮᱱᱟᱜ ᱵᱚᱸᱜᱟ ᱛᱷᱟᱯᱚᱱ ᱦᱟᱥᱟ ᱟᱢ ᱫᱚ ᱩᱡᱟᱹᱲ ᱨᱮᱭᱟᱜ ᱠᱩᱨᱩᱢᱩᱴᱩ ᱠᱟᱱᱟ᱾ ᱪᱷᱤ ᱵᱮᱴᱟ ᱪᱷᱤ, ᱱᱟᱥᱮ ᱫᱚ ᱩᱭᱦᱟᱹᱨᱚᱜ ᱢᱮᱥᱮ᱾ ᱵᱟᱵᱟ! ᱚᱱᱟ ᱩᱭᱦᱟᱹᱨ ᱛᱷᱤᱨ ᱠᱟᱛᱮ ᱫᱚ ᱵᱟᱫ ᱠᱟᱜ ᱢᱮ᱾ ᱞᱚᱜᱚᱱ ᱚᱱᱟ ᱵᱚᱱ ᱠᱟᱜᱚᱡᱽ ᱫᱚ ᱴᱤᱯᱟᱜ ᱢᱮ᱾ ᱵᱮᱴᱟ᱾ ᱟᱨ ᱵᱟᱝᱠᱷᱟᱱ ᱡᱚᱵᱚᱨ ᱛᱤᱧ ᱵᱟᱫᱽᱫᱷᱚ᱾ ᱵᱟᱝᱟ ᱵᱮᱴᱟ ᱵᱟᱝ, ᱱᱩᱱ ᱢᱟᱨᱟᱝ ᱵᱟᱹᱲᱤᱡ ᱫᱚ ᱟᱞᱚᱢ ᱠᱟᱹᱢᱤᱭᱟ᱾ ᱤᱧ ᱪᱟᱹᱠᱨᱤᱭᱟ, ᱚᱱᱟ ᱛᱮᱫᱚ ᱵᱟᱹᱲᱤᱡᱚᱜ ᱠᱟᱱᱟ ᱵᱟᱝ? ᱵᱟᱵᱟ! ᱵᱮᱴᱟ᱾ ᱵᱮᱥ ᱵᱮᱥ ᱛᱤᱧ ᱢᱮᱛᱟᱢ ᱠᱟᱱᱟ, ᱞᱚᱜᱚᱱ ᱴᱤᱯᱟᱜ ᱢᱮ᱾ ᱵᱟᱝ ᱵᱮᱴᱟ ᱵᱟᱝ, ᱤᱧ ᱞᱟᱹᱭᱟᱢ ᱠᱟᱹᱱᱟᱹᱧ ᱛᱚ, ᱤᱧᱟᱹᱜ ᱡᱤᱣᱤ ᱛᱟᱦᱮᱱ ᱵᱷᱳᱨ ᱤᱧ ᱫᱚ ᱵᱟᱝ ᱟᱹᱛᱤᱧᱟ᱾ ᱵᱟᱵᱟ! ᱪᱮᱫ ᱮᱢ ᱢᱮᱱ ᱠᱮᱫᱟ? ᱵᱟᱝ ᱛᱟᱢᱟ? ᱵᱟᱝ, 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 ᱱᱚᱣᱟ ᱠᱟᱜᱚᱡᱽ ᱫᱚᱧ ᱪᱟᱯᱟᱫ ᱜᱤᱰᱤ ᱠᱮᱭᱟ᱾ ᱱᱚᱣᱟ ᱫᱚ ᱵᱮᱥ ᱫᱚ ᱵᱟᱢ ᱠᱟᱹᱢᱤ ᱞᱮᱜᱼᱟ᱾ ᱵᱟᱰᱟᱭᱟᱹᱧ, ᱟᱢ ᱫᱚ ᱵᱮᱥ ᱵᱮᱥ ᱛᱮᱫᱚ ᱵᱟᱝ ᱛᱟᱢᱟ᱾ ᱟᱢ ᱫᱚ ᱥᱟᱵ ᱛᱤᱨᱩᱵ ᱠᱟᱛᱮ ᱞᱟᱝ ᱴᱤᱯ ᱦᱚᱪᱚ ᱢᱮᱭᱟ᱾ ᱵᱟᱝ ᱛᱟᱢᱟ ᱵᱚᱞᱮ? ᱱᱚᱛᱮ ᱦᱤᱡᱩᱜ ᱢᱮ ᱢᱮᱛᱟᱢ ᱠᱟᱱᱟ᱾ ᱦᱤᱡᱩᱜ ᱢᱮ ᱢᱮᱛᱟᱢ ᱠᱟᱱᱟ᱾ ᱪᱮᱫ ᱮᱢ ᱛᱤᱸᱜᱩ ᱛᱷᱤᱨ ᱠᱟᱱᱟ? ᱵᱟᱝ ᱛᱟᱢᱟ? ᱵᱟᱝ ᱵᱮᱴᱟ᱾ ᱵᱮᱴᱟ᱾ ᱤᱧ ᱢᱮᱛᱟᱢ ᱠᱟᱱᱟ᱾ ᱵᱮᱴᱟ᱾ ᱮ ᱫᱟᱫᱟ! ᱮ ᱫᱟᱫᱟ! ᱮ ᱟᱭᱪᱚ ᱫᱟᱫᱟ! ᱮ, ᱱᱚᱣᱟ ᱠᱚᱫᱚ ᱪᱮᱫ ᱦᱩᱭᱩᱜ ᱠᱟᱱᱟ ᱞᱟᱹᱭ ᱢᱮᱥᱮ ᱢᱟ? ᱱᱚᱣᱟ ᱠᱚᱫᱚ ᱪᱮᱫ ᱦᱩᱭᱩᱜ ᱠᱟᱱᱟ? ᱫᱤᱱ ᱦᱤᱞᱳᱜ ᱧᱩ ᱵᱩᱞ ᱠᱟᱛᱮᱢ ᱦᱤᱡᱩᱜ ᱠᱟᱱᱟ, ᱱᱚᱣᱟ ᱥᱩᱞᱩᱠ ᱥᱚᱝᱥᱟᱨ ᱟᱢ ᱫᱚ ᱠᱟᱹᱭᱡᱟᱹ ᱠᱷᱟᱹᱯᱟᱹᱨᱤ ᱜᱮᱢ ᱮᱛᱚᱦᱚᱵ ᱟᱠᱟᱫᱟ᱾ ᱠᱟᱹᱭᱡᱟᱹ! 100 ᱵᱟᱨ ᱠᱟᱹᱭᱡᱟᱹ! ᱮ ᱫᱮᱱ! ᱟᱢᱟᱜ ᱫᱚ ᱪᱮᱫ ᱪᱤᱠᱟᱹᱜ ᱠᱟᱱ ᱛᱟᱢᱟ? ᱵᱟᱝ ᱫᱟᱫᱟ, ᱵᱟᱝ᱾ ᱟᱢ ᱫᱚ ᱱᱩᱠᱤᱱ ᱴᱷᱮᱱ ᱠᱚ ᱡᱚᱛᱚᱱ ᱧᱟᱢᱮᱫ ᱛᱮ ᱵᱚᱛᱚᱨ ᱠᱚᱨᱮ ᱛᱩᱞᱩᱡ ᱥᱟᱨᱥᱟᱜ ᱠᱟᱱ ᱛᱟᱢᱟ᱾ ᱟᱨ ᱪᱮᱫᱟᱜ ᱵᱟᱝ ᱥᱟᱨᱥᱟᱜ ᱛᱟᱢᱟ ᱭᱟ? ᱟᱢ ᱜᱮᱛᱚ ᱱᱩᱠᱤᱱ ᱨᱮᱫᱚ ᱥᱟᱨᱟ ᱫᱤᱥᱚᱢ ᱫᱩᱞᱟᱹᱲ ᱦᱚᱯᱚᱱ ᱵᱮᱴᱟ᱾ ᱵᱮᱴᱟ᱾ ᱵᱟᱵᱟ, ᱧᱮᱞ ᱡᱚᱝ ᱢᱮᱱᱛᱮ ᱵᱟᱵᱟ, ᱢᱟᱨᱟᱝ ᱫᱟᱫᱟ ᱚᱵᱚᱥᱛᱷᱟ ᱵᱮᱱ ᱧᱮᱞ ᱠᱮᱫᱟ ᱛᱚ ᱵᱟᱨ ᱢᱮᱫ ᱛᱮ᱾ ᱚᱱᱟ ᱛᱮᱜᱮ ᱛᱤᱧ ᱢᱮᱛᱟ ᱵᱮᱱ ᱠᱟᱱᱟ ᱵᱟᱵᱟ, ᱟᱵᱮᱱ ᱫᱚ ᱪᱚᱞᱚ ᱞᱚᱜᱚᱱ ᱥᱟᱹᱛ ᱥᱟᱯᱲᱟᱣ ᱵᱮᱱ ᱟᱨ ᱟᱵᱚ ᱫᱚ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱮ ᱵᱟᱵᱟ, ᱪᱮᱫ ᱟᱨᱚ ᱱᱤᱛᱚᱜ ᱱᱚᱝᱠᱟ ᱫᱚ ᱛᱩᱢᱵᱩ ᱛᱤᱨ ᱨᱮ ᱪᱮᱫ ᱫᱚᱵᱮᱱ ᱩᱭᱦᱟᱹᱨᱚᱜ ᱠᱟᱱᱟ ᱱᱚᱝᱠᱟ ᱫᱚ? ᱩᱭᱦᱟᱹᱨᱚᱜ ᱠᱟᱱᱟᱞᱤᱧ ᱵᱮᱴᱟ, ᱟᱵᱮᱱᱟᱜ ᱠᱟᱛᱷᱟ ᱜᱮᱞᱤᱧ ᱩᱭᱦᱟᱹᱨᱚᱜ ᱠᱟᱱᱟ᱾ ᱟᱹᱞᱤᱧᱟᱜ ᱠᱟᱛᱷᱟ ᱠᱚᱫᱚ ᱟᱫᱚ ᱵᱟᱝ ᱩᱭᱦᱟᱹᱨᱚᱜ ᱞᱟᱜᱟᱣ ᱵᱮᱱᱟ᱾ ᱤᱧ ᱢᱮᱱᱮᱫᱟ ᱛᱚ, ᱟᱹᱞᱤᱧᱟᱜ ᱠᱟᱛᱷᱟ ᱫᱚ ᱟᱫᱚ ᱵᱟᱝ ᱩᱭᱦᱟᱹᱨᱚᱜ ᱞᱟᱜᱟᱣ ᱵᱮᱱᱟ᱾ ᱟᱵᱮᱱ ᱪᱚᱞᱚ ᱞᱚᱜᱚᱱ ᱥᱟᱹᱛ ᱥᱟᱯᱲᱟᱣ ᱵᱮᱱ ᱟᱨ ᱟᱵᱚ ᱫᱚ ᱥᱟᱦᱟᱨ ᱱᱟᱜᱟᱨ ᱛᱮᱵᱚᱱ ᱪᱟᱞᱟᱜᱼᱟ, ᱪᱚᱞᱚ᱾ ᱮᱭ, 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 ᱪᱚᱞᱚ᱾ ᱮᱭ, ᱚᱠᱟᱨᱮᱢ ᱛᱟᱲᱟᱢ ᱦᱚᱪᱚᱭᱮᱫ ᱠᱤᱱᱟ? ᱩᱭᱦᱟᱹᱨ ᱦᱚᱪᱚ ᱠᱤᱱ ᱢᱮ᱾ ᱵᱟᱵᱟ, ᱢᱤᱫ ᱡᱟᱭᱜᱟ ᱛᱟᱲᱟᱢ ᱞᱟᱦᱟ ᱤᱧᱟᱹᱜ ᱠᱟᱛᱷᱟ ᱩᱭᱦᱟᱹᱨ ᱵᱮᱱ᱾ ᱮ, ᱩᱭᱦᱟᱹᱨ ᱟᱹᱠᱤᱱ ᱪᱮᱫᱟᱜ ᱭᱟ? ᱮᱭ! ᱠᱟᱛᱷᱟ ᱫᱚ ᱟᱨᱚ ᱠᱤᱱ ᱩᱭᱦᱟᱹᱨᱟ᱾ ᱵᱮᱥᱤ ᱟᱞᱚ ᱯᱷᱚᱴᱚᱨ ᱯᱷᱚᱴᱚᱨ ᱵᱟᱵᱟ, ᱮᱠᱫᱚᱢ ᱠᱟᱱᱟ᱾ ᱚᱱᱟ ᱫᱚ ᱵᱟᱝ ᱩᱭᱦᱟᱹᱨᱚᱜ ᱞᱟᱜᱟᱣ ᱵᱮᱱᱟ ᱵᱟᱵᱟ᱾ ᱟᱵᱮᱱ ᱫᱚ ᱪᱚᱞᱚ ᱛᱟᱲᱟᱢ ᱵᱮᱱ ᱥᱮ ᱪᱚᱞᱚ᱾ ᱵᱟᱝ! ᱵᱟᱭ ᱪᱟᱞᱟᱜ᱾ ᱵᱟᱵᱟ! ᱵᱟᱵᱟ ᱟᱲᱟᱜᱮ᱾ ᱤᱧᱟᱹᱜ ᱵᱟᱠᱷᱨᱟ ᱫᱚ ᱛᱚᱞ ᱢᱮ᱾ ᱵᱟᱵᱟ ᱟᱲᱟᱜᱮ᱾ ᱮᱭ! ᱨᱩᱣᱟᱹᱲ ᱪᱮᱴᱷᱟ ᱦᱚᱲᱢᱚ ᱨᱮᱵᱮᱱ ᱠᱚᱞᱚ ᱠᱚᱡᱚᱜ ᱡᱚᱵᱚᱨ ᱠᱟᱱᱟ᱾ ᱟᱵᱮᱱᱟᱜ ᱢᱚᱛᱞᱚᱵ ᱫᱚ ᱪᱮᱫ ᱛᱟᱵᱮᱱ ᱭᱟ? ᱭᱩᱜᱚ! ᱤᱧᱟᱹᱜ ᱢᱚᱛᱞᱚᱵ ᱫᱚ ᱦᱩᱭᱩᱜ ᱠᱟᱱᱟ, ᱤᱧ ᱵᱟᱵᱟ ᱦᱟᱥᱟ ᱤᱧ ᱦᱟᱹᱴᱤᱧ ᱦᱚᱴᱚᱧ ᱢᱟ᱾ ᱪᱮᱫᱟᱜ ᱥᱮ ᱤᱧᱟᱹᱜ ᱫᱚ ᱦᱚᱠ ᱟᱹᱭᱫᱟᱹᱨ ᱢᱮᱱᱟᱜᱼᱟ, ᱵᱩᱡᱷᱟᱹᱣ? ᱵᱩᱡᱷᱟᱹᱣ ᱠᱟᱫᱟᱞᱤᱧ ᱵᱮᱴᱟ, ᱟᱵᱮᱱᱟᱜ ᱥᱟᱱᱟᱢ ᱠᱟᱛᱷᱟ ᱞᱤᱧ ᱵᱩᱡᱷᱟᱹᱣ ᱠᱟᱜᱼᱟ ᱵᱟᱵᱟ᱾ ᱢᱟᱨᱟᱝ ᱵᱮᱴᱟ, ᱟᱢ ᱛᱮ ᱤᱧᱟᱹᱜ ᱦᱟᱥᱟ ᱡᱟᱭᱜᱟ, ᱚᱲᱟᱜ ᱵᱷᱤᱴᱟᱹ ᱵᱟᱠᱷᱨᱟᱢ ᱠᱷᱚᱡᱚᱜ ᱠᱟᱱᱟ ᱵᱟᱵᱟ᱾ ᱮᱸᱰᱮᱠᱷᱟᱱ ᱵᱟᱱᱟᱨ ᱵᱚᱭᱦᱟᱧ ᱦᱟᱹᱴᱤᱧ ᱟᱵᱮᱱᱟ᱾ ᱦᱟᱹᱴᱤᱧ ᱟᱵᱮᱱᱟ ᱫᱚ ᱵᱟᱝ, ᱛᱮᱦᱮᱧ ᱱᱤᱛ ᱜᱮ ᱦᱟᱹᱴᱤᱧ ᱟᱹᱞᱤᱧ ᱦᱩᱭᱩᱜ ᱛᱟᱢᱟ᱾ ᱭᱟ, ᱦᱟᱹᱴᱤᱧ ᱨᱮᱭᱟᱜ ᱫᱚ ᱪᱮᱫ ᱢᱮᱱᱟᱜᱼᱟ? ᱤᱧ ᱢᱮᱱ ᱮᱫᱟ, ᱡᱚᱛᱚ ᱦᱟᱥᱟ ᱡᱟᱭᱜᱟ ᱟᱢ ᱮᱠᱞᱟ ᱜᱮ ᱪᱟᱥ᱾ ᱮᱭ! ᱮᱭ! ᱛᱷᱟᱯᱟᱣ ᱤᱭᱟᱹ ᱜᱚᱫ ᱠᱟᱜ ᱵᱟᱝ᱾ ᱪᱮᱫ ᱮᱢ ᱢᱮᱱᱫᱟ ᱫᱟᱫᱟ, ᱮᱠᱞᱟ ᱪᱟᱥᱟ? ᱪᱮᱫ ᱞᱟᱹᱜᱤᱫ ᱫᱟᱫᱟ ᱮᱠᱞᱟ ᱪᱟᱥᱟ? ᱤᱧᱤᱧ ᱢᱮᱱᱫᱟ, ᱟᱢᱟᱜ ᱦᱟᱥᱟ ᱡᱟᱭᱜᱟ ᱵᱷᱟᱜᱽ ᱫᱚ ᱟᱢ ᱦᱚᱸᱢ ᱦᱟᱛᱟᱣᱟ, ᱵᱩᱡᱷᱟᱹᱣ? ᱟᱨ ᱵᱟᱵᱟ, ᱟᱵᱮᱱ ᱦᱚᱸ ᱟᱸᱡᱚᱢ ᱵᱮᱱ, ᱦᱟᱥᱟ ᱡᱩᱫᱤ ᱵᱮᱱ ᱦᱟᱹᱴᱤᱧᱟ, ᱮᱱᱠᱷᱟᱱ ᱵᱟᱱᱟᱨ ᱵᱚᱭᱦᱟ ᱴᱷᱮᱱ ᱵᱟᱨᱟᱵᱟᱨᱤ ᱦᱟᱥᱟ ᱫᱚ ᱦᱟᱹᱴᱤᱧ ᱵᱮᱱ, ᱵᱩᱡᱷᱟᱹᱣ? ᱵᱩᱡᱷᱟᱹᱣ ᱠᱟᱫᱟᱞᱤᱧ ᱵᱟᱹᱦᱩ ᱜᱚ᱾ ᱟᱵᱮᱱ ᱫᱚ ᱟᱞᱚᱵᱮᱱ ᱵᱷᱟᱵᱤᱛᱚᱜᱼᱟ ᱵᱟᱹᱵᱩ ᱜᱚ᱾ ᱱᱤᱛᱚᱜ ᱜᱮ ᱱᱚᱣᱟ ᱟᱹᱛᱩ ᱨᱮᱱ ᱢᱤᱫ ᱵᱟᱨ ᱦᱚᱲ ᱡᱟᱣᱨᱟ ᱠᱚ ᱞᱟᱹᱜᱤᱫ ᱜᱚᱰᱮᱛ ᱦᱟᱲᱟᱢ ᱞᱤᱧ ᱦᱚᱦᱚᱣᱟᱭᱟ᱾ ᱦᱮᱸ, ᱢᱟᱹᱡᱷᱤ ᱫᱟᱫᱟ, ᱤᱧ ᱫᱚ ᱵᱟᱝ ᱦᱚᱦᱚ ᱦᱩᱭᱩᱜᱼᱟ, ᱤᱧ ᱫᱚᱧ ᱥᱮᱴᱮᱨ ᱩᱛᱟᱹᱨ ᱟᱠᱟᱱᱟ᱾ ᱜᱚᱰᱮᱛ ᱵᱚᱠᱚᱧ, ᱦᱮᱸ, ᱟᱢᱮᱢ ᱥᱮᱴᱮᱨ ᱟᱠᱟᱱᱟ ᱜᱚᱰᱮᱛ ᱵᱚᱠᱚᱧ? ᱦᱳᱭ, ᱢᱟᱹᱡᱷᱤ ᱫᱟᱫᱟ᱾ ᱫᱮᱞᱟ, ᱫᱮᱞᱟ, ᱦᱮᱸ᱾ ᱫᱮᱞᱟ, ᱫᱮᱞᱟ, ᱱᱚᱛᱮ ᱜᱮ ᱦᱤᱡᱩᱜ ᱢᱮ, ᱫᱮᱞᱟ᱾ ᱦᱮᱸ, ᱟᱫᱚ ᱤᱧ ᱪᱮᱫ ᱤᱧ ᱞᱟᱹᱭᱫᱟ, ᱟᱸᱡᱚᱢ ᱞᱮᱢ᱾ ᱦᱚᱞᱟ ᱟᱹᱭᱩᱵ ᱢᱟ ᱩᱱᱠᱤᱱ ᱪᱮᱛᱟᱱ ᱯᱟᱲᱟ ᱩᱱᱠᱤᱱ ᱞᱚᱥᱚ ᱟᱨ ᱫᱷᱚᱥᱚ, ᱦᱮᱸ᱾ ᱩᱱᱠᱤᱱ ᱵᱟᱨ ᱵᱚᱭᱦᱟ, ᱦᱮᱸ᱾ ᱱᱤᱛᱚᱜ ᱟᱸᱴ ᱠᱤᱱ ᱛᱟᱯᱟᱢ ᱠᱟᱱᱟ ᱵᱟᱝ? ᱟᱪᱪᱷᱟ, ᱟᱪᱪᱷᱟ, ᱫᱚᱢᱮ ᱢᱟᱭᱟᱝ ᱡᱷᱤᱨᱚ ᱡᱷᱚᱨᱚ ᱚᱱᱠᱟ ᱠᱤᱱ ᱛᱟᱯᱟᱢ ᱠᱟᱱᱟ᱾ ᱟᱫᱚ, ᱦᱮᱸ᱾ ᱛᱮᱦᱮᱧ ᱫᱚ ᱟᱫᱚ ᱚᱱᱟᱜᱮ ᱟᱫᱚ ᱥᱮᱛᱟᱜ ᱨᱮᱜᱮ ᱟᱫᱚ ᱱᱩᱠᱤᱱ ᱠᱩᱞᱦᱤ ᱫᱩᱲᱩᱵ ᱠᱤᱱ ᱦᱚᱦᱚ ᱠᱟᱫᱟ ᱟᱨ ᱪᱮᱫ, ᱦᱮᱸ, ᱦᱮᱸ᱾ ᱦᱮᱸ᱾ ᱟᱫᱚ ᱚᱱᱛᱮ ᱜᱮ ᱤᱧ ᱪᱮᱫ ᱤᱧ ᱞᱟᱹᱭᱫᱟ, ᱢᱮᱱᱫᱟᱹᱧ, ᱦᱩᱞ ᱢᱟᱦᱟ ᱢᱟ ᱛᱮᱦᱮᱧ ᱜᱮ ᱠᱟᱱ᱾ ᱦᱮᱸ᱾ ᱟᱫᱚ ᱦᱩᱞ ᱢᱟᱦᱟ ᱫᱚᱞᱟᱝ ᱢᱮᱱᱟ, ᱢᱟᱱᱟᱣ ᱜᱮᱭᱟ ᱟᱨ ᱪᱮᱫ᱾ ᱟᱪᱪᱷᱟ᱾ ᱢᱮᱱᱫᱟᱹᱧ, ᱪᱚ, ᱚᱱᱛᱮ ᱞᱟᱦᱟ ᱛᱮᱞᱟᱝ ᱵᱤᱪᱟᱹᱨ ᱦᱚᱴᱚ ᱠᱟᱜ ᱥᱮ᱾ ᱟᱪᱪᱷᱟ, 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 ᱟᱪᱪᱷᱟ᱾ ᱦᱚᱯᱚᱱ ᱵᱟ! ᱦᱟᱯᱮ, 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 ᱦᱟᱯᱮ᱾ ᱟᱞᱚᱢ ᱤᱫᱤᱭᱟ᱾ ᱡᱟᱦᱟᱸᱭ ᱟᱯᱱᱟᱨᱟᱜ ᱡᱷᱟᱢᱮᱞᱟ ᱵᱟᱭ ᱥᱟᱞᱟ ᱜᱚᱴᱟ ᱫᱟᱲᱮᱭᱟᱜ ᱠᱟᱱᱟ, ᱩᱱᱤ ᱟᱨᱚ ᱮᱴᱟᱜ ᱦᱚᱲᱟᱜ ᱥᱟᱞᱟ ᱜᱚᱴᱟ ᱫᱟᱲᱮᱭᱟᱜᱼᱟ? ᱭᱟ, ᱱᱩᱱᱟᱹᱜ ᱥᱩᱞᱩᱠ ᱜᱷᱟᱨᱚᱸᱡᱽ ᱨᱮ ᱟᱨ ᱟᱯᱱᱟᱨᱟᱜ ᱡᱷᱟᱢᱮᱞᱟ ᱫᱚ ᱪᱮᱫ ᱭᱟ? ᱪᱮᱫ ᱢᱮᱱᱟᱜᱼᱟ ᱟᱯᱱᱟᱨ ᱡᱷᱟᱢᱮᱞᱟ ᱫᱚ ᱪᱮᱫ ᱠᱟᱱᱟ? ᱳᱭ ᱜᱚᱰᱮᱛ ᱵᱚᱠᱚᱧ, ᱛᱮᱦᱮᱧ ᱤᱧ ᱢᱟᱹᱡᱷᱤ ᱦᱩᱭ ᱠᱟᱛᱮ ᱤᱧᱟᱹᱜ ᱜᱷᱟᱨᱚᱸᱡᱽ ᱜᱮ ᱥᱩᱠ ᱥᱟᱱᱛᱤ ᱛᱮ ᱵᱟᱹᱧ ᱫᱚᱦᱚ ᱫᱟᱲᱮ ᱠᱟᱫᱟ ᱜᱚᱰᱮᱛ ᱵᱚᱠᱚᱧ᱾ ᱤᱧ ᱫᱩᱧ ᱯᱟᱹᱰᱩ ᱦᱚᱪᱚᱭᱮᱱᱟ ᱜᱚᱰᱮᱛ ᱵᱚᱠᱚᱧ, ᱤᱧ ᱫᱩᱧ ᱯᱟᱹᱰᱩ ᱦᱚᱪᱚᱭᱮᱱᱟ᱾ ᱮᱭ, ᱢᱟᱹᱡᱷᱤ ᱫᱟᱫᱟ, ᱟᱢᱮᱢ ᱨᱟᱜ ᱮᱫᱟ? ᱟᱨᱮ, ᱪᱮᱫ ᱪᱤᱠᱟᱹᱣ ᱠᱟᱱᱟ ᱢᱟᱹᱡᱷᱤ ᱫᱟᱫᱟ? ᱪᱮᱫᱟᱜ ᱮᱢ ᱨᱟᱜ ᱮᱫᱟ? ᱪᱮᱫᱟᱜ ᱮᱢ ᱨᱟᱜ ᱮᱫᱟ? ᱮ ᱦᱤᱞᱤ ᱫᱟᱹᱭ, ᱤᱧ ᱫᱟᱫᱟ ᱫᱚ ᱪᱟᱜ ᱮᱢ ᱨᱟᱜ ᱦᱚᱪᱚᱭᱮ ᱠᱟᱱᱟ? ᱦᱤᱞᱤ ᱫᱟᱹᱭ, ᱪᱟᱜ ᱮᱢ ᱨᱟᱜ ᱦᱚᱪᱚᱭᱮ ᱠᱟᱱᱟ? ᱪᱮᱫ ᱤᱧ ᱞᱟᱹᱭᱟᱢᱟ ᱜᱚᱰᱮᱛ ᱦᱟᱲᱟᱢ? ᱟᱯᱱᱟᱨᱟᱜ ᱜᱷᱟᱨᱚᱸᱡᱽ ᱨᱮ ᱱᱩᱠᱩ ᱦᱚᱯᱚᱱ ᱠᱤᱢᱤᱱ ᱥᱩᱠ ᱥᱟᱱᱛᱤ ᱨᱮ ᱵᱟᱝᱞᱤᱧ ᱫᱚᱦᱚ ᱫᱟᱲᱮᱭᱟᱠᱚ ᱠᱟᱱᱟ᱾ ᱳᱭ ᱜᱚᱰᱮᱛ ᱵᱚᱠᱚᱧ, ᱛᱮᱦᱮᱧ ᱦᱚᱯᱚᱱ ᱠᱤᱢᱤᱱ ᱥᱩᱠ ᱥᱟᱱᱛᱤ ᱨᱮ ᱫᱚᱦᱚ ᱠᱚ ᱞᱟᱹᱜᱤᱫ ᱤᱧᱟᱹᱜ ᱦᱟᱥᱟ ᱡᱟᱭᱜᱟ ᱟᱨ ᱚᱲᱟᱜ ᱵᱷᱤᱴᱟᱹ ᱱᱩᱠᱤᱱ ᱦᱚᱯᱚᱱ ᱛᱟᱹᱠᱤᱱ ᱞᱤᱧ ᱦᱟᱹᱴᱤᱧ ᱟᱹᱠᱤᱱ ᱞᱟᱹᱜᱤᱫ᱾ ᱢᱟᱹᱡᱷᱤ ᱫᱟᱫᱟ, ᱱᱚᱣᱟ ᱫᱚ ᱪᱮᱫ ᱮᱢ ᱞᱟᱹᱭᱫᱟ ᱢᱟᱹᱡᱷᱤ ᱫᱟ? ᱟᱵᱮᱱ ᱡᱮᱣᱮᱫ ᱛᱟᱦᱮᱱ ᱛᱮ ᱛᱮᱦᱮᱧ ᱦᱚᱯᱚᱱ ᱢᱮ ᱛᱟᱹᱠᱤᱱ ᱟᱢᱟᱜ ᱚᱛ ᱵᱷᱤᱴᱟᱹ ᱦᱟᱥᱟ ᱡᱟᱭᱜᱟᱢ ᱦᱟᱹᱴᱤᱧ ᱠᱤᱱ ᱞᱟᱹᱜᱤᱫ? ᱟᱫᱚ ᱪᱮᱫ ᱮᱢ ᱞᱟᱹᱭ ᱫᱟᱢ ᱛᱚ? ᱮ ᱦᱚᱯᱚᱱ ᱵᱟ, ᱪᱮᱫ ᱫᱤᱥᱚᱢ ᱨᱮ ᱵᱟᱵᱮᱱ ᱧᱮᱞᱮᱫ ᱠᱚᱣᱟ? ᱜᱚ ᱵᱟᱵᱟ ᱡᱤᱣᱮᱫ ᱛᱟᱦᱮᱱ ᱛᱮ ᱦᱚᱯᱚᱱ ᱴᱷᱮᱱ ᱪᱮᱫ ᱦᱟᱥᱟ ᱵᱟᱠᱚ ᱦᱟᱹᱴᱤᱧᱮᱫ ᱛᱮ? ᱧᱮᱞ ᱫᱚᱞᱤᱧ ᱧᱮᱞᱮᱫ ᱠᱚᱣᱟ, ᱵᱟᱹᱦᱩ ᱠᱚ ᱧᱮᱞᱮᱫ ᱠᱚᱣᱟᱞᱤᱧ, ᱜᱚᱴᱟ ᱫᱤᱥᱚᱢ ᱦᱚᱲ ᱜᱮ ᱱᱚᱝᱠᱟ ᱠᱟᱱᱟ ᱠᱚ᱾ ᱢᱮᱱᱠᱷᱟᱱ ᱟᱭᱳ ᱵᱟᱵᱟ ᱡᱤᱣᱮᱫ ᱢᱮᱱᱟᱜ ᱠᱤᱱᱟ᱾ ᱟᱨᱮ, ᱟᱭᱳ ᱵᱟᱵᱟ ᱵᱟᱨᱮᱛᱮ ᱡᱟᱦᱟᱱᱟᱜ ᱩᱭᱦᱟᱹᱨ ᱵᱷᱟᱵᱤ ᱫᱚ ᱞᱟᱹᱠᱛᱤ ᱢᱮᱱᱟᱜᱼᱟ ᱥᱮ ᱵᱟᱝ? ᱵᱟᱝ! ᱵᱟᱝᱟ ᱜᱚᱰᱮᱛ ᱵᱚᱠᱚᱧ, ᱟᱹᱞᱤᱧ ᱵᱟᱨᱮ ᱛᱮᱫᱚ ᱵᱟᱝ ᱩᱭᱦᱟᱹᱨᱚᱜ ᱞᱟᱜᱟᱣ ᱠᱚᱣᱟ᱾ ᱟᱹᱞᱤᱧ ᱫᱚ ᱥᱩᱠ ᱥᱟᱱᱛᱤ ᱨᱮᱜᱮ ᱞᱤᱧ ᱛᱟᱦᱮᱱᱟ ᱜᱚᱰᱮᱛ ᱵᱚᱠᱚᱧ᱾ ᱜᱚᱰᱮᱛ ᱵᱚᱠᱚᱧ, ᱟᱢᱮᱢ ᱦᱮᱡ ᱟᱠᱟᱱ ᱨᱮᱫᱚ ᱫᱮ ᱞᱚᱜᱚᱱ ᱞᱚᱜᱚᱱ ᱤᱧᱟᱹᱜ ᱦᱟᱥᱟ ᱡᱟᱭᱜᱟ, ᱚᱲᱟᱜ ᱵᱷᱤᱴᱟᱹ ᱱᱩᱠᱤᱱ ᱦᱚᱯᱚᱱᱤᱧ ᱛᱟᱹᱠᱤᱱ ᱦᱟᱹᱴᱤᱧ ᱟᱹᱠᱤᱱ ᱢᱮ᱾ ᱵᱟᱝᱟ ᱢᱟᱹᱡᱷᱤ ᱫᱟᱫᱟ, ᱟᱢᱟᱜ ᱠᱟᱛᱷᱟ ᱫᱚ ᱵᱟᱹᱧ ᱫᱚᱦᱚ ᱫᱟᱲᱮᱭᱟᱜᱼᱟ ᱢᱟᱹᱡᱷᱤ ᱫᱟᱫᱟ, ᱟᱢᱟᱜ ᱠᱟᱛᱷᱟ ᱫᱚ ᱤᱧ ᱫᱚ ᱵᱟᱹᱧ ᱫᱟᱲᱮᱭᱟᱜᱼᱟ, ᱱᱚᱝᱠᱟᱱ ᱠᱟᱹᱢᱤ ᱫᱚ ᱵᱟᱹᱧ᱾ ᱪᱮᱫᱟᱜ ᱵᱟᱢ ᱫᱟᱲᱮᱭᱟᱜᱼᱟ ᱜᱚᱰᱮᱛ ᱦᱟᱲᱟᱢ? ᱪᱮᱫᱟᱜ ᱵᱟᱢ ᱫᱟᱲᱮᱭᱟᱜᱼᱟ? ᱟᱯᱟᱛ ᱦᱟᱥᱟ ᱫᱚ ᱜᱤᱫᱟᱹᱨᱟᱜ ᱦᱚᱠ ᱠᱟᱱᱟ, ᱚᱱᱟᱛᱤᱧ ᱢᱮᱛᱟᱢ ᱠᱟᱱᱟ ᱜᱚᱰᱮᱛ ᱦᱟᱲᱟᱢ, ᱢᱟ ᱡᱚᱠᱷᱟ ᱡᱚᱠᱷᱟ ᱛᱮ ᱦᱟᱥᱟ ᱫᱚ ᱦᱟᱹᱴᱤᱧ ᱟᱹᱠᱤᱱ ᱢᱮ᱾ ᱦᱮᱞᱮ ᱫᱟᱹᱭ, ᱟᱢᱟᱜ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ᱾ ᱤᱧ ᱫᱚ ᱥᱟᱹᱠᱷᱤ ᱛᱟᱦᱮᱸ ᱠᱟᱛᱮ ᱟᱢᱟᱜ ᱚᱛ ᱵᱷᱤᱴᱟᱹ ᱵᱟᱹᱧ ᱦᱟᱹᱴᱤᱧ ᱫᱟᱲᱮᱭᱟᱜᱼᱟ᱾ ᱤᱧ ᱫᱚ ᱟᱞᱚᱢ ᱡᱚᱵᱚᱨᱤᱧᱟ ᱦᱤᱞᱤ ᱫᱟᱹᱭ, ᱤᱧ ᱫᱚ ᱵᱟᱝ ᱟᱹᱛᱤᱧᱟ, ᱵᱟᱝ ᱟᱹᱛᱤᱧᱟ᱾ ᱮᱭ ᱜᱚᱰᱮᱛ ᱵᱚᱠᱚᱧ, ᱪᱮᱫᱟᱜ ᱵᱟᱝ ᱟᱛᱟᱢᱟ? ᱱᱩᱭ ᱠᱟᱥᱢᱟᱨ ᱟᱹᱛᱩ ᱵᱟᱹᱡᱩᱱ ᱢᱟᱹᱡᱷᱤ ᱟᱭᱟᱜ ᱱᱚᱣᱟ ᱢᱟᱹᱡᱷᱤ ᱢᱟᱹᱱ ᱫᱟᱲᱤ ᱛᱮ ᱫᱟᱲᱤ ᱩᱨᱤᱡ ᱠᱟᱛᱮ ᱟᱢᱤᱧ ᱦᱩᱠᱩᱢᱟᱢ ᱠᱟᱱᱟ, ᱦᱩᱠᱩᱢ, ᱵᱩᱡᱷᱟᱹᱣ? ᱢᱟᱹᱡᱷᱤ ᱫᱟᱫᱟ, ᱤᱧ ᱫᱚ ᱟᱢᱨᱮᱱ ᱜᱚᱰᱮᱛ ᱠᱟᱹᱱᱟᱹᱧ᱾ ᱟᱢᱟᱜ ᱟᱹᱪᱩ, ᱟᱢᱟᱜ ᱞᱟᱹᱭ ᱤᱧ ᱵᱟᱝ ᱵᱟᱛᱟᱣ ᱠᱟᱛᱮ ᱪᱤᱠᱟᱹᱛᱤᱧ ᱛᱟᱦᱮᱱᱟ ᱢᱟᱹᱡᱷᱤ ᱫᱟᱫᱟ? ᱟᱢᱟᱜ ᱟᱹᱪᱩ ᱪᱤᱠᱟᱹᱛᱤᱧ ᱮᱸᱰᱮᱞᱟ ᱢᱟᱹᱡᱷᱤ ᱫᱟᱫᱟ, ᱪᱤᱠᱟᱹᱛᱤᱧ ᱮᱸᱰᱮᱞᱟ? ᱟᱢ ᱡᱚᱠᱷᱚᱱᱮᱢ ᱢᱤᱛᱟᱹᱧ ᱠᱟᱱᱟᱧ ᱠᱟᱹᱢᱤᱭᱟ, ᱢᱮᱱᱠᱷᱟᱱ ᱚᱱᱟ ᱢᱟᱲᱟᱝ ᱟᱢᱨᱮᱱ ᱦᱚᱯᱚᱱ ᱢᱮ ᱛᱟᱹᱠᱤᱱ ᱴᱷᱮᱱ ᱵᱟᱲᱟᱭ ᱥᱟᱱᱟᱧ ᱠᱟᱱᱟ᱾ ᱢᱤᱫᱴᱟᱝ ᱠᱟᱛᱷᱟ ᱵᱟᱲᱟᱭ ᱥᱟᱱᱟᱧ ᱠᱟᱱᱟ᱾ ᱮᱭ ᱟᱭᱮᱥᱟ! ᱦᱚᱯᱚᱱ ᱵᱟ! ᱤᱧ ᱡᱚᱠᱷᱚᱱ ᱥᱟᱹᱠᱷᱤ ᱞᱮᱠᱟᱛᱮ ᱱᱚᱰᱮ ᱢᱤᱱᱟᱹᱧᱟ ᱥᱮᱴᱮᱨ, ᱮᱸᱰᱮᱠᱷᱟᱱ ᱟᱢᱨᱮᱱ ᱟᱯᱩᱢᱟᱜ ᱫᱚ ᱚᱛ ᱵᱷᱤᱴᱟᱹ ᱵᱟᱨ ᱡᱟᱭᱜᱟ ᱨᱮ ᱦᱟᱹᱴᱤᱧ ᱜᱚᱫ ᱠᱟᱜ ᱭᱟ᱾ ᱢᱮᱱᱠᱷᱟᱱ ᱞᱟᱹᱭ ᱢᱮ, ᱟᱢᱮᱢ ᱫᱚᱦᱚ ᱠᱤᱱᱟ ᱟᱢᱨᱮᱱ ᱟᱭᱳ ᱵᱟᱵᱟ? ᱦᱚᱯᱚᱱ ᱵᱟ, ᱢᱟᱱᱮ ᱤᱧ ᱫᱚᱧ ᱪᱷᱩᱣᱟᱹᱛ ᱜᱮᱭᱟ᱾ ᱪᱷᱟᱰᱣᱤ ᱵᱟᱹᱦᱩ ᱛᱤᱧ ᱵᱟᱹᱦᱩ ᱟᱠᱟᱱᱟ᱾ ᱱᱩᱠᱤᱱ ᱨᱮᱱ ᱵᱚᱸᱜᱟ ᱵᱩᱨᱩ ᱵᱟᱝ ᱥᱟᱦᱟᱣ ᱠᱚᱣᱟ᱾ ᱛᱟᱨ ᱢᱟᱱᱮ ᱟᱢ ᱫᱚ ᱵᱟᱢ ᱫᱚᱦᱚ ᱠᱤᱱᱟ, ᱛᱟᱭ ᱛᱚ? ᱮᱭ ᱮᱫᱮᱞ! ᱟᱢᱟᱜ ᱠᱟᱛᱷᱟ ᱟᱸᱡᱚᱢ ᱞᱮᱜᱮ, ᱟᱢ ᱜᱮᱢ ᱫᱚᱦᱚ ᱠᱤᱱᱟ, ᱟᱢ ᱨᱮᱱ ᱦᱚᱯᱚᱱ ᱵᱟ, ᱤᱧᱟᱹᱜ ᱠᱟᱛᱷᱟ ᱫᱚ᱾ ᱦᱚᱯᱚᱱ ᱵᱟ, ᱦᱚᱯᱚᱱ ᱮᱨᱟ ᱠᱟᱛᱷᱟ ᱟᱹᱞᱤᱧ ᱞᱤᱧ ᱨᱚᱲᱟ᱾ ᱵᱟᱦᱚᱧᱦᱟᱨᱤᱧ ᱡᱚᱠᱷᱚᱱ ᱦᱟᱥᱟ ᱦᱟᱹᱴᱤᱧ ᱫᱚ ᱦᱟᱛᱟᱣ ᱫᱟᱲᱮᱭᱟᱜ ᱠᱟᱱᱟ, ᱮᱱᱠᱷᱟᱱ ᱜᱚ ᱵᱟᱵᱟ ᱪᱮᱫᱟᱜ ᱵᱟᱭ ᱫᱚᱦᱚ ᱠᱤᱱᱟ? ᱪᱮᱫᱟᱜ ᱵᱟᱭ ᱫᱚᱦᱚ ᱠᱤᱱᱟ ᱜᱚ ᱵᱟᱵᱟ ᱫᱚ? ᱦᱟᱥᱟ ᱡᱚᱠᱷᱚᱱ ᱵᱟᱨᱟᱵᱟᱨᱤ ᱦᱟᱹᱴᱤᱧᱚᱜᱼᱟ, ᱮᱱᱠᱷᱟᱱ ᱜᱚ ᱵᱟᱵᱟ ᱪᱮᱛᱟᱱ ᱦᱚᱸ ᱵᱟᱱᱟ ᱦᱚᱲᱟᱜ ᱜᱮ ᱵᱟᱨᱟᱵᱟᱨᱤ ᱦᱚᱠ ᱦᱮᱱᱟᱜᱼᱟ᱾ ᱵᱟᱹᱦᱩ᱾ ᱴᱷᱤᱠ ᱢᱮᱱᱟᱜᱼᱟ᱾ ᱮᱸᱰᱮᱠᱷᱟᱱ ᱟᱵᱮᱱᱟᱜ ᱠᱟᱛᱷᱟ ᱞᱮᱠᱟᱛᱮ ᱟᱹᱞᱤᱧ ᱫᱚᱞᱤᱧ ᱢᱮᱱᱟ, ᱜᱚ ᱵᱟᱵᱟ ᱦᱚᱸ ᱢᱤᱫ ᱦᱚᱲ ᱢᱤᱫ ᱦᱚᱲ ᱵᱚᱱ ᱦᱟᱹᱴᱤᱧ ᱠᱤᱱᱟ᱾ ᱢᱟᱹᱡᱷᱤ ᱫᱟᱫᱟ᱾ ᱢᱟᱹᱡᱷᱤ ᱫᱟᱫᱟ᱾ ᱮᱭ ᱜᱚᱰᱮᱛ ᱢᱩᱠᱩᱭ, ᱪᱮᱫ ᱡᱚᱢ ᱛᱮᱜᱩ ᱛᱤᱨᱮᱱᱟ? ᱢᱟ ᱞᱚᱜᱚᱱ ᱞᱚᱜᱚᱱ ᱤᱧᱟᱹᱜ ᱦᱟᱥᱟ ᱡᱟᱭᱜᱟ ᱟᱨ ᱚᱲᱟᱜ ᱵᱷᱤᱴᱟᱹ ᱱᱩᱠᱤᱱ ᱦᱚᱯᱚᱱ ᱛᱟᱹᱠᱤᱱ ᱦᱟᱹᱴᱤᱧ ᱟᱹᱠᱤᱱ ᱢᱮ᱾ ᱢᱟᱹᱡᱷᱤ ᱵᱟᱵᱟ, ᱟᱢ ᱡᱚᱠᱷᱚᱱᱮᱢ ᱢᱤᱛᱟᱹᱧ ᱠᱟᱱᱟ, ᱮᱸᱰᱮᱠᱷᱟᱱ ᱟᱢᱨᱮᱱ ᱦᱚᱯᱚᱱ ᱢᱮ ᱛᱟᱹᱠᱤᱱ ᱫᱚ ᱟᱢᱟᱜ ᱚᱛ ᱵᱷᱤᱴᱟᱹ ᱡᱟᱦᱟᱸ ᱠᱟᱱᱟ, ᱱᱤᱛ ᱜᱤᱧ ᱦᱟᱹᱴᱤᱧ ᱠᱤᱱᱟ, ᱤᱧ ᱥᱟᱹᱠᱷᱤ ᱛᱟᱦᱮᱸ ᱠᱟᱛᱮ᱾ ᱦᱳᱭ, ᱜᱚᱰᱮᱛ ᱢᱩᱠᱩᱭ᱾ ᱱᱤᱛ ᱜᱤᱧ ᱦᱟᱹᱴᱤᱧ ᱟᱹᱠᱤᱱᱟ, ᱢᱟᱹᱡᱷᱤ ᱫᱟᱫᱟ, ᱱᱤᱛ ᱜᱤᱧ ᱦᱟᱹᱴᱤᱧ ᱟᱹᱠᱤᱱ ᱠᱟᱱᱟ, ᱱᱤᱛ ᱜᱮ᱾ ᱦᱳᱭ, ᱜᱚᱰᱮᱛ ᱢᱩᱠᱩᱭ᱾ ᱥᱮᱨᱢᱟ ᱯᱩᱨᱤ ᱪᱮᱛᱟᱱ ᱨᱮ ᱦᱩᱰᱩᱨ ᱵᱤᱡᱽᱞᱤ ᱢᱟᱞᱠᱟᱣᱮᱱ, ᱫᱟᱞᱚᱵ ᱯᱟᱠᱚᱲ ᱥᱟᱛᱮ ᱥᱟᱰᱮ ᱵᱟᱨ ᱠᱚᱦᱚᱸ ᱨᱮᱞᱟᱣᱮᱱ᱾ ᱟᱢᱟᱜ ᱵᱷᱤᱴᱟᱹ ᱵᱷᱳᱜᱽ ᱢᱟᱛᱟ ᱨᱮ ᱟᱢ ᱜᱮ ᱦᱩᱠᱤᱢ ᱞᱟᱜᱟᱣᱮᱱ᱾ ᱢᱟᱲ ᱠᱚ ᱫᱩᱨᱱᱟᱥᱟᱣᱮᱱ ᱠᱷᱟᱱ ᱟᱢ ᱫᱚ ᱠᱟᱹᱭᱫᱤ ᱵᱮᱱᱟᱣᱮᱱ᱾ ᱵᱟᱝ ᱪᱚᱢ ᱩᱭᱦᱟᱹᱨᱮ ᱠᱟᱱ, ᱵᱟᱝ ᱪᱚᱢ ᱫᱤᱥᱟᱹᱭᱮ ᱠᱟᱱ, ᱵᱟᱝ ᱪᱚᱢ ᱩᱭᱦᱟᱹᱨᱮ ᱠᱟᱱ, ᱵᱟᱝ ᱪᱚᱢ ᱫᱤᱥᱟᱹᱭᱮ ᱠᱟᱱ᱾ ᱜᱚᱸᱥᱟᱭ ᱴᱷᱟᱹᱠᱩᱨ ᱦᱚᱸ ᱨᱚᱫᱚᱱᱮ ᱟᱞᱚᱢ ᱥᱟᱦᱟᱭᱟ ᱡᱤᱣᱤ ᱞᱚᱞᱚ᱾ ᱟᱞᱚᱢ ᱡᱚᱵᱚᱨᱟᱹᱧᱟ ᱵᱟᱝ ᱛᱤᱧᱟ, ᱟᱞᱚᱢ ᱥᱟᱦᱟᱭᱟ ᱡᱤᱣᱤ ᱞᱚᱠᱟ, ᱟᱞᱚᱢ ᱡᱚᱵᱚᱨᱟᱹᱧᱟ ᱵᱟᱝ ᱛᱤᱧᱟ᱾ ᱦᱮᱸᱥᱟᱜ, ᱵᱟᱭ, ᱡᱮᱞᱮᱧ ᱛᱮ ᱡᱟᱦᱟᱸᱧ ᱜᱟᱨ ᱠᱟᱫᱟ ᱵᱟᱝ, ᱦᱚᱯᱚᱱ ᱵᱟ᱾ ᱱᱚᱣᱟ ᱜᱟᱨ ᱠᱷᱚᱱ ᱱᱚᱛᱮᱱᱟᱜ ᱵᱟᱠᱷᱳᱞ ᱫᱚᱭᱟ, ᱱᱚᱣᱟ ᱫᱷᱟᱨᱮ ᱨᱮᱱᱟᱜ ᱵᱟᱠᱷᱳᱞ ᱫᱚ, ᱢᱟᱱᱮ ᱱᱚᱣᱟ ᱯᱩᱨᱩᱵ ᱱᱟᱠᱷᱟ ᱵᱟᱠᱷᱳᱞ ᱫᱚ ᱟᱢᱟᱜ ᱛᱟᱦᱮᱸᱭᱮᱱᱟ ᱟᱢᱟᱜ᱾ ᱟᱨ ᱱᱚᱣᱟ ᱜᱟᱨ ᱠᱷᱚᱱ ᱯᱚᱪᱷᱤᱢ ᱱᱟᱠᱷᱟ ᱫᱚ ᱮ ᱫᱮᱞ᱾ ᱚ, ᱦᱚᱯᱚᱱ ᱵᱟ᱾ ᱱᱚᱣᱟ ᱫᱚ ᱟᱢᱟᱜ ᱛᱟᱦᱮᱸᱭᱮᱱᱟ, ᱱᱚᱣᱟ ᱫᱚ ᱟᱢ ᱵᱟᱠᱷᱨᱟ ᱛᱟᱦᱮᱸᱭᱮᱱᱟ᱾ ᱟᱨ ᱤᱭᱟᱹ, ᱦᱮᱸ, ᱟᱸᱡᱚᱢᱮᱫ ᱛᱟᱦᱮᱱᱤᱧ ᱵᱟᱝᱢᱟ ᱟᱢ ᱫᱚ ᱚᱱᱟ ᱫᱷᱤᱨᱤ ᱰᱩᱝᱨᱤᱢ ᱦᱟᱛᱟᱣᱟ᱾ ᱦᱮᱸ, ᱮᱫᱮᱞ, ᱤᱧ ᱪᱮᱫ ᱤᱧ ᱞᱟᱹᱭᱫᱟ, ᱯᱚᱴᱠᱚᱡ ᱰᱩᱝᱨᱤ ᱟᱨ ᱫᱷᱤᱨᱤ ᱰᱩᱝᱨᱤ ᱫᱚ ᱵᱟᱨᱟᱵᱟᱨᱤ ᱜᱮᱭᱟ ᱭᱟ᱾ ᱟᱫᱚ ᱮᱫᱮᱞ ᱡᱚᱠᱷᱚᱱ ᱦᱟᱛᱟᱣ ᱞᱟᱹᱜᱤᱫ, ᱤᱭᱟᱹ, ᱦᱮᱸᱥᱟᱜ ᱡᱚᱠᱷᱚᱱ ᱦᱟᱛᱟᱣ ᱞᱟᱹᱜᱤᱫᱚᱜ ᱠᱟᱱᱟ ᱚᱱᱟ, ᱦᱮᱸ, ᱚᱱᱟ ᱫᱷᱤᱨᱤ ᱰᱩᱝᱨᱤ, ᱮᱸᱰᱮᱠᱷᱟᱱ ᱮᱫᱮᱞ ᱟᱢ ᱫᱚ ᱦᱟᱛᱟᱣ ᱢᱮᱭᱟ᱾ ᱟᱢ ᱵᱟᱠᱷᱨᱟ ᱫᱚ ᱚᱱᱟ ᱯᱚᱴᱠᱚᱡ ᱰᱩᱝᱨᱤ, ᱦᱟᱱᱮ ᱠᱚᱭᱚᱜ ᱢᱮ᱾ ᱦᱮᱸ, ᱪᱟᱸᱫᱚ, ᱤᱧ ᱪᱮᱫ ᱩᱱᱟᱹᱜ ᱵᱷᱟᱹᱞᱤᱧ ᱠᱟᱹᱢᱤ ᱞᱮᱫ ᱛᱮ ᱛᱮᱦᱮᱧ ᱢᱟᱹᱡᱷᱤ ᱚᱲᱟᱜ ᱨᱮᱭᱟᱜ ᱚᱛ ᱵᱷᱤᱴᱟᱹ ᱤᱧᱮᱢ ᱟᱹᱛᱤᱧ ᱠᱟᱱᱟ? ᱮ ᱞᱤᱫᱟᱹᱭ, ᱦᱟᱱᱮ ᱠᱚᱭᱚᱜ ᱛᱟᱹᱠᱤᱱ ᱢᱮ, ᱪᱮᱫ ᱞᱮᱠᱟᱧ ᱦᱟᱹᱴᱤᱧ ᱠᱟᱜ ᱠᱤᱱᱟ᱾ ᱟᱢᱨᱮᱱ ᱢᱟᱨᱟᱝ ᱦᱚᱯᱚᱱ ᱫᱚ ᱯᱩᱨᱩᱵ ᱱᱟᱠᱷᱟ, ᱟᱢᱨᱮᱱ ᱦᱩᱰᱤᱧ ᱦᱚᱯᱚᱱ ᱫᱚ ᱯᱚᱪᱷᱤᱢ ᱱᱟᱠᱷᱟ᱾ ᱮ ᱢᱟᱹᱡᱷᱤ ᱫᱟᱫᱟ, ᱱᱟᱛᱮ ᱠᱚᱭᱚᱜ ᱢᱮ, ᱱᱟᱛᱮ ᱠᱚᱭᱚᱜ ᱢᱮ, ᱱᱟᱛᱮ ᱠᱚᱭᱚᱜ ᱢᱮ, ᱢᱟ᱾ ᱢᱟᱨᱟᱝ ᱵᱮᱴᱟ, ᱦᱚᱯᱚᱱ ᱵᱮᱴᱟ, ᱢᱟ ᱵᱟᱵᱟ, ᱟᱫᱚ ᱟᱵᱮᱱᱟᱜ ᱟᱹᱭᱫᱟᱹᱨ ᱫᱚᱞᱤᱧ ᱮᱢ ᱪᱟᱞᱟᱫ ᱵᱮᱱᱟ ᱵᱮᱴᱟ᱾ ᱟᱫᱚ ᱥᱩᱠ ᱥᱟᱱᱛᱤ ᱨᱮ ᱛᱟᱦᱮᱱ ᱛᱤᱧ ᱵᱮᱱ ᱵᱟᱵᱟ, ᱥᱩᱠ ᱥᱟᱱᱛᱤ ᱨᱮ ᱛᱟᱦᱮᱱ ᱛᱤᱧ ᱵᱮᱱ᱾ ᱮ ᱦᱟᱲᱟᱢ, ᱫᱮᱞᱟ ᱠᱚᱭᱚᱜ ᱛᱟᱹᱠᱤᱱ ᱢᱮ᱾ ᱢᱟᱨᱟᱝ ᱵᱮᱴᱟ ᱫᱚ ᱯᱩᱨᱩᱵ ᱱᱟᱠᱷᱟ, ᱦᱚᱯᱚᱱ ᱵᱮᱴᱟ ᱫᱚ ᱯᱚᱪᱷᱤᱢ ᱱᱟᱠᱷᱟ᱾ ᱫᱮᱞᱟ ᱦᱟᱲᱟᱢ, ᱫᱮᱞᱟ ᱠᱚᱭᱚᱜ ᱟᱹᱪᱩᱨ ᱛᱟᱹᱠᱤᱱ ᱢᱮ᱾ ᱦᱟᱹᱴᱤᱧ ᱠᱟᱹᱫᱟᱹᱧ ᱢᱟᱹᱡᱷᱤ ᱵᱟᱠᱷᱳᱞᱤᱧ ᱦᱟᱹᱴᱤᱧ ᱫᱟᱲᱮ ᱠᱟᱣᱫᱟ ᱤᱧ᱾ ᱤᱧ ᱢᱟᱹᱡᱷᱤ᱾ ᱵᱟᱵᱟ! ᱮ ᱵᱟᱵᱟ! ᱪᱤᱠᱟᱹᱭᱮᱱᱟ ᱵᱟᱵᱟ? ᱵᱟᱵᱟ! ᱠᱟᱛᱷᱟ ᱟᱞᱚᱢ ᱢᱮᱛᱟ ᱞᱮᱭᱟ ᱭᱳ᱾ ᱱᱚᱝᱠᱟᱱ ᱚᱠᱛᱚ ᱨᱮ ᱩᱱ ᱢᱟᱨᱟᱝ ᱥᱟᱥᱛᱤ ᱫᱚ ᱟᱞᱚᱢ ᱮᱢᱟ ᱞᱮᱭᱟ ᱭᱳ᱾ ᱟᱞᱚᱢ ᱮᱢᱟ ᱞᱮᱭᱟ᱾ ᱮᱭ ᱦᱚᱯᱚᱱ ᱵᱮᱴᱟ, ᱪᱮᱫ ᱮᱢ ᱨᱟᱨᱟᱜ ᱠᱟᱱᱟ ᱭᱳ? ᱪᱟᱞᱟᱜ ᱢᱮ ᱫᱩ ᱵᱟᱜᱟᱱ ᱛᱮ᱾ ᱫᱩ ᱪᱟᱞᱟᱜ᱾ ᱭᱳ᱾ ᱵᱟᱝ, ᱵᱟᱝ᱾ ᱛᱮᱦᱮᱧ ᱱᱚᱝᱠᱟ ᱫᱩᱠ ᱢᱩᱦᱤᱢ ᱨᱮ ᱤᱧ ᱫᱚ ᱟᱢᱟᱜ ᱠᱚᱞᱮ ᱠᱷᱚᱱ ᱟᱞᱚᱢ ᱰᱷᱟᱠᱟ ᱥᱟᱦᱟ ᱜᱤᱰᱤ ᱠᱤᱧᱟ ᱭᱳ᱾ ᱤᱧ ᱫᱚ ᱵᱟᱝᱟ ᱛᱤᱧᱟ ᱭᱳ᱾ ᱤᱧ ᱫᱚ ᱵᱟᱝᱟ ᱛᱤᱧᱟ, ᱤᱧ ᱫᱚᱧ ᱦᱚᱦᱚ ᱠᱮᱭᱟ᱾ ᱪᱮᱫᱟᱜ ᱵᱟᱝᱟ ᱛᱟᱢᱟ? ᱪᱮᱫᱟᱜ ᱵᱟᱝᱟ ᱛᱟᱢᱟ? ᱟᱢ ᱞᱟᱹᱜᱤᱫ ᱛᱮᱢᱟ ᱱᱚᱰᱮ ᱪᱮᱫ ᱜᱮ ᱵᱟᱹᱱᱩᱜ᱾ ᱦᱮᱸ ᱭᱳ᱾ ᱪᱮᱫ ᱵᱟᱝ? ᱭᱳ ᱜᱚ᱾ ᱭᱳ᱾ ᱮᱭ ᱢᱟᱨᱟᱝ ᱵᱮᱴᱟ, ᱪᱮᱫ ᱮᱢ ᱨᱟᱨᱟᱜ ᱠᱟᱱᱟ? ᱟᱢ ᱦᱚᱸᱛᱚ ᱟᱢᱟᱜ ᱟᱹᱭᱫᱟᱹᱨ ᱢᱟ ᱥᱟᱱᱟᱢ ᱟᱹᱞᱤᱧ ᱮᱢ ᱪᱟᱞᱟᱱ᱾ ᱵᱟᱝ ᱭᱳ᱾ ᱪᱟᱞᱟᱱ ᱭᱳ᱾ ᱵᱟᱝ᱾ ᱟᱢᱟᱜ ᱦᱟᱥᱟ ᱛᱟᱢ ᱵᱮᱯᱟᱨᱤ ᱢᱮ ᱛᱩᱭ᱾ ᱵᱟᱝ ᱭᱳ᱾ ᱵᱟᱝ ᱭᱳ᱾ ᱳᱠᱮ ᱭᱳ, ᱱᱚᱝᱠᱟᱱ ᱚᱠᱛᱚ ᱨᱮ ᱟᱞᱚᱢ ᱰᱷᱟᱠᱟ ᱥᱟᱺᱜᱤᱧ ᱠᱤᱧᱟ ᱭᱳ᱾ ᱤᱧ ᱫᱚ ᱟᱞᱚᱢ ᱡᱚᱵᱚᱨᱤᱧᱟ ᱭᱳ᱾ ᱤᱧ ᱫᱚ ᱵᱟᱝᱟ ᱛᱤᱧᱟ᱾ ᱮᱭ ᱥᱟᱦᱟ! ᱮᱭ ᱮᱸᱜᱮᱞ! ᱪᱮᱫᱟᱜ ᱵᱟᱝ ᱛᱟᱵᱮᱱᱟ? ᱪᱮᱫᱟᱜ ᱵᱟᱝ ᱛᱟᱵᱮᱱᱟ? ᱪᱮᱫ ᱵᱟᱝ ᱛᱟᱵᱮᱱᱟ? ᱵᱟᱝ ᱛᱟᱵᱮᱱᱟ, ᱛᱮᱦᱮᱧ ᱵᱮᱱ ᱨᱚᱲ ᱵᱮᱱ ᱯᱷᱮᱰ ᱫᱟᱭᱟ᱾ ᱟᱵᱮᱱ ᱢᱟᱨᱟᱝ ᱢᱟᱨᱟᱝ ᱦᱚᱲ ᱢᱟ ᱛᱮᱦᱮᱧ ᱫᱚ ᱡᱮᱫ ᱵᱟᱹᱰᱟᱹᱭᱟ, ᱡᱮᱫ ᱵᱟᱹᱰᱟᱹᱭᱟ᱾ ᱛᱮᱦᱮᱧ ᱫᱚ ᱟᱵᱮᱱᱟᱜ ᱟᱹᱰᱤ ᱨᱟᱹᱥᱠᱟᱹ ᱨᱮᱭᱟᱜ ᱫᱤᱱ ᱭᱟ, ᱟᱹᱰᱤ ᱨᱟᱹᱥᱠᱟᱹ ᱨᱮᱭᱟᱜ ᱫᱤᱱ᱾ ᱞᱟᱸᱫᱟᱭ ᱵᱤᱱ᱾ ᱠᱷᱟ ᱠᱷᱟ ᱞᱟᱸᱫᱟᱭ ᱵᱤᱱ᱾ ᱵᱟᱵᱟ, ᱵᱟᱵᱟ᱾ ᱮᱭ, ᱱᱚᱛᱮ ᱠᱚᱭᱚᱜ ᱵᱮᱱ᱾ ᱭᱟ, ᱡᱤᱣᱮᱫ ᱛᱟᱦᱮᱱ ᱨᱮ ᱟᱵᱮᱱ ᱨᱮᱱ ᱟᱹᱯᱩ ᱢᱟ ᱩᱭᱦᱟᱹᱨ ᱵᱷᱟᱹᱵᱤᱛ ᱨᱮ ᱵᱟᱵᱮᱱ ᱵᱷᱟᱹᱵᱤᱛ ᱫᱟᱲᱮᱭᱟᱫᱟ᱾ ᱟᱵᱮᱱ ᱫᱚ ᱪᱮᱫ ᱞᱮᱠᱟᱱ ᱥᱤᱠᱷᱱᱟᱹᱛ ᱟᱱ ᱠᱩᱲᱤ ᱟᱨ ᱪᱮᱫ ᱞᱮᱠᱟᱱ ᱪᱟᱹᱠᱨᱤ ᱡᱤᱣᱤ ᱠᱩᱲᱤ, ᱪᱮᱫ ᱞᱮᱠᱟ? ᱱᱚᱛᱮ ᱠᱚᱭᱚᱜ ᱠᱟᱛᱮ, ᱦᱳᱭ, ᱦᱳᱭ, ᱦᱳᱭ᱾ ᱱᱚᱣᱟ ᱢᱩᱴᱷᱟᱹᱱ ᱥᱮᱫ ᱠᱚᱭᱚᱜ ᱵᱮᱱ ᱥᱮ᱾ ᱢᱮᱱᱫᱟ, ᱛᱮᱦᱮᱧ ᱫᱚ 30ᱥᱮ ᱡᱩᱱ ᱛᱟᱦᱮᱸ ᱠᱟᱱᱟ ᱭᱟ, ᱦᱩᱞ ᱢᱟᱦᱟ ᱛᱟᱦᱮᱸ ᱠᱟᱱᱟ ᱭᱟ᱾ ᱛᱮᱦᱮᱧ ᱠᱷᱚᱱ ᱟᱹᱰᱤ ᱢᱟᱲᱟᱝ ᱨᱮ 1855 ᱥᱟᱞ ᱨᱮ ᱩᱱᱠᱤᱱ ᱵᱚᱭᱦᱟ ᱠᱚᱲᱟ ᱠᱚᱭᱚᱜ ᱠᱤᱱ ᱯᱮᱭᱟ, ᱱᱚᱛᱮ ᱠᱚᱭᱚᱜ ᱯᱮ, ᱡᱚᱛᱚ ᱠᱚᱭᱚᱜ ᱯᱮ ᱱᱚᱛᱮ᱾ ᱱᱩᱠᱤᱱ ᱜᱮ ᱟᱵᱚᱣᱟᱜ ᱱᱚᱣᱟ ᱥᱟᱱᱛᱟᱞ ᱯᱟᱨᱜᱟᱱᱟ ᱴᱮᱠᱟᱣ ᱫᱟᱨᱟᱢ ᱞᱟᱹᱜᱤᱫ ᱛᱮ, ᱟᱵᱚᱨᱮᱱ ᱢᱟᱹᱭ ᱫᱟᱹᱭ ᱛᱟᱠᱚᱣᱟᱜ ᱫᱷᱚᱨᱚᱢ ᱵᱟᱧᱪᱟᱣ ᱞᱟᱹᱜᱤᱫ ᱛᱮ, ᱭᱟ ᱦᱩᱞ ᱠᱤᱱ ᱡᱟᱹᱨᱤ ᱞᱮᱫᱟ, ᱦᱩᱞ ᱠᱤᱱ ᱡᱟᱹᱨᱤ ᱞᱮᱫᱟ, ᱚᱱᱟ ᱞᱟᱹᱜᱤᱫ ᱛᱮ ᱡᱤᱣᱤ ᱠᱤᱱ ᱟᱞᱟᱭ ᱞᱮᱫᱟ, ᱡᱤᱣᱤ ᱠᱤᱱ ᱟᱞᱟᱭ ᱞᱮᱫᱟ᱾ ᱦᱚᱯᱚᱱ ᱵᱟ, ᱟᱵᱮᱱ ᱵᱮᱱ ᱵᱟᱲᱟᱭᱟ, ᱭᱟ ᱱᱩᱠᱤᱱᱟᱜ ᱦᱩᱞ ᱠᱷᱟᱹᱛᱤᱨ ᱜᱮ ᱟᱵᱚᱣᱟᱜ ᱚᱛ ᱦᱟᱥᱟ ᱮᱴᱟᱜ ᱡᱟᱹᱛᱤ, ᱢᱟᱱᱮ ᱫᱤᱠᱩ ᱠᱚ, ᱵᱤᱫᱮᱥᱤ ᱠᱚ ᱟᱞᱚ ᱠᱚ ᱨᱮᱡ ᱦᱟᱛᱟᱣ ᱫᱟᱲᱮᱭᱟᱵᱚᱱ ᱢᱟ, ᱚᱱᱟᱛᱮ ᱥᱟᱱᱛᱟᱞ ᱯᱟᱨᱜᱟᱱᱟ ᱴᱮᱱᱮᱱᱥᱤ ᱮᱠᱴ ᱪᱟᱹᱞᱩ ᱞᱮᱱᱟ ᱭᱟ᱾ ᱦᱚᱯᱚᱱ ᱵᱟ᱾ ᱭᱟ, ᱵᱤᱨᱥᱟ ᱢᱩᱱᱰᱟ ᱩᱞᱜᱩᱞᱟᱱ ᱠᱷᱟᱹᱛᱤᱨ ᱜᱮ ᱪᱷᱳᱴᱳ ᱱᱟᱜᱽᱯᱩᱨ ᱴᱮᱱᱮᱱᱥᱤ ᱮᱠᱴ ᱪᱟᱹᱞᱩ ᱞᱮᱱᱟ᱾ ᱟᱨ ᱟᱵᱮᱱ ᱛᱤᱦᱤᱧ ᱞᱮᱠᱟᱱ ᱫᱤᱱ ᱨᱮ, ᱭᱟ, ᱟᱵᱮᱱ ᱛᱤᱦᱤᱧ ᱞᱮᱠᱟᱱ ᱫᱤᱱ ᱨᱮ, ᱚᱱᱟ 30ᱥᱮ ᱡᱩᱱ ᱞᱮᱠᱟᱱ ᱫᱤᱱ ᱨᱮ ᱚᱱᱟ ᱚᱛ ᱦᱟᱥᱟ ᱨᱚᱯᱷᱟ ᱵᱟᱝ ᱩᱭᱦᱟᱹᱨ ᱠᱟᱛᱮ ᱟᱵᱮᱱᱟᱜ ᱚᱛ ᱦᱟᱥᱟ ᱛᱮᱦᱮᱧ ᱵᱮᱱ ᱱᱤᱞᱟᱹᱢ ᱦᱚᱪᱚ ᱨᱮᱭᱟᱜ ᱟᱵᱮᱱ᱾ ᱵᱟᱝ, ᱦᱚᱯᱚᱱ ᱵᱟ᱾ ᱨᱤᱠᱟᱹᱣ ᱠᱟᱫᱟ ᱵᱮᱴᱟ, ᱨᱤᱠᱟᱹᱣ ᱠᱟᱫᱟ᱾ ᱭᱟ, ᱟᱵᱮᱱᱟᱜ ᱱᱚᱝᱠᱟᱱ ᱩᱭᱦᱟᱹᱨ ᱵᱷᱟᱵᱤ ᱠᱷᱟᱹᱛᱤᱨ ᱜᱮ, ᱭᱟ, ᱟᱵᱮᱱ ᱨᱮᱱ ᱟᱹᱯᱩ ᱢᱟ ᱡᱤᱣᱤ ᱡᱟᱹᱛᱤ ᱫᱚ, ᱭᱟ, ᱵᱟᱹᱭ ᱵᱟᱹᱭ ᱛᱮ ᱤᱬᱤᱡ ᱮᱱᱟ ᱵᱚ᱾ ᱵᱟᱝ, ᱦᱚᱯᱚᱱ ᱵᱟ᱾ ᱚᱱᱠᱟᱱ ᱠᱟᱛᱷᱟ ᱟᱞᱚ ᱢᱮᱛᱟ ᱞᱮᱭᱟ, ᱦᱚᱯᱚᱱ ᱵᱟ᱾ ᱟᱪᱪᱷᱟ! ᱦᱚᱯᱚᱱ ᱵᱟ, ᱟᱢ ᱫᱚ ᱮᱫᱮᱞ᱾ ᱤᱧᱟᱹᱜ ᱵᱚᱦᱚᱜ ᱦᱚᱸ ᱪᱩᱨ ᱩᱛᱟᱹᱨ ᱠᱟᱱᱟ᱾ ᱮ ᱮᱫᱮᱞ! ᱮᱭᱟ! ᱟᱢ ᱫᱚ, ᱟᱢ ᱟᱵᱚᱣᱟᱜ ᱱᱚᱣᱟ ᱵᱟᱠᱷᱳᱞ ᱨᱮ, ᱭᱟ, ᱪᱮᱫ ᱮᱢ ᱠᱷᱟᱴᱚᱱ ᱞᱮ, ᱪᱮᱫ ᱮᱢ ᱠᱷᱟᱴᱚᱱ ᱞᱟ? ᱟᱢ ᱫᱚ ᱪᱟᱹᱠᱨᱟᱹᱱ ᱠᱚᱲᱟ ᱵᱟᱝ? ᱦᱮᱸ? ᱮᱭᱟ, ᱚᱱᱟᱛᱮ ᱟᱢ ᱟᱹᱯᱩ ᱢᱟ ᱱᱚᱣᱟ ᱚᱛ ᱵᱷᱤᱴᱟᱹ ᱨᱮ ᱪᱮᱫ ᱛᱮᱦᱚᱸ ᱵᱟᱢ ᱥᱟᱱᱛᱤ ᱞᱮᱱᱛᱮ, ᱟᱢ ᱫᱚᱢ ᱞᱟᱹᱭᱮᱫ ᱛᱟᱦᱮᱱᱟ, "ᱤᱧ ᱫᱚ ᱚᱱᱟ ᱟᱹᱛᱩ ᱚᱲᱟᱜ ᱨᱮ ᱵᱟᱹᱧ ᱛᱟᱦᱮᱱᱟ, ᱟᱹᱛᱩ ᱚᱲᱟᱜ ᱫᱚ ᱵᱟᱹᱧ ᱠᱩᱥᱤᱭᱟᱜ ᱠᱟᱱᱟ, ᱤᱧ ᱫᱚᱧ ᱛᱟᱦᱮᱱᱟ ᱚᱱᱟ ᱵᱟᱡᱟᱨ ᱥᱚᱦᱚᱨ ᱨᱮ, ᱚᱸᱰᱮᱢ ᱜᱤᱨᱟᱹᱵᱟᱹᱥᱤᱜᱼᱟ᱾" ᱢᱮᱱᱠᱷᱟᱱ ᱦᱮᱸᱭᱟ, ᱟᱢ ᱫᱚ ᱚᱸᱰᱮᱢ ᱜᱤᱨᱟᱹᱵᱟᱹᱥᱤᱜᱼᱟ, ᱴᱷᱤᱠᱟᱹᱱ ᱜᱮᱭᱟ, ᱢᱮᱱᱠᱷᱟᱱ ᱦᱮᱸᱭᱟ, ᱱᱚᱣᱟ ᱫᱚ ᱟᱢᱟᱜ ᱚᱱᱟ ᱪᱟᱹᱠᱨᱤ, ᱚ, ᱟᱢ ᱫᱚᱢ ᱪᱟᱹᱠᱨᱤᱭᱮᱫᱟ ᱵᱟᱝ? ᱚ, ᱥᱮ ᱦᱮᱸᱥᱟᱜ ᱟᱢᱮᱢ ᱪᱟᱹᱠᱨᱤᱭᱮᱫᱟ? ᱚᱠᱚᱭ? ᱚ, ᱮᱫᱮᱞ ᱟᱢᱮᱢ ᱪᱟᱹᱠᱨᱤᱭᱮᱫᱟ? ᱤᱧᱟᱹᱜ ᱵᱚᱦᱚᱜ, ᱤᱧᱟᱹᱜ ᱵᱚᱦᱚᱜ ᱭᱟ ᱵᱟᱭ ᱠᱟᱹᱢᱤᱭᱮᱫ ᱛᱤᱧᱟᱹ᱾ ᱟᱢᱮᱢ ᱪᱟᱹᱠᱨᱤᱭᱮᱫᱟ? ᱭᱟ, ᱱᱚᱣᱟ ᱫᱚ ᱪᱟᱹᱠᱨᱤ ᱨᱮᱭᱟᱜ ᱜᱚᱨᱚᱵᱽ ᱩᱫᱩᱜ ᱥᱮ ᱪᱮᱫ? ᱪᱟᱹᱠᱨᱤ ᱨᱮᱭᱟᱜ ᱚᱦᱚᱝᱠᱟᱨ ᱮᱢ ᱩᱫᱩᱜ ᱮᱫᱟ? ᱮᱭ ᱮᱫᱮᱞ, ᱮᱭ, ᱤᱧ ᱦᱚᱸ ᱢᱤᱫ ᱵᱤᱫᱟᱹᱞ ᱵᱟᱝ? ᱮᱭᱟ, ᱤᱧ ᱦᱚᱸ ᱢᱤᱫ ᱵᱤᱫᱟᱹᱞ ᱢᱟᱪᱮᱫ ᱤᱧ ᱛᱟᱦᱮᱸ ᱠᱟᱱᱟ ᱭᱟ᱾ ᱢᱮᱱᱠᱷᱟᱱ ᱱᱩᱠᱩ, ᱤᱧ ᱛᱚ ᱟᱵᱚᱣᱟᱜ ᱥᱟᱶᱛᱟ ᱨᱮᱭᱟᱜ ᱞᱟᱭ ᱞᱟᱠᱪᱟᱨ, ᱮᱱᱮᱡ ᱥᱮᱨᱮᱧ, ᱟᱹᱨᱤᱪᱟᱹᱞᱤ, ᱫᱷᱚᱨᱚᱢ ᱠᱚᱨᱚᱢ, ᱭᱟ, ᱪᱮᱫ ᱦᱚᱸ ᱵᱟᱹᱧ ᱵᱟᱹᱜᱤ ᱠᱟᱜ ᱛᱟᱭᱟ᱾ ᱱᱤᱛ ᱦᱚᱸ ᱛᱚ ᱱᱚᱣᱟ ᱟᱹᱛᱩ ᱨᱮᱱ ᱜᱚᱰᱮᱛ ᱞᱮᱠᱟᱛᱮ ᱵᱟᱦᱟᱞ ᱢᱤᱱᱟᱹᱧᱟ, ᱭᱟ, ᱵᱟᱦᱟᱞ ᱢᱤᱱᱟᱹᱧᱟ᱾ ᱦᱮᱭᱟ, ᱟᱢᱨᱮᱱ ᱟᱯᱩᱢ ᱫᱚ ᱟᱢ ᱞᱮᱠᱟ ᱥᱤᱠᱷᱱᱟᱹᱛᱟᱱ ᱦᱚᱲ ᱵᱟᱭ ᱛᱟᱦᱮᱸ ᱠᱟᱱᱟ, ᱴᱷᱤᱠᱟᱹᱱ ᱜᱮᱭᱟ᱾ ᱢᱮᱱᱠᱷᱟᱱ ᱟᱢ ᱠᱷᱚᱱ ᱫᱚ ᱩᱭᱦᱟᱹᱨ ᱵᱷᱟᱵᱽᱱᱟ ᱫᱚ ᱟᱹᱰᱤ ᱪᱮᱛᱟᱱ ᱨᱮ, ᱟᱹᱰᱤ ᱪᱮᱛᱟᱱ ᱨᱮ ᱛᱟᱦᱮᱸ ᱠᱟᱱ ᱛᱟᱭᱟ᱾ ᱟᱢᱟᱜ ᱩᱭᱦᱟᱹᱨ ᱵᱷᱟᱵᱽᱱᱟ ᱛᱮᱫᱚ, ᱭᱟ, ᱟᱢᱟᱜ ᱩᱭᱦᱟᱹᱨ ᱵᱷᱟᱵᱽᱱᱟ ᱛᱮᱫᱚ ᱩᱱᱠᱩ ᱟᱵᱚᱨᱮᱱ ᱯᱚᱯᱚᱝᱲᱟ ᱠᱚ ᱵᱟᱝ, ᱟᱵᱚᱨᱮᱱ ᱯᱚᱯᱚᱝᱲᱟ ᱠᱚ, ᱭᱟ, ᱡᱚᱛᱚ ᱩᱱᱠᱩ ᱟᱠᱚᱣᱟᱜ ᱨᱚᱲ ᱟᱲᱟᱝ ᱡᱚᱛᱚ ᱠᱚ ᱟᱫ ᱩᱛᱟᱹᱨᱮᱭᱟ᱾ ᱟᱠᱚᱣᱟᱜ ᱡᱟᱹᱛᱤ ᱯᱟᱹᱨᱥᱤ ᱡᱚᱛᱚ ᱠᱚ ᱟᱫ ᱩᱛᱟᱹᱨᱮᱭᱟ᱾ ᱮᱭᱟ, ᱟᱠᱚᱣᱟᱜ ᱫᱷᱚᱨᱚᱢ ᱠᱚᱨᱚᱢ ᱞᱟᱭᱼᱞᱟᱠᱪᱟᱨ ᱡᱚᱛᱚ ᱠᱚ ᱟᱫ ᱩᱛᱟᱹᱨᱮᱭᱟ, ᱡᱚᱛᱚ ᱠᱚ ᱟᱫ ᱩᱛᱟᱹᱨᱟ᱾ ᱡᱚᱠᱷᱚᱱ ᱠᱚ ᱢᱮᱛᱟ ᱠᱚᱣᱟ, "ᱵᱟᱹᱵᱩ, ᱟᱢᱟᱜ ᱩᱯᱨᱩᱢ ᱪᱮᱫ?" ᱵᱟᱝ ᱠᱚ ᱮᱢ ᱫᱟᱲᱮᱭᱟᱜᱼᱟ᱾ ᱩᱱ ᱥᱚᱢᱚᱭ ᱫᱚ ᱟᱢ ᱴᱷᱮᱱ ᱠᱚ ᱧᱤᱨ ᱦᱤᱡᱩᱜᱼᱟ ᱟᱨ ᱠᱚ ᱠᱩᱞᱤ ᱢᱮᱭᱟ, "ᱟᱞᱮᱭᱟᱜ ᱩᱯᱨᱩᱢ ᱪᱮᱫ ᱠᱟᱱ ᱛᱟᱞᱮᱭᱟ? ᱟᱞᱮᱭᱟᱜ ᱫᱷᱚᱨᱚᱢ ᱪᱮᱫ ᱠᱟᱱᱟ?" ᱫᱷᱚᱨᱚᱢ ᱯᱟᱸᱡᱟ ᱞᱟᱹᱜᱤᱫ ᱛᱮ ᱟᱢ ᱴᱷᱮᱱ ᱥᱩᱱᱩᱢ ᱥᱤᱸᱫᱩᱨ ᱠᱚ ᱥᱟᱵ ᱢᱮᱭᱟ, ᱥᱩᱱᱩᱢ ᱥᱤᱸᱫᱩᱨ᱾ ᱵᱚᱦᱚᱜ ᱦᱩᱛᱢᱟ ᱠᱟᱛᱮ ᱟᱢ ᱦᱚᱸᱢ ᱞᱟᱹᱭ ᱩᱛᱟᱹᱨᱟ, ᱪᱮᱫ ᱦᱚᱸ ᱛᱮᱞᱟ ᱵᱟᱹᱱᱩᱜ ᱨᱮᱢ ᱞᱟᱹᱭ ᱩᱛᱟᱹᱨᱟ᱾ ᱦᱮᱸ ᱵᱟᱹᱵᱩ, ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧᱟ᱾ ᱪᱷᱤ, ᱮᱫᱮᱞ, ᱪᱷᱤ᱾ ᱪᱷᱤ, ᱱᱚᱝᱠᱟᱭ ᱞᱟᱹᱜᱤᱫ ᱠᱷᱟᱱ ᱫᱚ᱾ ᱢᱮᱱᱠᱷᱟᱱ ᱮ ᱵᱟᱵᱟ ᱦᱚᱲ ᱫᱚ ᱡᱳᱨ ᱛᱮ ᱵᱟᱝ ᱠᱚ ᱨᱟᱜ ᱛᱚ, ᱵᱟᱠᱷᱟᱱ ᱫᱚᱢᱮ ᱨᱟᱜ ᱥᱟᱱᱟᱧ ᱠᱟᱱᱟ, ᱫᱚᱢᱮ ᱨᱟᱜ ᱥᱟᱱᱟᱧ ᱠᱟᱱᱟ᱾ ᱮ ᱦᱮᱸᱥᱟᱜ᱾ ᱮᱭ, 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 ᱱᱚᱛᱮ ᱠᱚᱭᱚᱜ ᱢᱮ᱾ ᱮ, ᱟᱢ ᱫᱚ ᱪᱟᱢ ᱨᱟᱜ ᱫᱟ, ᱪᱟ? ᱟᱢ ᱫᱚᱢ ᱡᱤᱛᱠᱟᱹᱨ ᱠᱟᱱᱟ ᱭᱟ᱾ ᱟᱢ ᱡᱟᱦᱟᱸᱢ ᱠᱷᱚᱡ ᱞᱮᱱᱟ, ᱟᱢᱟᱜ ᱛᱚ ᱦᱟᱹᱴᱤᱧ ᱦᱩᱭ ᱠᱟᱱᱟ᱾ ᱟᱢ ᱛᱮᱢ ᱧᱟᱢ ᱠᱟᱫᱟ᱾ ᱟᱢᱟᱜ ᱡᱟᱦᱟᱸ ᱩᱭᱦᱟᱹᱨ ᱵᱷᱟᱵᱽᱱᱟ ᱨᱮ ᱡᱟᱦᱟᱸ ᱛᱟᱦᱮᱸ ᱠᱟᱱᱟ, ᱚᱱᱟ ᱫᱚᱢ ᱧᱟᱢ ᱠᱟᱫᱟ᱾ ᱮᱭᱟ, ᱟᱨ ᱡᱟᱦᱟᱸ ᱟᱵᱚᱨᱮᱱ ᱦᱟᱯᱲᱟᱢᱟᱜ ᱡᱟᱦᱟᱸ ᱠᱷᱮᱛ ᱵᱟᱹᱫᱽ ᱢᱮᱱᱟᱜᱼᱟ, ᱚᱱᱟ ᱫᱚ ᱜᱟᱯᱟ ᱢᱮᱭᱟᱝ ᱜᱮᱞᱮ ᱦᱟᱹᱴᱤᱧᱟ ᱟᱹᱛᱩ ᱦᱚᱲ ᱡᱟᱣᱨᱟ ᱠᱟᱛᱮ᱾ ᱢᱮᱱᱠᱷᱟᱱ ᱫᱷᱤᱨᱤ ᱰᱩᱝᱨᱤ ᱛᱚᱧ ᱦᱟᱹᱴᱤᱧ ᱠᱟᱫ ᱢᱮᱭᱟ, ᱤᱧ ᱡᱚᱠᱷᱚᱱ ᱥᱟᱹᱠᱷᱤ ᱢᱮᱱᱟᱹᱧ ᱦᱟᱹᱴᱤᱧ ᱠᱟᱫ ᱢᱮᱭᱟ᱾ ᱛᱚ ᱭᱟ ᱛᱚ, ᱚᱱᱟ ᱫᱷᱤᱨᱤ ᱰᱩᱝᱨᱤ ᱚᱱᱟ CCL company ᱴᱷᱮᱱ ᱟᱹᱠᱷᱨᱤᱧ ᱢᱮ, ᱫᱚᱢᱮ ᱴᱟᱠᱟᱢ ᱧᱟᱢᱟ ᱭᱟ᱾ ᱪᱟᱹᱠᱨᱤᱢ ᱧᱟᱢᱟ ᱭᱟ, ᱪᱟᱹᱠᱨᱤ᱾ ᱟᱢᱟᱜ ᱜᱷᱟᱨᱚᱸᱡᱽ ᱵᱟᱝ ᱟᱹᱰᱤ ᱥᱩᱞᱩᱠ ᱛᱮ ᱪᱟᱞᱟᱜ ᱛᱟᱢᱟ ᱭᱟ, ᱟᱹᱰᱤ ᱥᱩᱞᱩᱠ ᱛᱮ ᱪᱟᱞᱟᱜ᱾ ᱦᱮᱸᱭᱟ, ᱡᱮᱣᱮᱫ ᱛᱟᱦᱮᱸ ᱨᱮ ᱟᱢᱨᱮᱱ ᱦᱟᱯᱲᱟᱢ ᱛᱤᱱᱟᱹᱜ ᱠᱟᱛᱷᱟᱭ ᱢᱮᱛᱟᱜ ᱢᱮ ᱛᱟᱦᱮᱸᱫ, ᱮ ᱵᱟᱹᱵᱩ, ᱚᱱᱟ ᱠᱚᱫᱚ ᱟᱞᱚᱢ ᱠᱟᱹᱢᱤᱭᱟ᱾ ᱛᱤᱱᱟᱹᱜ ᱠᱟᱛᱮ ᱵᱟᱨᱚᱱ ᱞᱮᱫ ᱢᱮᱭᱟ, ᱛᱤᱱᱟᱹᱜ ᱠᱟᱛᱮ ᱢᱟᱱᱟ ᱞᱮᱫ ᱢᱮᱭᱟ᱾ ᱦᱮᱸ ᱵᱟᱹᱵᱩ, ᱤᱧ ᱫᱚ ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧᱟ᱾ ᱢᱮᱱᱠᱷᱟᱱ ᱟᱵᱮᱱ, ᱟᱢ ᱢᱟᱛᱟᱞ, ᱛᱷᱚᱛᱚ ᱪᱚᱛᱚ᱾ ᱴᱷᱤᱠ᱾ ᱵᱟᱲᱟᱭ ᱢᱮ ᱥᱟ᱾ ᱵᱟᱲᱟᱭ ᱢᱮ ᱛᱮᱦᱮᱧ ᱚᱱᱟ ᱫᱟᱢᱤᱱᱤ ᱠᱚᱦᱚᱨ ᱨᱮᱱᱟᱜ ᱡᱟᱦᱟᱸ ᱢᱟᱨᱟᱝ ᱵᱩᱨᱩ ᱵᱚᱱ ᱞᱟᱹᱭᱫᱟ, ᱢᱟᱨᱟᱝ ᱵᱩᱨᱩ ᱚᱱᱟ ᱡᱳᱭᱱᱚ ᱠᱚᱠᱚ ᱞᱟᱹᱭᱫᱟ ᱟᱞᱮᱭᱟᱜ ᱵᱚᱸᱜᱟ ᱛᱷᱟᱱ, ᱚᱱᱠᱟ ᱠᱟᱛᱮ ᱚᱱᱟ ᱚᱛ ᱦᱟᱥᱟ ᱠᱚ ᱨᱮᱡ ᱦᱟᱛᱟᱣ ᱠᱮᱫᱟ᱾ ᱮᱭᱟ, ᱵᱮᱝᱜᱚᱞ ᱨᱮᱭᱟᱜ ᱡᱟᱦᱟᱸ ᱵᱤᱨᱵᱷᱩᱢ, ᱮᱭᱟ, ᱚᱸᱰᱮ ᱠᱚ ᱞᱟᱹᱭᱫᱟ, ᱚᱸᱰᱮ ᱚᱱᱟ ᱫᱮᱣᱴᱟ ᱯᱟᱪᱟᱢᱤ ᱠᱚᱭᱞᱟ ᱠᱷᱟᱫᱟᱱ ᱧᱩᱛᱩᱢ ᱛᱮ ᱟᱵᱚ ᱥᱟᱱᱛᱟᱲ ᱠᱚ ᱚᱛ ᱦᱟᱥᱟ ᱠᱚ ᱨᱮᱡ ᱦᱟᱛᱟᱣ ᱠᱮᱫᱟ᱾ ᱭᱟ! ᱡᱟᱦᱟᱸ ᱵᱮᱱ ᱦᱟᱹᱴᱤᱧ ᱛᱮ ᱛᱟᱦᱮᱸ ᱵᱟᱝ, ᱚᱱᱟ ᱠᱚ ᱨᱮᱡ ᱛᱟᱵᱚᱱᱟ, ᱨᱮᱡ ᱛᱟᱵᱚᱱᱟ᱾ ᱟᱵᱚ ᱫᱚ ᱵᱟᱲᱟᱭ ᱜᱮ ᱵᱟᱵᱚᱱ ᱵᱟᱲᱟᱭᱟ ᱟᱵᱚᱣᱟᱜ ᱚᱛ ᱵᱷᱤᱛᱤᱨ ᱨᱮ ᱪᱮᱫ ᱢᱮᱱᱟᱜᱼᱟ, ᱚᱱᱟ ᱫᱟᱢ ᱜᱮ ᱵᱟᱵᱚᱱ ᱵᱟᱲᱟᱭᱟ᱾ ᱟᱨ ᱱᱚᱝᱠᱟ ᱜᱮ ᱛᱤᱱᱟᱹᱜ ᱜᱟᱱ ᱥᱟᱱᱛᱟᱲ ᱢᱮᱱᱟᱜ ᱵᱚᱱᱟ, ᱵᱟᱝᱵᱚᱱ ᱵᱩᱡᱽ ᱫᱟᱲᱮᱭᱟᱜ ᱠᱟᱱᱟ ᱟᱵᱚᱣᱟᱜ ᱚᱛ ᱵᱷᱤᱛᱤᱨ ᱨᱮ ᱪᱮᱫ ᱢᱮᱱᱟᱜᱼᱟ, ᱪᱮᱫ ᱢᱮᱱᱟᱜᱼᱟ᱾ ᱡᱚᱛᱚ ᱠᱚ ᱨᱮᱡ ᱵᱚᱱᱟ, ᱡᱚᱛᱚ ᱠᱚ ᱨᱮᱡ ᱵᱚᱱᱟ᱾ ᱩᱱ ᱫᱚ ᱟᱵᱚᱣᱟᱜ ᱫᱤᱥᱚᱢ ᱨᱮ ᱩᱱᱠᱩ ᱫᱤᱠᱩ, ᱩᱱᱠᱩ ᱵᱤᱫᱮᱥᱤ ᱵᱟᱹᱭᱨᱤ ᱠᱚᱠᱚ ᱨᱟᱡᱚᱜᱼᱟ, ᱟᱵᱚ ᱫᱚ ᱡᱚᱛᱚ ᱯᱨᱚᱡᱟ᱾ ᱟᱵᱮᱱ ᱦᱚᱸ ᱯᱨᱚᱡᱟ᱾ ᱵᱚᱠᱟ ᱛᱷᱚᱛᱚ ᱪᱚᱛᱚ᱾ ᱵᱚᱞᱵᱟ᱾ ᱵᱟᱹᱦᱩ ᱟᱭᱳ, ᱮ ᱵᱟᱹᱦᱩ ᱟᱭᱳ᱾ ᱟᱵᱮᱱ ᱦᱚᱸᱵᱮᱱ ᱨᱟᱜ ᱮᱫᱟ? ᱪᱮᱫᱟᱜ ᱵᱮᱱ ᱠᱷᱩᱲᱩ ᱠᱷᱩᱲᱩ ᱠᱚᱜ ᱠᱟᱱᱟ? ᱪᱮᱫ ᱞᱟᱹᱜᱤᱫ? ᱪᱮᱫ ᱞᱟᱹᱜᱤᱫ ᱵᱮᱱ ᱠᱷᱩᱲᱩ ᱠᱷᱩᱲᱩ? ᱟᱵᱮᱱ ᱛᱚᱵᱮᱱ ᱡᱤᱛᱠᱟᱹᱨ ᱠᱟᱱᱟ᱾ ᱦᱚᱯᱚᱱ ᱤᱧ ᱛᱚ ᱦᱚᱯᱚᱱᱤᱧ ᱛᱚ ᱟᱵᱮᱱᱟᱜ ᱠᱟᱛᱷᱟ ᱞᱮᱠᱟᱛᱮ ᱦᱟᱥᱟ ᱦᱟᱹᱴᱤᱧ ᱫᱚᱞᱤᱧ ᱮᱢ ᱠᱟᱣᱫᱮᱭᱟ᱾ ᱟᱫᱚ ᱛᱮᱦᱮᱧ ᱫᱚ ᱪᱷᱟᱹᱲ ᱞᱤᱧ ᱮᱢᱟᱵᱮᱱ ᱠᱟᱱᱟ᱾ ᱟᱵᱮᱱ ᱫᱚ ᱪᱟᱞᱟᱜ ᱵᱮᱱ ᱵᱟᱡᱟᱨ ᱥᱚᱦᱚᱨ ᱛᱮ᱾ ᱚᱸᱰᱮ ᱫᱚ ᱟᱵᱮᱱ ᱫᱚ ᱯᱷᱞᱟᱴ ᱪᱮᱛᱟᱱ ᱨᱮ ᱨᱟᱺᱰᱤ ᱠᱟᱛᱮ ᱛᱟᱦᱮᱱ ᱵᱮᱱ, ᱨᱟᱺᱰᱤ ᱠᱟᱛᱮ᱾ ᱦᱚᱯᱚᱱ ᱵᱟ᱾ ᱟᱵᱮᱱ ᱢᱤᱫᱴᱮᱱ ᱥᱤᱠᱷᱱᱟᱹᱛᱟᱱ ᱠᱩᱲᱤ ᱜᱤᱫᱽᱨᱟᱹ ᱦᱩᱭ ᱠᱟᱛᱮ ᱱᱚᱜᱼᱚᱭ ᱛᱮᱵᱚᱱ ᱩᱭᱦᱟᱹᱨ ᱵᱷᱟᱵᱽᱱᱟ ᱱᱟᱥᱮ ᱦᱚᱸ ᱵᱟᱵᱚᱱ ᱩᱭᱦᱟᱹᱨ ᱞᱮᱫᱟ᱾ ᱛᱮᱦᱮᱧ ᱟᱵᱚᱣᱟᱜ ᱚᱛ ᱦᱟᱥᱟ ᱡᱚᱛᱚ ᱠᱚ ᱨᱮᱡ ᱮᱫ ᱵᱚᱱᱟ, ᱱᱤᱞᱟᱹᱢᱮᱫ ᱛᱟᱵᱚᱱᱟ ᱠᱚ᱾ ᱟᱵᱚᱨᱮᱱ ᱢᱟᱹᱭ ᱫᱟᱹᱭ ᱛᱟᱠᱚ ᱡᱚᱛᱚ ᱫᱷᱚᱨᱚᱢ ᱫᱟᱜ ᱠᱚ ᱵᱚᱰᱮᱭᱮᱫᱟ, ᱡᱚᱛᱚ ᱠᱚ ᱜᱚᱡᱮᱫ ᱠᱚᱣᱟ ᱠᱚ, ᱠᱷᱤᱱᱤ ᱠᱷᱤᱱᱤ ᱠᱟᱛᱮ ᱠᱚ ᱜᱤᱰᱤᱭᱮᱫ ᱠᱚᱣᱟ ᱦᱟᱱᱟ ᱱᱟ ᱵᱟᱲᱜᱮ ᱞᱟᱛᱟᱨ ᱥᱮᱫ ᱠᱚ ᱜᱤᱰᱤ ᱠᱟᱠᱚ ᱠᱟᱱᱟ᱾ ᱱᱚᱣᱟ ᱩᱭᱦᱟᱹᱨ ᱠᱟᱛᱮ ᱟᱵᱮᱱ ᱯᱷᱩᱞᱳ ᱡᱷᱟᱱᱚ ᱞᱮᱠᱟ ᱛᱮᱦᱮᱧ ᱛᱟᱲᱣᱟᱨᱤ ᱟᱜᱼᱥᱟᱨ ᱠᱟᱹᱯᱤ ᱥᱟᱵ ᱠᱟᱛᱮ ᱜᱟᱡᱟ ᱵᱟᱝ ᱥᱟᱱᱟᱭᱮᱫ ᱵᱮᱱᱟ? ᱦᱚᱯᱚᱱ ᱵᱟ᱾ ᱟᱹᱵᱤᱱᱟᱜ ᱚᱠᱛᱚ ᱫᱚ ᱟᱨ 5 ᱢᱤᱱᱤᱴ, 5 ᱢᱤᱱᱤᱴ᱾ ᱟᱵᱮᱱ ᱫᱚ ᱟᱫᱚ ᱪᱮᱫ ᱞᱤᱧ ᱢᱮᱛᱟ ᱵᱤᱱᱟ? ᱟᱨ ᱛᱮᱦᱮᱧ ᱫᱚ ᱦᱚᱯᱚᱱ ᱵᱟ᱾ ᱮ, ᱵᱟᱹᱵᱩ, ᱱᱚᱜᱼᱚ ᱱᱟ ᱦᱟᱸᱜ ᱟᱸᱡᱚᱢ ᱢᱮᱥᱮ᱾ ᱤᱭᱟᱹ, ᱟᱵᱮᱱ ᱨᱮᱱ ᱟᱹᱯᱩ ᱢᱟ ᱱᱚᱣᱟ ᱢᱟᱹᱡᱷᱤ ᱢᱟᱹᱱ ᱫᱟᱹᱲᱦᱤ ᱵᱟᱝ? ᱮᱭᱟ, ᱟᱹᱰᱤ ᱟᱥᱟ ᱛᱟᱦᱮᱸ ᱠᱟᱱ ᱛᱟᱭᱟ, ᱟᱹᱰᱤ ᱠᱩᱠᱢᱩ ᱛᱟᱦᱮᱸ ᱠᱟᱱᱟ᱾ ᱚᱱᱟ ᱢᱟᱹᱡᱷᱤ ᱢᱟᱹᱱ ᱫᱟᱹᱲᱦᱤ ᱛᱮ ᱟᱵᱮᱱ ᱡᱟᱦᱟᱸᱭ ᱜᱮ ᱫᱟᱹᱲᱦᱤ ᱠᱟᱛᱮ, ᱮᱭᱟ, ᱫᱤᱥᱚᱢ ᱵᱮᱱ ᱥᱩᱥᱟᱹᱨᱟ, ᱥᱟᱶᱛᱟ ᱵᱮᱱ ᱥᱩᱥᱟᱹᱨᱟ, ᱢᱮᱱᱠᱷᱟᱱ, ᱮᱭᱟ, ᱱᱚᱣᱟ ᱢᱟᱹᱡᱷᱤ ᱢᱟᱹᱱ ᱫᱟᱹᱲᱦᱤ ᱫᱚ ᱛᱮᱦᱮᱧ, ᱮᱭᱟ, ᱰᱟᱦᱟᱨ ᱫᱷᱩᱲᱤ ᱨᱮᱵᱮᱱ ᱠᱚᱞᱥᱟ ᱞᱚᱴᱚᱢ ᱠᱮᱫ ᱛᱟᱭᱟ, ᱠᱚᱞᱥᱟ ᱞᱚᱴᱚᱢ ᱠᱮᱫ᱾ ᱦᱚᱯᱚᱱ ᱵᱟ, ᱟᱹᱞᱤᱧ ᱫᱚ ᱛᱮᱦᱮᱧ ᱪᱤᱠᱟᱹ ᱞᱤᱧ ᱢᱮᱭᱟ, ᱦᱚᱯᱚᱱ ᱵᱟ? ᱟᱹᱞᱤᱧ ᱫᱚ ᱛᱮᱦᱮᱧ ᱪᱤᱠᱟᱹ ᱞᱤᱧᱟ? ᱟᱹᱞᱤᱧᱟᱜ ᱱᱟᱯᱟᱭ ᱩᱭᱦᱟᱹᱨ ᱵᱟᱝᱛᱮ ᱚᱱᱟ ᱵᱟᱹᱲᱤᱡ ᱰᱟᱦᱟᱨ ᱛᱮᱞᱤᱧ ᱪᱟᱪᱚ ᱞᱮᱱᱟ᱾ ᱱᱚᱣᱟ ᱯᱟᱯ ᱠᱷᱚᱱ ᱫᱚ ᱛᱮᱦᱮᱧ ᱨᱤᱦᱟᱹᱭ ᱮᱢᱟᱞᱤᱧ ᱢᱮ, ᱦᱚᱯᱚᱱ ᱵᱟ᱾ ᱟᱹᱞᱤᱧ ᱫᱚ ᱛᱮᱦᱮᱧ ᱪᱤᱠᱟᱹ ᱞᱤᱧᱟ? ᱵᱮᱨᱮᱫ ᱵᱤᱱ ᱟᱨ ᱦᱟᱱᱛᱮ ᱡᱟᱜᱟᱨ ᱠᱚ ᱥᱟᱢᱱᱮ, ᱵᱮᱨᱮᱫ ᱵᱮᱱ᱾ ᱮᱭ, ᱮᱭ, ᱟᱞᱚ ᱵᱮᱱ, ᱟᱞᱚ ᱵᱮᱱ, ᱟᱞᱚ ᱵᱮᱱ, ᱟᱞᱚ ᱵᱮᱱ᱾ ᱮᱭᱟ, ᱟᱭ, ᱦᱟᱱᱛᱮ ᱠᱚᱭᱚᱜ ᱯᱮ, ᱡᱚᱛᱚ ᱦᱚᱲ ᱠᱚᱭᱚᱜ ᱯᱮ ᱟᱨ ᱤᱧᱟᱹᱜ ᱠᱟᱛᱷᱟ ᱟᱸᱡᱚᱢ ᱯᱮ᱾ ᱮᱭᱟ, ᱠᱟᱛᱷᱟ ᱨᱮ ᱵᱟᱝ ᱢᱮᱱᱟᱜᱼᱟ? ᱦᱮᱥᱟᱜ ᱢᱟ ᱰᱚᱜᱽ ᱨᱮ, ᱛᱩᱫᱮ ᱫᱚ ᱨᱟᱜᱮᱫ ᱠᱟᱱ ᱡᱟ ᱜᱚᱸᱥᱟᱭ, ᱵᱟᱲᱮ ᱢᱟ ᱞᱟᱲᱮ ᱨᱮ, ᱜᱩᱛᱨᱩᱡ ᱫᱚ ᱥᱟᱦᱮᱫ ᱡᱚᱝ ᱠᱟᱱ᱾ ᱮᱭᱟ ᱛᱮᱦᱮᱧ, ᱮᱭᱟ ᱫᱩᱠ ᱥᱮᱸᱜᱮᱞ ᱛᱮ ᱟᱛᱟᱨ ᱟᱹᱜᱩ ᱠᱟᱛᱮ ᱛᱩᱠ ᱪᱮᱬᱮ ᱛᱩᱠ ᱛᱩᱠ ᱨᱟᱜ ᱡᱚᱝ ᱠᱟᱱᱟ᱾ ᱟᱨ ᱦᱚᱭ ᱡᱤᱣᱤ ᱦᱟᱥᱟ ᱦᱚᱲᱢᱚ ᱛᱮ ᱜᱩᱛᱨᱩᱡ ᱫᱚᱭ ᱜᱤᱛᱤᱡ ᱟᱠᱟᱱᱟ ᱭᱟ᱾ ᱤᱧ ᱴᱷᱮᱱ ᱤᱠᱟᱹ ᱫᱚ ᱟᱞᱚ ᱯᱮ ᱠᱚᱭᱟ, ᱩᱱᱠᱤᱱ ᱜᱮ ᱵᱚᱸᱜᱟ ᱠᱟᱱᱟ ᱠᱤᱱ ᱭᱟ, ᱩᱱᱠᱤᱱ ᱜᱮ ᱤᱠᱟᱹ ᱫᱚ᱾ ᱚᱱᱟᱛᱤᱧ ᱞᱟᱹᱭᱟ, ᱩᱱᱠᱤᱱ ᱴᱷᱮᱱ ᱤᱠᱟᱹ ᱪᱷᱟᱲᱟ ᱟᱯᱮᱭᱟᱜ ᱫᱚ ᱨᱮᱦᱟᱭ ᱵᱟᱹᱱᱩᱜ ᱛᱟᱯᱮᱭᱟ ᱵᱮᱴᱟ, ᱨᱮᱦᱟᱭ ᱵᱟᱹᱱᱩᱜ᱾ ᱵᱟᱵᱟ, ᱟᱞᱮ ᱫᱚ ᱤᱠᱟᱹ ᱠᱟᱞᱮ ᱢᱮ᱾ ᱟᱞᱮ ᱫᱚ ᱤᱠᱟᱹ᱾ ᱦᱤᱞᱤ ᱫᱚ᱾ ᱡᱟᱦᱟᱸᱭ ᱦᱚᱯᱚᱱ ᱟᱯᱟᱛ ᱫᱩᱠ ᱵᱤᱯᱚᱫ ᱮ ᱥᱟᱢᱟᱝ ᱮᱭᱟ, ᱩᱱᱠᱩ ᱫᱚ ᱢᱚᱴᱮ ᱢᱚᱴᱮ ᱵᱟᱹᱧ ᱠᱟᱱᱟ᱾ ᱦᱤᱞᱤ ᱫᱟᱹᱭ᱾ ᱤᱧ ᱞᱟᱹᱭᱫᱟ, ᱱᱟᱥᱮᱱᱟᱜ ᱤᱠᱟᱹ ᱠᱟᱠᱚ ᱢᱮ᱾ ᱱᱩᱠᱩ ᱵᱟᱧᱪᱟᱣ ᱛᱟᱦᱮᱸ ᱨᱮᱭᱟᱜ ᱫᱟᱣ ᱮᱢᱟ ᱠᱚᱢ, ᱦᱤᱞᱤ ᱫᱟᱹᱭ᱾ ᱟᱭᱳ᱾ ᱫᱟᱣ ᱮᱢᱟ ᱠᱚᱢ᱾ ᱟᱭᱳ᱾ ᱟᱫᱚ ᱛᱮᱦᱮᱧ ᱠᱷᱚᱱᱟᱜ ᱛᱤᱥ ᱦᱚᱸ ᱵᱟᱫ ᱞᱮ ᱠᱟᱹᱭ ᱟᱭᱳ᱾ ᱟᱞᱮᱭᱟᱜ ᱠᱟᱹᱭ ᱠᱷᱟᱹᱛᱤᱨ ᱜᱚᱴᱟ ᱪᱟᱸᱫᱚ ᱠᱮᱪᱟᱭ᱾ ᱱᱤᱛ ᱠᱮᱪᱟ ᱪᱟᱸᱫᱚ ᱞᱮᱠᱟ ᱟᱢ ᱜᱮ ᱢᱮᱱᱟᱜ᱾ ᱟᱢᱟᱜ ᱥᱩᱛᱩᱜ ᱛᱮ ᱱᱟᱯᱟᱭ ᱠᱟᱹᱢᱤ ᱨᱮᱱᱟᱜ ᱫᱟᱣ ᱮᱢᱟ ᱞᱮ ᱢᱮᱭᱳ᱾ ᱵᱟᱹᱲᱤᱡ ᱠᱟᱹᱢᱤ ᱞᱟᱹᱜᱤᱫ ᱚᱠᱚᱭ ᱦᱚᱸ ᱵᱟᱝᱞᱮ ᱡᱚᱵᱚᱨ ᱢᱮᱭᱟ᱾ ᱟᱞᱟᱜᱽ ᱛᱮ ᱵᱟᱝᱞᱮ ᱢᱮᱱ ᱦᱚᱪᱚ ᱢᱮᱭᱟ᱾ ᱟᱞᱚᱢ ᱡᱚᱵᱚᱨᱤᱧᱟᱹ᱾ ᱵᱟᱝ᱾ ᱵᱮᱴᱟ, ᱦᱤᱞᱤ ᱫᱟᱹᱭ᱾ ᱟᱯᱮ ᱨᱮ ᱡᱟᱱᱟᱢ ᱟᱭᱳ ᱛᱚᱣᱟ ᱫᱟᱨᱮ ᱠᱟᱹᱱᱟᱹᱧ᱾ ᱵᱟᱞᱮ ᱵᱮᱠᱮᱨ ᱵᱮᱠᱮᱨ ᱠᱷᱚᱱᱟᱜ ᱪᱚᱜ ᱪᱮᱨᱮᱡ ᱠᱟᱛᱮ ᱦᱟᱨᱟ ᱟᱠᱟᱫ ᱢᱮᱭᱟ᱾ ᱱᱤᱛᱚᱜ ᱫᱚ ᱟᱨ ᱪᱮᱫ ᱩᱯᱟᱹᱭ ᱢᱮᱱᱟᱜ ᱛᱤᱧᱟ ᱵᱮᱴᱟ? ᱟᱯᱮ ᱜᱮ ᱤᱧ ᱨᱮᱱ ᱟᱭᱳ ᱵᱟᱵᱟ᱾ ᱥᱚᱱᱟ ᱫᱮᱞᱟ, ᱥᱚᱱᱟ ᱫᱮᱞᱟ᱾ ᱵᱮᱴᱟ᱾ ᱵᱟᱵᱟ᱾ ᱵᱟᱹᱦᱩ ᱠᱚᱫᱚ? ᱵᱟᱵᱟ᱾ ᱵᱟᱵᱟ᱾ ᱵᱮᱴᱟ᱾ ᱟᱞᱚᱯᱮ ᱨᱟᱜᱟ, ᱵᱮᱴᱟ᱾ ᱟᱞᱚᱯᱮ ᱨᱟᱜᱟ᱾ ᱮᱭᱟ, ᱡᱟᱦᱟᱸ ᱛᱤᱱᱟᱹᱜ ᱯᱮ ᱨᱟᱜᱽ ᱨᱮᱦᱚᱸ ᱟᱢᱨᱮᱱ ᱦᱚᱯᱚᱱ ᱫᱟ ᱫᱚ ᱛᱤᱥ ᱨᱮᱦᱚᱸ ᱵᱟᱭ ᱜᱚᱜ ᱢᱮᱭᱟ, ᱵᱟᱭ ᱜᱚᱜ ᱢᱮᱭᱟ᱾ ᱦᱤᱞᱤ ᱫᱟᱹᱭ, ᱟᱞᱚᱢ ᱨᱟᱜᱟ, ᱤᱧᱤᱧ ᱢᱮᱛᱟᱢ ᱠᱟᱱᱟ, ᱟᱞᱚᱢ ᱨᱟᱜᱟ᱾ ᱵᱟᱭ ᱜᱚᱝ ᱟᱢᱟ, ᱤᱧ ᱫᱟᱫᱟ ᱫᱚ ᱛᱤᱥ ᱨᱮᱦᱚᱸ ᱵᱟᱭ ᱜᱚᱝ ᱟᱢᱟ᱾ ᱦᱮᱸ ᱵᱮᱴᱟ, ᱵᱮᱨᱮᱫ ᱢᱮᱭᱟ᱾ ᱟᱢᱨᱮᱱ ᱟᱹᱯᱩ ᱢᱟ ᱡᱮᱞᱮᱧ ᱰᱟᱦᱟᱨ ᱠᱟᱹᱢᱤ ᱵᱚᱱ ᱥᱟᱵᱟᱭᱟ, ᱟᱫᱚ ᱡᱮᱞᱮᱧ ᱰᱟᱦᱟᱨ, ᱡᱮᱞᱮᱧ ᱰᱟᱦᱟᱨ ᱠᱟᱹᱢᱤ ᱵᱚᱱ ᱥᱟᱵᱟᱭᱟ ᱱᱤᱛᱚᱜ᱾ ᱢᱮᱱᱠᱷᱟᱱ ᱚᱱᱟ ᱢᱟᱲᱟᱝ ᱨᱮ ᱢᱤᱫᱴᱟᱝ ᱠᱟᱛᱷᱟ ᱜᱮ ᱞᱟᱹᱞᱟᱹᱭ ᱥᱟᱱᱟᱧ ᱠᱟᱱᱟ ᱟᱯᱮ ᱴᱷᱮᱱ ᱭᱟ᱾ ᱦᱮᱸ ᱵᱮᱴᱟ, ᱢᱤᱫᱴᱟᱝ ᱠᱟᱛᱷᱟ ᱜᱮ ᱞᱟᱹᱞᱟᱹᱭ ᱥᱟᱱᱟᱧ ᱠᱟᱱᱟ᱾ ᱭᱟ, ᱛᱮᱦᱮᱧ ᱦᱚᱸ ᱩᱱᱠᱩ ᱫᱤᱠᱩ ᱵᱤᱫᱮᱥᱤ ᱵᱟᱹᱭᱨᱤ ᱠᱚ ᱟᱵᱚᱣᱟᱜ ᱚᱛ ᱦᱟᱥᱟ ᱫᱷᱤᱨᱤ ᱫᱟᱨᱮ ᱭᱟ ᱡᱚᱛᱚ ᱠᱚ ᱩᱡᱟᱹᱲᱮᱫ ᱛᱟᱵᱚᱱᱟ, ᱭᱟ ᱡᱚᱛᱚ ᱠᱚ ᱱᱤᱞᱟᱹᱢᱮᱫ ᱛᱟᱵᱚᱱᱟ᱾ ᱚᱱᱟ ᱛᱮᱜᱮᱧ ᱞᱟᱹᱭᱟ, ᱛᱮᱦᱮᱧ ᱞᱮᱠᱟᱱ ᱫᱤᱱ ᱨᱮ ᱛᱤᱸᱜᱩ ᱠᱟᱛᱮ ᱨᱮᱦᱚᱸ ᱟᱵᱚ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱞᱮᱠᱟ ᱟᱜᱼᱥᱟᱨ ᱠᱟᱹᱯᱤ ᱛᱤᱨᱭᱟᱹ ᱦᱩᱭᱩᱜ ᱛᱟᱵᱚᱱᱟ, ᱞᱟᱹᱠᱛᱤ ᱠᱷᱟᱱ ᱡᱤᱣᱤ ᱟᱞᱟᱭ ᱦᱩᱭᱩᱜ ᱛᱟᱵᱚᱱᱟ᱾ ᱦᱳᱭ ᱵᱮᱴᱟ, ᱟᱵᱚᱣᱟᱜ ᱡᱤᱣᱤ ᱫᱚ ᱚᱱᱟ ᱦᱚᱭ ᱡᱤᱣᱤ ᱦᱟᱥᱟ ᱦᱚᱲᱢᱚ᱾ ᱟᱵᱚᱣᱟᱜ ᱡᱤᱣᱤ ᱫᱚ ᱚᱱᱟ ᱮᱲᱮ ᱠᱷᱚᱱ ᱥᱟᱹᱨᱤ ᱥᱮᱫ ᱜᱮ ᱥᱮᱱ ᱠᱟᱱᱟ᱾ ᱚᱱᱟ ᱮᱲᱮ ᱟᱛᱱᱟᱜ ᱠᱷᱚᱱ ᱥᱟᱹᱨᱤ ᱥᱟᱨᱡᱚᱢ ᱚᱱᱟ ᱫᱟᱨᱮ ᱨᱮᱜᱮ ᱟᱵᱚᱨᱮᱱ ᱦᱟᱹᱱᱤ ᱴᱷᱟᱹᱠᱩᱨ ᱡᱤᱣᱤ ᱫᱚ ᱡᱤᱭᱟᱹᱲ ᱢᱮᱱᱟᱭᱟ᱾ ᱩᱱᱤ ᱴᱷᱟᱹᱠᱩᱨ ᱡᱤᱣᱤ ᱥᱟᱨᱟ ᱜᱷᱟᱹᱲᱤᱡ ᱟᱵᱚ ᱥᱟᱶᱛᱮ ᱛᱟᱦᱮᱱ ᱥᱟᱱᱟᱭᱮ ᱠᱟᱱᱟᱭᱟ, ᱦᱟᱱᱮ ᱡᱚᱱᱚᱢ ᱠᱷᱚᱱ ᱜᱩᱡᱩᱜ ᱦᱟᱹᱵᱤᱡ ᱛᱟᱦᱮᱱ ᱥᱟᱱᱟᱭᱮ ᱠᱟᱱᱟ᱾ ᱟᱨ ᱟᱵᱚ ᱫᱚ, ᱟᱵᱚ ᱞᱮᱠᱟᱱ ᱢᱟᱹᱱᱢᱤ ᱫᱚ ᱵᱟᱝ ᱵᱩᱡᱽ ᱠᱟᱛᱮ ᱩᱱᱤ ᱫᱚ ᱛᱤᱦᱤᱧ ᱱᱤᱞᱟᱹᱢ ᱦᱚᱪᱚᱭᱮ ᱠᱟᱱᱟ ᱵᱚᱱ, ᱱᱤᱞᱟᱹᱢ ᱦᱚᱪᱚᱭᱮ ᱠᱟᱱᱟ ᱵᱚᱱ᱾ ᱛᱤᱦᱤᱧ ᱞᱮᱠᱟᱱ ᱫᱤᱱ ᱨᱮ ᱩᱱᱤ ᱛᱤᱸᱜᱩ ᱠᱟᱛᱮ ᱨᱟᱜ ᱨᱟᱜ ᱛᱮ ᱨᱚᱫᱷᱚᱱ ᱨᱚᱫᱷᱚᱱ ᱛᱮ ᱞᱟᱹᱭ ᱥᱟᱱᱟᱭᱮ ᱠᱟᱱᱟ, ᱮ ᱦᱳᱭ ᱠᱷᱮᱨᱣᱟᱞ, ᱤᱧ ᱫᱚ ᱟᱢ ᱨᱮᱱ ᱠᱟᱹᱱᱟᱹᱧ᱾ ᱟᱞᱚᱢ ᱩᱡᱟᱹᱲᱤᱧᱟ, ᱟᱞᱚᱢ ᱱᱤᱞᱟᱹᱢᱤᱧᱟ, ᱟᱞᱚᱢ ᱱᱤᱯᱩᱡᱤᱧᱟ, ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧᱟ᱾ ᱦᱮᱸ, ᱠᱷᱮᱨᱣᱟᱞ, ᱤᱧ ᱫᱚ ᱟᱢ ᱨᱮᱱ ᱠᱟᱹᱱᱟᱹᱧ, ᱟᱞᱚᱢ ᱩᱡᱟᱹᱲᱤᱧᱟ, ᱟᱞᱚᱢ ᱱᱤᱞᱟᱹᱢᱤᱧᱟ, ᱟᱞᱚᱢ ᱱᱤᱯᱩᱡᱤᱧᱟ, ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧᱟ᱾ ᱵᱟᱵᱟᱭ ᱜᱩᱡᱩᱜ ᱵᱮᱴᱟ ᱞᱟᱭᱚ᱾ ᱟᱯᱮᱭᱟᱜ ᱚᱠᱛᱚ ᱫᱚ ᱪᱟᱵᱟᱭᱮᱱᱟ᱾ ᱫᱷᱩᱛᱤ ᱫᱟᱹᱦᱤ ᱠᱟᱛᱮ ᱵᱮᱴᱟ ᱱᱟᱭᱛᱮ ᱪᱟᱞᱟᱜ ᱢᱮ᱾ ᱵᱟᱵᱟ᱾ ᱱᱟᱹᱭᱦᱟᱹᱨ ᱨᱮᱫᱚ ᱵᱮᱴᱟ ᱡᱟᱝ ᱵᱟᱦᱟ ᱵᱩᱦᱮᱞ ᱢᱮ᱾ ᱛᱟᱞᱟ ᱱᱟᱹᱭ ᱫᱟᱜ ᱨᱮᱫᱚ ᱢᱟᱞᱟ ᱛᱟᱞᱟ ᱱᱟᱹᱭ ᱫᱟᱜ ᱨᱮᱫᱚ ᱢᱟᱞᱟ ᱵᱩᱦᱮᱞ ᱢᱮ᱾ ᱱᱟᱹᱭ ᱠᱷᱚᱱ ᱨᱟᱠᱟᱵ ᱵᱮᱴᱟ ᱛᱤᱭᱳ ᱚᱨᱚᱝ ᱢᱮ᱾ ᱵᱮᱜᱮ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱵᱮᱜᱮ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱚ ᱦᱟᱭ ᱨᱮ ᱦᱟᱭ᱾ ᱵᱮᱜᱮ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱚ ᱦᱟᱭ ᱨᱮ ᱦᱟᱭ᱾ ᱵᱮᱜᱮ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱡᱚᱦᱟᱨ, ᱡᱚᱦᱟᱨ, ᱡᱚᱦᱟᱨ᱾ ᱢᱟ ᱮᱱᱠᱷᱟᱱ ᱢᱟᱱ ᱫᱤᱥᱚᱢ SS dramatic club ᱡᱟᱦᱟᱸ ᱦᱩᱰᱤᱧ ᱜᱮ ᱥᱟᱯᱲᱟᱣ ᱞᱮᱫ, ᱚᱱᱟ ᱫᱚ ᱱᱚᱰᱮ ᱜᱮ ᱢᱩᱪᱟᱹᱫ ᱠᱮᱫᱟ᱾ ᱢᱟ ᱮᱱᱠᱷᱟᱱ ᱵᱤᱫᱟᱹᱭ ᱵᱮᱲᱟ ᱨᱮ ᱢᱟᱨᱟᱝ ᱠᱚ ᱴᱷᱮᱱ ᱛᱟᱦᱮᱸᱭᱮᱱᱟ ᱢᱟᱱᱚᱛ ᱡᱚᱦᱟᱨ ᱟᱨ ᱦᱩᱰᱤᱧ ᱠᱚ ᱴᱷᱮᱱ ᱛᱟᱦᱮᱸᱭᱮᱱᱟ ᱫᱩᱞᱟᱹᱲ ᱡᱚᱦᱟᱨ᱾